ᱟᱫᱚ ᱛᱮᱦᱮᱧᱟᱜ ᱱᱚᱣᱟ ᱫᱚᱥᱟᱨ ᱟᱠᱷᱲᱟ ᱫᱚᱭ ᱪᱟᱞᱟᱣ ᱛᱟᱵᱚᱱᱟ, ᱥᱮ ᱱᱚᱣᱟ ᱟᱠᱷᱲᱟ ᱨᱮᱱ ᱯᱟᱨᱥᱮᱛ ᱢᱟᱱᱚᱛᱤᱭᱟᱹ ᱥᱩᱪᱤᱛᱨᱟ ᱦᱟᱸᱥᱫᱟ᱾ ᱟᱫᱚ ᱥᱩᱪᱤᱛᱨᱟ ᱦᱟᱸᱥᱫᱟᱧ ᱱᱮᱦᱚᱨᱟᱭ ᱠᱟᱱᱟ ᱡᱮ ᱛᱮᱦᱮᱧᱟᱜ ᱟᱠᱷᱲᱟ ᱮᱛᱚᱦᱚᱵ ᱛᱟᱵᱚᱱ ᱢᱮ, ᱢᱟᱱᱚᱛᱤᱭᱟᱹ ᱥᱩᱪᱤᱛᱨᱟ ᱦᱟᱸᱥᱫᱟ᱾ ᱡᱚᱦᱟᱨ᱾ ᱟᱥᱚᱜ ᱟᱞᱮ ᱥᱟᱱᱟᱢ ᱠᱚᱜᱮ ᱱᱟᱯᱟᱭ ᱢᱮᱱᱟᱜ ᱯᱮᱭᱟ ᱟᱨ ᱱᱟᱯᱟᱭ ᱜᱮ ᱛᱟᱦᱮᱱ ᱛᱟᱵᱚᱱ ᱯᱮ᱾ ᱛᱮᱦᱮᱧ ᱱᱚᱣᱟ ᱯᱷᱮᱵᱽᱨᱩᱣᱟᱨᱤ ᱪᱟᱸᱫᱳ ᱨᱮᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ ᱫᱚᱥᱟᱨ ᱫᱤᱱ ᱥᱮ ᱢᱩᱪᱟᱹᱫ ᱢᱟᱦᱟ᱾ ᱛᱮᱦᱮᱧᱟᱜ ᱱᱚᱣᱟ ᱟᱠᱷᱲᱟ ᱨᱮ ᱪᱟᱪᱞᱟᱣ ᱨᱮᱱᱟᱜ ᱟᱺᱜᱤᱵᱷᱟᱨ ᱧᱟᱢ ᱠᱷᱟᱹᱛᱤᱨ ᱥᱟᱱᱟᱢ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱨᱟᱹᱥᱤᱭᱟᱹ ᱠᱚᱜᱮ ᱤᱧᱟᱹᱜ ᱢᱟᱹᱱ ᱢᱟᱱᱚᱛ ᱜᱚᱰ ᱡᱚᱦᱟᱨ ᱤᱧ ᱪᱟᱞ ᱟᱠᱚᱣᱟ᱾ ᱢᱟᱲᱟᱝ ᱛᱮ ᱡᱚᱦᱟᱨ ᱤᱧ ᱪᱟᱞᱟᱭᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱚᱱᱟ ᱥᱟᱶᱛᱮ ᱡᱚᱜᱚ ᱯᱟᱨᱥᱮᱛ ᱢᱟᱱᱚᱛᱟᱱ ᱥᱳᱭᱞᱚᱡᱟᱱᱚᱱᱫᱚ ᱦᱟᱸᱥᱫᱟ ᱜᱚᱢᱠᱮ, ᱚᱱᱟ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱡᱚᱜᱚ ᱥᱩᱛᱨᱮᱛ ᱢᱟᱱᱚᱛᱤᱭᱟᱹ ᱪᱤᱱᱢᱚᱭᱤ ᱢᱟᱨᱟᱱᱰᱤ, ᱚᱱᱟ ᱥᱟᱶᱛᱮ ᱡᱟᱭᱨᱮᱛ ᱢᱟᱱᱚᱛᱟᱱ ᱱᱤᱨᱚᱧᱡᱚᱱ ᱦᱟᱸᱥᱫᱟ ᱜᱚᱢᱠᱮ, ᱟᱨ ᱚᱱᱟ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱚᱦᱮᱫ ᱠᱚ ᱢᱟᱱᱚᱛᱟᱱ ᱴᱤ.ᱥᱤ. ᱦᱟᱥᱠᱮ ᱜᱚᱢᱠᱮ, ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱟᱨ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱥᱟᱱᱟᱢ ᱠᱚᱴᱷᱮᱱ ᱜᱮ ᱤᱧᱟᱹᱜ ᱢᱟᱹᱱ ᱢᱟᱱᱚᱛ ᱜᱚᱰ ᱡᱚᱦᱟᱨᱤᱧ ᱪᱟᱞ ᱟᱠᱚᱣᱟ᱾ ᱟᱨ ᱤᱱᱟᱹ ᱥᱟᱶᱛᱮ ᱛᱮᱦᱮᱧ ᱟᱭᱢᱟ ᱴᱚᱴᱷᱟ ᱠᱷᱚᱱ ᱥᱮᱴᱮᱨ ᱟᱠᱟᱱ ᱚᱱᱚᱬᱦᱤᱭᱟᱹ ᱠᱚ, ᱡᱟᱦᱟᱸᱭ ᱠᱚᱫᱚ ᱟᱠᱚᱣᱟᱜ ᱥᱚᱨᱮᱥ ᱥᱤᱨᱡᱚᱱ ᱚᱱᱚᱬᱦᱮ ᱵᱟᱦᱟ ᱰᱟᱹᱞᱤᱡ ᱟᱛᱮ ᱟᱵᱚ ᱴᱷᱮᱱ ᱠᱚ ᱥᱮᱴᱮᱨ ᱟᱠᱟᱱᱟ ᱟᱨ ᱟᱠᱚᱣᱟᱜ ᱞᱟᱥᱟᱲᱦᱮᱫ ᱛᱮ ᱟᱠᱚᱣᱟᱜ ᱥᱚᱨᱮᱥ ᱥᱤᱨᱡᱚᱱ ᱚᱱᱚᱬᱦᱮ ᱠᱚ ᱟᱵᱚ ᱠᱚ ᱥᱟᱢᱟᱝ ᱨᱮ ᱯᱟᱲᱦᱟᱣ ᱠᱟᱛᱮ ᱠᱚ ᱟᱸᱡᱚᱢ ᱟᱵᱚᱱᱟ ᱟᱨ ᱦᱮᱲᱮᱢ ᱥᱤᱵᱤᱞ ᱨᱟᱥᱟ ᱠᱚ ᱟᱹᱲᱛᱤᱭᱟᱵᱚᱱᱟ᱾ ᱚᱱᱟ ᱠᱷᱟᱹᱛᱤᱨ ᱥᱟᱱᱟᱢ ᱚᱱᱚᱬᱦᱤᱭᱟᱹ ᱠᱚ ᱤᱧ ᱯᱟᱦᱴᱟ ᱠᱷᱚᱱ ᱢᱟᱱᱚᱛ ᱡᱚᱦᱟᱨ ᱟᱨ ᱥᱟᱨᱦᱟᱣ ᱤᱧ ᱪᱟᱞ ᱟᱠᱚᱣᱟ᱾ ᱟᱨ ᱚᱱᱟ ᱥᱟᱶᱛᱮᱧ ᱥᱟᱨᱦᱟᱣ ᱤᱧ ᱪᱟᱞ ᱟᱠᱚᱣᱟ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱠᱚ ᱜᱟᱛᱮ ᱢᱮᱥᱟ ᱟᱠᱟᱱᱟ ᱥᱮ ᱟᱸᱡᱚᱢ ᱛᱮᱱ ᱠᱚ, ᱥᱟᱱᱟᱢ ᱥᱟᱶᱛᱟ ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱚᱵᱟᱹᱫᱤᱭᱟᱹ ᱠᱚ, ᱥᱟᱱᱟᱢ ᱜᱚᱢᱠᱮ ᱠᱚᱴᱷᱮᱱ ᱜᱮ ᱱᱮᱦᱚᱨ ᱛᱟᱦᱮᱱ ᱠᱟᱱᱟ, ᱢᱩᱪᱟᱹᱫ ᱦᱟᱹᱨᱤᱡ ᱟᱠᱷᱲᱟ ᱨᱮ ᱟᱞᱮ ᱥᱟᱶ ᱜᱟᱛᱮ ᱨᱮ ᱛᱟᱦᱮᱱ ᱛᱟᱵᱚᱱ ᱯᱮ ᱟᱨ ᱚᱱᱚᱬᱦᱤᱭᱟᱹ ᱠᱚ ᱩᱫᱽᱜᱟᱹᱣ ᱪᱟᱞ ᱟᱠᱚ ᱯᱮ᱾ ᱟᱯᱮᱭᱟᱜ ᱜᱚᱨᱚᱡᱽ ᱫᱩᱞᱟᱹᱲ ᱟᱨ ᱛᱷᱩᱢ ᱫᱟᱲᱮ ᱛᱮᱜᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱟᱹᱭ ᱵᱟᱹᱭ ᱛᱮ ᱪᱟᱪᱳ ᱪᱟᱞᱟᱜ ᱠᱟᱱᱟᱭ ᱟᱨ ᱢᱟᱲᱟᱝ ᱥᱮᱫ ᱯᱟᱹᱣᱲᱤ ᱞᱟᱦᱟᱨᱮ ᱩᱫᱽᱜᱟᱹᱣ ᱮ ᱧᱟᱢᱟ, ᱜᱚᱲᱚᱭ ᱧᱟᱢᱟ᱾ ᱱᱚᱣᱟ ᱠᱷᱟᱹᱛᱤᱨ ᱟᱯᱮ ᱥᱟᱱᱟᱢ ᱠᱚᱜᱮ ᱤᱧ ᱯᱟᱦᱴᱟ ᱠᱷᱚᱱ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ ᱤᱧ ᱪᱟᱞ ᱟᱯᱮᱭᱟ᱾ ᱟᱫᱚ ᱱᱤᱛᱚᱜ ᱫᱚ ᱟᱠᱷᱲᱟ ᱥᱮᱫ ᱜᱮᱵᱚᱱ ᱵᱚᱞᱚᱱᱟ᱾ ᱛᱮᱦᱮᱧᱟᱜ ᱟᱠᱷᱲᱟ ᱮᱛᱚᱦᱚᱵ ᱨᱮ ᱯᱳᱭᱞᱳ ᱛᱮᱵᱚᱱ ᱟᱸᱡᱚᱢᱟ ᱩᱰᱷᱟᱹᱣ ᱥᱮᱨᱮᱧ᱾ ᱩᱰᱷᱟᱹᱣ ᱥᱮᱨᱮᱧ ᱫᱚᱭ ᱟᱸᱡᱚᱢ ᱟᱵᱚᱱᱟ ᱢᱟᱱᱚᱛᱟᱱ ᱜᱚᱢᱠᱮ ᱯᱚᱫᱽᱫᱚᱞᱳᱪᱚᱱ ᱦᱮᱢᱵᱨᱚᱢ ᱜᱚᱢᱠᱮ, ᱡᱷᱟᱲᱜᱨᱟᱢ ᱠᱷᱚᱱᱟᱜ᱾ ᱢᱟ ᱜᱚᱢᱠᱮ, ᱟᱢ ᱨᱟᱦᱟ ᱨᱟᱥᱟ ᱟᱹᱲᱛᱤ ᱟᱵᱚᱱ ᱢᱮ᱾ ᱡᱚᱦᱟᱨ᱾ ᱡᱚᱦᱟᱨ ᱡᱚᱦᱟᱨ ᱵᱤᱫᱩ ᱪᱟᱸᱫᱟᱱ ᱜᱩᱱ ᱵᱤᱨᱫᱟᱹ ᱪᱟᱪᱟᱞ ᱠᱤᱱ᱾ ᱚᱞ ᱵᱤᱨᱫᱟᱹ ᱜᱮᱭᱟᱱ ᱪᱚᱪᱚᱞ ᱠᱤᱱ᱾ ᱚᱞ ᱵᱤᱨᱫᱟᱹ ᱜᱮᱭᱟᱱ ᱪᱚᱪᱚᱞ ᱠᱤᱱ᱾ ᱵᱩᱫᱷᱤ ᱜᱮᱭᱟᱱ ᱠᱷᱟᱴᱚ ᱜᱤᱛᱤᱧ ᱫᱤᱞᱤ ᱫᱟᱲᱮ ᱵᱟᱞᱮ ᱜᱤᱛᱤᱧ᱾ ᱫᱮᱥᱟᱹᱱᱤ ᱧᱚᱜ ᱫᱤᱥᱟᱹᱱᱤ ᱢᱟᱹᱧᱟᱢᱤ᱾ ᱟᱹᱵᱤᱱᱟᱜ ᱫᱟᱭᱟ ᱢᱟᱭᱟᱛᱮ ᱥᱮᱭᱟᱱ ᱦᱚᱲ ᱠᱚ ᱱᱮᱭᱟᱱᱚᱠᱟ᱾ ᱫᱮᱥᱟᱹᱱᱤ ᱧᱚᱜ ᱟᱹᱠᱤᱞ ᱤᱢᱟᱹᱧ ᱢᱮ᱾ ᱡᱚᱦᱟᱨ ᱡᱚᱦᱟᱨ ᱵᱤᱫᱩ ᱪᱟᱸᱫᱟᱱ, ᱡᱚᱦᱟᱨ ᱜᱩᱱ ᱵᱤᱨᱫᱟᱹ ᱪᱟᱪᱟᱞᱟᱠᱤᱱ ᱚᱞ ᱵᱤᱨᱫᱟᱹ ᱜᱮᱭᱟᱱ ᱪᱟᱪᱟᱞᱟᱠᱤᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱱᱛᱤᱧ ᱵᱩᱥᱟᱹᱲᱚᱜ ᱢᱟ᱾ ᱵᱚᱜᱮ ᱵᱟᱹᱲᱤᱡ ᱡᱚᱛᱚ ᱧᱮᱞ ᱧᱟᱢ᱾ ᱵᱚᱜᱮ ᱵᱟᱹᱲᱤᱡ ᱡᱚᱛᱚ ᱧᱮᱞ ᱧᱟᱢ᱾ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱜᱩᱨᱩ ᱜᱚᱢᱠᱮᱭᱟᱜ ᱱᱮᱦᱚᱨ ᱥᱮᱨᱮᱧ᱾ ᱟᱹᱰᱤ ᱢᱚᱡᱽ, ᱟᱹᱰᱤ ᱱᱟᱯᱟᱭ, ᱢᱤᱴᱷᱩᱨ ᱟᱲᱟᱝ ᱛᱮ ᱨᱟᱦᱟ ᱨᱟᱥᱟᱭ ᱟᱹᱲᱛᱤᱭᱟᱫ ᱵᱚᱱᱟ ᱢᱟᱱᱚᱛᱟᱱ ᱯᱚᱧᱪᱚᱞᱳᱪᱚᱱ ᱦᱮᱢᱵᱨᱚᱢ ᱜᱚᱢᱠᱮ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱤᱧ ᱪᱟᱞᱟᱭᱟ᱾ ᱱᱤᱛᱚᱜ ᱫᱚ ᱮᱛᱚᱦᱚᱵ ᱠᱟᱛᱷᱟ ᱵᱚᱱ ᱟᱸᱡᱚᱢᱟ᱾ ᱮᱛᱚᱦᱚᱵ ᱠᱟᱛᱷᱟ ᱫᱚ ᱞᱟᱹᱭ ᱠᱟᱛᱮ ᱟᱸᱡᱚᱢ ᱟᱵᱚᱱᱟᱭ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ᱾ ᱥᱟᱱᱟᱢ ᱠᱚᱜᱮ ᱡᱚᱦᱟᱨ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱛᱮᱦᱮᱧ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱢᱤᱫ ᱥᱮᱨᱢᱟ ᱯᱟᱨᱚᱢ ᱠᱟᱛᱮ ᱫᱚᱥᱨᱟ ᱥᱮᱨᱢᱟ ᱨᱮ ᱯᱟᱲᱟᱣ ᱠᱟᱱᱟ᱾ ᱛᱚ ᱱᱚᱣᱟ ᱠᱟᱹᱢᱤ ᱦᱚᱨᱟ ᱫᱚ ᱢᱤᱫ ᱞᱮᱛᱟᱲ ᱵᱚᱱ ᱞᱟᱜᱟ ᱤᱫᱤ ᱠᱟᱫᱟ᱾ ᱱᱚᱣᱟ ᱞᱟᱜᱟ ᱤᱫᱤ ᱨᱮ ᱟᱵᱚᱱᱟᱜ ᱟᱸᱜᱤᱵᱷᱟᱨ ᱫᱚ ᱱᱚᱰᱮ ᱜᱚᱜ ᱟᱫ ᱵᱚᱱ ᱛᱟᱦᱮᱱᱟ ᱟᱵᱚᱱ ᱨᱮᱱ ᱚᱱᱚᱞᱤᱭᱟᱹ ᱠᱚ᱾ ᱚᱱᱚᱬᱦᱤᱭᱟᱹ ᱠᱚ, ᱱᱩᱠᱩᱣᱟᱜ ᱫᱟᱲᱮ ᱞᱮᱠᱟ ᱛᱮᱜᱮ ᱠᱤᱱᱛᱩ ᱛᱮᱦᱮᱧ ᱟᱵᱚᱱ ᱱᱚᱣᱟ ᱟᱠᱷᱲᱟ ᱫᱚᱵᱚᱱ ᱞᱟᱦᱟ ᱤᱫᱤ ᱠᱟᱫᱟ᱾ ᱟᱹᱰᱤ ᱡᱳᱨ ᱱᱩᱠᱩᱣᱟᱜ ᱢᱤᱫᱴᱟᱝ ᱟᱵᱚᱱ ᱪᱮᱛᱟᱱ ᱨᱮ ᱢᱮᱱᱟᱜ ᱟᱱᱟᱝ ᱯᱟᱹᱛᱭᱟᱹᱣ, ᱫᱟᱭᱟ ᱮᱵᱚᱝ ᱫᱩᱞᱟᱹᱲ ᱱᱚᱣᱟ ᱟᱠᱷᱲᱟ ᱪᱮᱛᱟᱱ ᱨᱮ᱾ ᱛᱚ ᱱᱚᱣᱟ ᱫᱟᱭᱟ, ᱫᱩᱞᱟᱹᱲ ᱮᱵᱚᱝ ᱟᱠᱷᱲᱟ ᱪᱮᱛᱟᱱ ᱨᱮ ᱯᱟᱹᱛᱭᱟᱹᱣ, ᱱᱚᱣᱟ ᱯᱟᱹᱛᱭᱟᱹᱣ ᱜᱮ ᱠᱤᱱᱛᱩ ᱛᱮᱦᱮᱧ ᱫᱷᱟᱹᱨᱤᱡ ᱟᱵᱚᱱ ᱢᱤᱫ ᱥᱮᱨᱢᱟ ᱯᱟᱨᱚᱢ ᱠᱟᱛᱮ ᱟᱵᱚᱱ ᱱᱚᱰᱮ ᱛᱮᱦᱮᱧ ᱫᱷᱟᱹᱨᱤᱡ ᱮ ᱞᱟᱜᱟ ᱥᱮᱴᱮᱨ ᱟᱠᱟᱫ ᱵᱚᱱᱟ᱾ ᱤᱧ ᱫᱩᱧ ᱟᱥᱟᱭᱟ ᱱᱚᱣᱟ ᱟᱠᱷᱲᱟ ᱟᱨᱦᱚᱸ ᱡᱟᱛᱮ ᱵᱚᱱ ᱡᱤᱭᱟᱹᱲ ᱫᱚᱦᱚᱭ, ᱡᱤᱣᱮᱫ ᱫᱚᱦᱚᱭ, ᱱᱚᱣᱟ ᱠᱷᱟᱹᱛᱤᱨ ᱟᱵᱚᱱᱟᱜ ᱥᱟᱱᱟᱢ ᱠᱚᱣᱟᱜ ᱡᱩᱫᱤ ᱮᱯᱮᱢ ᱪᱟᱯᱟᱞ ᱥᱮ ᱚᱱᱚᱬᱦᱮ ᱪᱮᱛᱟᱱ ᱵᱟᱠᱷᱮᱲ ᱯᱟᱲᱦᱟᱣ ᱞᱮᱠᱟᱛᱮ ᱟᱵᱚᱱ ᱡᱩᱫᱤ ᱱᱚᱰᱮ ᱵᱚᱱ ᱜᱟᱛᱮ ᱢᱮᱥᱟᱜᱼᱟ, ᱟᱹᱰᱤ ᱟᱭᱢᱟ ᱡᱤᱱᱤᱥ ᱵᱚᱱ ᱥᱮᱬᱟ ᱫᱟᱲᱮᱭᱟᱜᱼᱟ ᱟᱵᱚᱱᱟᱜ᱾ ᱠᱟᱨᱚᱱ ᱱᱚᱣᱟ ᱫᱚ ᱦᱩᱭᱩᱜ ᱠᱟᱱᱟ, ᱚᱲᱟᱜ ᱨᱮ ᱫᱚᱦᱚ ᱠᱟᱜ ᱫᱚ ᱡᱟᱦᱟᱸ ᱥᱨᱤᱥᱴᱤ ᱠᱮᱫᱟᱭ, ᱚᱱᱟ ᱫᱚ ᱵᱟᱝᱟ ᱵᱷᱟᱜᱮᱭᱟ᱾ ᱚᱱᱟ ᱫᱚ ᱥᱟᱱᱟᱢ ᱠᱚᱜᱮ ᱠᱤᱱᱛᱩ ᱮᱯᱮᱢ ᱪᱟᱯᱟᱞ ᱞᱮᱱᱠᱷᱟᱱ ᱥᱟᱱᱟᱢ ᱠᱚᱴᱷᱮᱱ ᱚᱱᱟ ᱫᱚ ᱟᱵᱚᱱ, ᱢᱟᱱᱮ ᱟᱵᱚᱱᱟᱜ ᱚᱞ, ᱟᱵᱚᱱᱟᱜ ᱡᱟᱦᱟᱸ ᱥᱨᱤᱥᱴᱤ, ᱱᱚᱣᱟ ᱥᱨᱤᱥᱴᱤ ᱠᱤᱱᱛᱩ ᱟᱵᱚᱱᱮ ᱞᱟᱦᱟ ᱨᱟᱠᱟᱵ ᱤᱫᱤ ᱫᱟᱲᱮᱭᱟᱵᱚᱱᱟ ᱟᱹᱰᱤ ᱢᱟᱨᱟᱝ ᱡᱟᱭᱜᱟ ᱴᱷᱮᱱ᱾ ᱛᱮᱦᱮᱧ ᱡᱟᱦᱟᱸ ᱛᱤᱱᱟᱹᱜ ᱤᱧ ᱫᱟᱬᱟ ᱟᱠᱟᱫᱟ, ᱤᱧ ᱱᱚᱣᱟ ᱠᱚ ᱨᱟᱥᱟ ᱪᱮᱯᱮᱡ ᱠᱟᱛᱮ ᱜᱮ, ᱱᱚᱣᱟ ᱠᱟᱛᱷᱟ ᱨᱮᱱᱟᱜ ᱨᱟᱥᱟ ᱪᱮᱯᱮᱡ ᱠᱟᱛᱮ ᱜᱮ ᱛᱮᱦᱮᱧ ᱤᱧ ᱞᱟᱹᱭᱫᱟ᱾ ᱛᱮᱦᱮᱧ ᱫᱚ ᱵᱟᱝᱞᱟ ᱥᱟᱦᱤᱛᱛᱚ ᱥᱚᱢᱢᱮᱞᱚᱱ ᱨᱮᱧ ᱪᱟᱞᱟᱣ ᱠᱟᱱᱟ᱾ ᱛᱮᱦᱮᱧ ᱫᱚ ᱟᱵᱚᱱᱟᱜ ᱥᱟᱱᱛᱟᱲᱤ ᱥᱟᱦᱤᱛᱛᱚ ᱥᱚᱢᱢᱮᱞᱚᱱ ᱤᱧ ᱥᱮᱴᱮᱨ ᱠᱟᱱᱟ᱾ ᱡᱟᱦᱟᱸ ᱛᱤᱱᱟᱹᱜ ᱜᱮ ᱩᱱᱠᱩ ᱠᱟᱹᱴᱤᱡ ᱠᱷᱚᱱ ᱪᱮᱛᱟᱱ ᱟᱹᱰᱤ ᱢᱟᱨᱟᱝ ᱢᱟᱨᱟᱝ ᱚᱱᱚᱞᱤᱭᱟᱹ ᱠᱚ ᱛᱮᱭᱟᱨ ᱟᱠᱟᱱ ᱫᱚ, ᱩᱱᱠᱩᱣᱟᱜ ᱠᱟᱹᱦᱱᱤ ᱟᱸᱡᱚᱢ ᱟᱠᱟᱱᱟ ᱡᱮ ᱚᱱᱚᱬᱦᱮ ᱫᱚ ᱯᱳᱭᱞᱳ ᱟᱠᱷᱲᱟ ᱟᱢ ᱛᱮᱭᱟᱨ ᱢᱮ, ᱚᱱᱟ ᱟᱠᱷᱲᱟ ᱠᱷᱚᱱ ᱜᱮ ᱠᱤᱱᱛᱩ ᱟᱢ ᱫᱚᱢ ᱞᱟᱦᱟ ᱪᱟᱞᱟᱜᱼᱟ᱾ ᱦᱮᱸ, ᱟᱨ ᱟᱹᱰᱤ ᱟᱭᱢᱟ ᱦᱚᱲ ᱵᱚᱱ ᱛᱮᱭᱟᱨᱚᱜᱼᱟ, ᱡᱟᱦᱟᱸ ᱫᱚ ᱧᱩᱛᱩᱢᱟᱱ ᱧᱩᱛᱩᱢᱟᱱ ᱚᱱᱚᱞᱤᱭᱟᱹ ᱠᱚᱦᱚᱸ ᱵᱚᱱ ᱥᱮᱴᱮᱨ ᱫᱟᱲᱮᱭᱟᱜᱼᱟ᱾ ᱛᱚᱵᱮ ᱚᱲᱟᱜ ᱨᱮ ᱤᱧ ᱛᱟᱦᱮᱸ ᱠᱟᱹᱱᱟᱹᱧ, ᱫᱚᱦᱚ ᱠᱟᱹᱫᱟᱹᱧ ᱚᱞ, ᱟᱫᱚ ᱚᱱᱟ ᱫᱚ ᱚᱲᱟᱜ ᱨᱮᱜᱮ ᱛᱟᱦᱮᱸ ᱤᱫᱤᱭᱮᱱᱟ᱾ ᱱᱚᱝᱠᱟ ᱛᱮᱫᱚ ᱠᱤᱱᱛᱩ ᱟᱹᱰᱤ ᱡᱳᱨ ᱯᱩᱪᱩᱡᱚᱜᱼᱟ ᱱᱚᱣᱟ ᱢᱚᱱᱮ ᱡᱤᱣᱤ ᱠᱚ᱾ ᱱᱚᱣᱟ ᱫᱚ ᱟᱵᱚᱱ ᱱᱚᱜᱼᱚᱭ ᱡᱮ ᱱᱩᱱᱟᱹᱜ ᱚᱱᱚᱞᱤᱭᱟᱹ ᱠᱚ ᱢᱮᱱᱟᱜ ᱠᱚᱣᱟ, ᱢᱤᱫᱴᱟᱝ ᱡᱟᱭᱜᱟ ᱨᱮᱵᱚᱱ ᱦᱮᱡ ᱥᱮᱴᱮᱨ ᱞᱮᱱᱠᱷᱟᱱ ᱢᱤᱫ ᱢᱚᱛ, ᱢᱤᱫ ᱡᱤᱣᱤ, ᱢᱤᱫ ᱢᱚᱱᱮ, ᱢᱤᱫ ᱥᱨᱤᱥᱴᱤ, ᱱᱚᱣᱟ ᱡᱤᱱᱤᱥ ᱟᱵᱚᱱ ᱛᱟᱞᱟᱨᱮ ᱦᱮᱡ ᱞᱮᱱᱠᱷᱟᱱ ᱟᱵᱚᱱ ᱫᱚ ᱦᱟᱯᱮᱱ ᱫᱤᱱ ᱨᱮ ᱟᱹᱰᱤ ᱢᱟᱨᱟᱝ ᱢᱤᱫᱴᱟᱝ ᱥᱟᱦᱤᱛᱛᱚ, ᱥᱟᱱᱛᱟᱲᱤ ᱥᱟᱦᱤᱛᱛᱚ ᱵᱚᱱ ᱥᱨᱤᱥᱴᱤ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ ᱢᱮᱱᱟᱜᱼᱟ᱾ ᱛᱚ ᱟᱹᱰᱤ ᱦᱚᱲ ᱜᱮᱵᱚᱱ ᱞᱟᱹᱭᱟ ᱱᱟᱝ, ᱚᱱᱚᱬᱦᱮ ᱯᱟᱲᱦᱟᱣ ᱠᱟᱛᱮ ᱫᱚ ᱪᱮᱫ ᱦᱩᱭᱩᱜᱼᱟ, ᱚᱱᱚᱬᱦᱮ ᱫᱚ ᱪᱮᱫ, ᱚᱱᱟ ᱨᱮᱱᱟᱜ ᱪᱮᱫ ᱤᱭᱟᱹ? ᱱᱚᱣᱟ ᱫᱚ ᱠᱤᱱᱛᱩ ᱵᱟᱝᱟ᱾ ᱱᱚᱰᱮ ᱫᱚ ᱠᱤᱱᱛᱩ ᱢᱮᱱᱟᱜᱼᱟ, ᱱᱚᱣᱟ ᱨᱮ ᱨᱟᱥᱟ, ᱱᱚᱣᱟ ᱨᱮ ᱠᱤᱱᱛᱩ ᱦᱟᱨᱟ ᱵᱩᱨᱩ ᱨᱮᱱᱟᱜ ᱢᱤᱫᱴᱟᱝ ᱫᱟᱲᱮ ᱢᱮᱱᱟᱜᱼᱟ᱾ ᱚᱱᱟ ᱠᱷᱟᱹᱛᱤᱨ ᱛᱮᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱱᱚᱰᱮ ᱟᱹᱰᱤ ᱩᱭᱦᱟᱹᱨ ᱵᱷᱟᱵᱽᱱᱟ ᱠᱟᱛᱮ ᱜᱮ ᱱᱚᱣᱟ ᱫᱚ ᱟᱠᱷᱲᱟ ᱫᱚ ᱠᱷᱩᱞᱟᱹᱣ ᱠᱟᱱᱟ᱾ ᱟᱨ ᱱᱚᱰᱮ ᱫᱚ ᱥᱟᱱᱟᱢ ᱠᱚ ᱡᱩᱫᱤ ᱵᱚᱱ ᱜᱟᱛᱮ ᱢᱮᱥᱟᱜᱼᱟ, ᱛᱮᱦᱮᱧ ᱫᱷᱟᱹᱨᱤᱡ ᱛᱮ ᱟᱵᱚ ᱡᱟᱦᱟᱸ ᱛᱤᱱᱟᱹᱜ ᱵᱚᱱ ᱜᱟᱛᱮ ᱢᱮᱥᱟ ᱟᱠᱟᱱᱟ, ᱤᱧ ᱧᱮᱞ ᱠᱤᱫᱟᱹᱧ ᱮᱱᱟᱝ ᱫᱚ ᱛᱟᱦᱮᱸ ᱠᱟᱱᱟ ᱡᱷᱟᱲᱜᱨᱟᱢ ᱥᱩᱢᱩᱝ ᱜᱮ, ᱢᱮᱱᱠᱷᱟᱱ ᱚᱱᱟ ᱵᱟᱹᱭ ᱵᱟᱹᱭ ᱛᱮ ᱩᱛᱛᱚᱨ ᱵᱚᱝᱜᱚ ᱪᱟᱞᱟᱣ ᱮᱱᱟ, ᱩᱛᱛᱚᱨ ᱵᱚᱝᱜᱚ ᱪᱟᱞᱟᱣ ᱮᱱᱛᱮ ᱡᱷᱟᱲᱠᱷᱚᱸᱰ ᱪᱟᱞᱟᱣ ᱮᱱᱟ, ᱡᱷᱟᱲᱠᱷᱚᱸᱰ ᱪᱟᱞᱟᱣ ᱮᱱᱛᱮ ᱱᱤᱛᱚᱜ ᱫᱚ ᱩᱲᱤᱥᱥᱟ ᱪᱟᱞᱟᱣ ᱮᱱᱟ, ᱩᱲᱤᱥᱥᱟ ᱪᱟᱞᱟᱣ ᱮᱱᱛᱮ ᱵᱳᱢᱵᱮ ᱦᱚᱸ, ᱠᱳᱞᱠᱟᱛᱟ ᱦᱚᱸ, ᱱᱚᱝᱠᱟᱱᱟᱜ ᱡᱟᱭᱜᱟ ᱠᱚᱦᱚᱸ ᱦᱮᱡ ᱥᱮᱴᱮᱨᱮᱱ ᱛᱟᱵᱚᱱᱟ᱾ ᱫᱚᱠᱠᱷᱤᱱ ᱵᱚᱝᱜᱚ ᱨᱮᱱᱟᱜ ᱜᱚᱴᱟ ᱡᱟᱭᱜᱟ ᱠᱚ ᱠᱚᱵᱷᱟᱨ ᱠᱮᱫᱟᱭ᱾ ᱟᱵᱚ ᱫᱚ ᱚᱱᱚᱞᱤᱭᱟᱹ ᱠᱚ ᱡᱟᱦᱟᱸᱭ ᱠᱚ ᱛᱮᱦᱮᱧ ᱢᱮᱱᱟᱜ ᱵᱚᱱᱟ, ᱱᱚᱝᱠᱟ ᱡᱩᱫᱤ ᱢᱤᱫᱴᱟᱝ ᱡᱟᱭᱜᱟ ᱨᱮ ᱦᱮᱡ ᱥᱮᱴᱮᱨ ᱠᱟᱛᱮ ᱟᱵᱚᱱᱟᱜ ᱢᱚᱛ ᱵᱚᱱ ᱵᱤᱱᱤᱢᱚᱭᱟ, ᱚᱠᱚᱭ ᱪᱮᱫ ᱞᱮᱠᱟᱱᱟᱜ ᱥᱨᱤᱥᱴᱤ ᱟᱡ ᱮ ᱠᱚᱨᱟᱣ ᱮᱫᱟ, ᱛᱟᱦᱞᱮ ᱟᱵᱚᱱᱟᱜ ᱥᱟᱱᱛᱟᱲᱤ ᱥᱟᱦᱤᱛᱛᱚ ᱫᱚ ᱟᱹᱰᱤ ᱡᱳᱨ ᱠᱤᱱᱛᱩ ᱢᱤᱫᱴᱟᱝ ᱡᱟᱭᱜᱟ ᱨᱮ ᱤᱭᱟᱹᱭ ᱧᱟᱢᱟ, ᱩᱫᱽᱜᱟᱹᱣ ᱮ ᱧᱟᱢᱟ᱾ ᱮᱵᱚᱝ ᱟᱵᱚ ᱫᱚᱵᱚᱱ ᱦᱟᱨᱟ ᱵᱩᱨᱩ ᱫᱟᱲᱮᱭᱟᱜᱼᱟ ᱱᱟᱝ ᱟᱹᱰᱤ ᱞᱚᱜᱚᱱ ᱜᱮ ᱱᱚᱣᱟ ᱚᱱᱚᱬᱦᱮ ᱯᱟᱲᱦᱟᱣ ᱟᱠᱷᱲᱟ ᱠᱷᱚᱱ ᱜᱮ᱾ ᱛᱚᱵᱮ ᱡᱟ ᱩᱰᱟᱹᱝ ᱟᱵᱚᱱ ᱵᱚᱱ ᱮᱢᱟ ᱱᱚᱰᱮ ᱠᱷᱚᱱ, ᱱᱚᱣᱟ ᱫᱚ ᱟᱵᱚᱱ ᱵᱚᱱ ᱮᱢᱟ᱾ ᱩᱱᱤ ᱪᱮᱫ ᱞᱮᱠᱟᱭ ᱚᱞ ᱠᱮᱫᱟ, ᱦᱟᱯᱮᱧ ᱟᱸᱡᱚᱢ ᱞᱮᱛᱟᱭ ᱜᱮ, ᱤᱧ ᱪᱮᱫ ᱤᱧ ᱚᱞᱟ, ᱱᱚᱜᱼᱚ ᱱᱚᱣᱟ ᱵᱟᱨᱭᱟ ᱡᱤᱱᱤᱥ ᱵᱷᱤᱛᱤᱨ ᱨᱮ ᱠᱤᱱᱛᱩ ᱞᱤᱝᱠ ᱢᱮᱱᱟᱜᱼᱟ, ᱡᱳᱜᱟᱡᱳᱜᱽ ᱢᱮᱱᱟᱜᱼᱟ᱾ ᱱᱚᱣᱟ ᱡᱳᱜᱟᱡᱳᱜᱽ ᱪᱮᱛᱟᱱ ᱜᱮ ᱱᱚᱰᱮ ᱥᱨᱤᱥᱴᱤ ᱞᱟᱹᱜᱤᱫ ᱛᱮᱜᱮ ᱱᱚᱣᱟ ᱟᱠᱷᱲᱟ ᱫᱚᱵᱚᱱ, ᱟᱵᱚᱱ ᱵᱚᱱ ᱡᱷᱤᱡ ᱟᱠᱟᱫᱟ ᱥᱮ ᱟᱵᱚᱱ ᱵᱚᱱ ᱪᱟᱞᱟᱣ ᱮᱫᱟ᱾ ᱱᱚᱣᱟ ᱟᱠᱷᱲᱟ ᱫᱚ ᱟᱯᱮᱭᱟᱜ ᱮᱵᱚᱝ ᱟᱯᱮ ᱜᱮ ᱪᱟᱞᱟᱣ ᱤᱫᱤ ᱛᱟᱵᱚᱱ ᱯᱮ᱾ ᱱᱚᱣᱟ ᱫᱚ ᱟᱠᱷᱲᱟ ᱫᱚ ᱟᱞᱮ ᱫᱚ ᱩᱫᱽᱫᱳᱠᱛᱟ ᱠᱟᱱᱟᱞᱮ᱾ ᱩᱫᱽᱫᱳᱠᱛᱟ ᱵᱷᱤᱛᱤᱨ ᱨᱮ ᱟᱯᱮ ᱜᱮ ᱦᱤᱱᱟᱹᱝ ᱦᱤᱞᱳᱜ ᱫᱚᱞᱮ ᱱᱚᱣᱟ ᱠᱟᱹᱢᱤ ᱦᱚᱨᱟ ᱫᱚᱞᱮ ᱟᱹᱜᱩ ᱯᱮᱭᱟ ᱮᱵᱚᱝ ᱠᱟᱹᱢᱤᱭᱟᱵᱚᱱ ᱡᱷᱚᱛᱚ ᱦᱚᱲ ᱛᱮ ᱟᱵᱚᱱᱟᱜ ᱥᱟᱶᱦᱮᱫ ᱦᱟᱨᱟ ᱵᱩᱨᱩ ᱞᱟᱹᱜᱤᱫ ᱛᱮ᱾ ᱟᱵᱚᱱ ᱫᱚ ᱵᱤᱨ ᱵᱩᱨᱩ ᱠᱚᱪᱟ ᱨᱮᱵᱚᱱ ᱢᱮᱱᱟᱜ ᱵᱚᱱᱟ᱾ ᱟᱵᱚᱱ ᱫᱚ ᱱᱚᱣᱟ ᱡᱟᱭᱜᱟ ᱨᱮᱱᱟᱜ ᱥᱟᱦᱤᱛᱛᱚ ᱵᱚᱱ ᱦᱟᱞᱟᱝ ᱨᱟᱠᱟᱵᱟ᱾ ᱟᱵᱚᱱᱟᱜ ᱡᱤᱵᱚᱱ ᱡᱟᱛᱨᱟ, ᱟᱵᱚᱱᱟᱜ ᱵᱷᱟᱞᱚᱵᱟᱥᱟ, ᱟᱵᱚᱱᱟᱜ ᱡᱟ ᱡᱟᱵᱚᱛᱤᱭ ᱨᱮᱸᱜᱮᱡ ᱨᱟᱵᱟᱝ ᱚᱠᱚᱭ ᱦᱚᱸ ᱮᱴᱟᱜ ᱡᱟᱹᱛ ᱠᱚᱫᱚ ᱵᱟᱠᱚ ᱚᱞ ᱥᱮᱴᱮᱨᱟ᱾ ᱚᱱᱟ ᱛᱮᱫᱚ ᱩᱱᱠᱩ ᱵᱟᱠᱚ ᱵᱟᱲᱟᱭᱟ ᱱᱟᱝ ᱱᱚᱰᱮᱱᱟᱜ ᱟᱵᱚᱱᱟᱜ ᱪᱮᱫ ᱞᱮᱠᱟ ᱨᱮᱵᱚᱱ ᱡᱚᱢ ᱧᱩᱭᱫᱟ, ᱪᱮᱫ ᱞᱮᱠᱟ ᱨᱮᱵᱚᱱ ᱦᱟᱨᱟ ᱵᱩᱨᱩᱜ ᱠᱟᱱᱟ, ᱛᱤᱱᱟᱹᱜ ᱠᱷᱟᱸᱜᱚᱲ ᱪᱮᱛᱟᱱ ᱨᱮ ᱟᱵᱚᱱ ᱵᱚᱱ ᱛᱮᱭᱟᱨᱚᱜ ᱠᱟᱱᱟ᱾ ᱟᱵᱚᱱ ᱜᱮ ᱚᱞ ᱦᱩᱭᱩᱜ ᱛᱟᱵᱚᱱᱟ, ᱛᱚᱵᱮ ᱛᱚ ᱢᱤᱫᱴᱟᱝ ᱥᱟᱦᱤᱛᱛᱚ ᱨᱮᱱᱟᱜ ᱨᱩᱯᱚᱠᱟᱨ ᱢᱤᱫᱴᱟᱝ ᱵᱚᱱ ᱮᱢ ᱫᱟᱲᱮᱭᱟᱜᱼᱟ ᱡᱮ ᱱᱚᱣᱟ ᱡᱟᱭᱜᱟ ᱨᱮᱱ ᱱᱩᱠᱩ ᱚᱱᱚᱞᱤᱭᱟᱹ ᱠᱚᱫᱚ ᱪᱮᱫ ᱪᱮᱫ ᱞᱮᱠᱟ ᱡᱤᱵᱚᱱ ᱡᱟᱛᱨᱟ ᱠᱚ ᱟᱹᱜᱩᱭᱮᱫᱟ᱾ ᱟᱵᱚ ᱱᱤᱭᱟᱹ ᱵᱚᱦᱩᱛ ᱨᱤᱥᱟᱨᱪ ᱪᱟᱞᱟᱜ ᱠᱟᱱᱟ, ᱠᱤᱱᱛᱩ ᱨᱤᱥᱟᱨᱪ ᱵᱷᱤᱛᱤᱨ ᱨᱮ ᱩᱱᱟᱹᱜ ᱜᱟᱲᱦᱚ ᱵᱷᱤᱛᱤᱨ ᱨᱮᱱᱟᱜ ᱠᱟᱛᱷᱟ ᱠᱚᱫᱚ ᱵᱟᱝ ᱦᱟᱞᱟᱝ ᱨᱟᱠᱟᱵᱚᱜ ᱠᱟᱱᱟ᱾ ᱚᱱᱟ ᱫᱚ ᱪᱮᱛᱟᱱ ᱪᱮᱛᱟᱱ ᱜᱮ᱾ ᱛᱚ ᱚᱱᱟ ᱪᱮᱛᱟᱱ ᱪᱮᱛᱟᱱ ᱫᱚ ᱵᱟᱝ ᱠᱟᱛᱮ ᱟᱵᱚᱱ ᱵᱚᱱ ᱜᱚᱵᱮᱥᱚᱱᱟᱭᱟ᱾ ᱪᱮᱫ ᱞᱮᱠᱟ ᱜᱚᱵᱮᱥᱚᱱᱟ? ᱚᱱᱚᱬᱦᱮ ᱪᱮᱛᱟᱱ ᱛᱮᱦᱚᱸ ᱜᱚᱵᱮᱥᱚᱱᱟ ᱢᱤᱫᱴᱟᱝ ᱢᱮᱱᱟᱜ ᱟᱱᱟᱝ᱾ ᱚᱱᱚᱬᱦᱮ ᱢᱤᱫᱴᱟᱝ ᱡᱤᱱᱤᱥ ᱢᱮᱱᱟᱜ ᱟᱱᱟᱝ, ᱢᱤᱫ ᱞᱚᱴᱟ ᱫᱟᱜ ᱡᱩᱫᱤ ᱵᱚᱱ ᱚᱞᱟ, ᱟᱵᱚᱱ ᱡᱩᱫᱤ ᱵᱚᱱ ᱞᱟᱹᱭᱟᱱᱟᱝ ᱡᱮ ᱟᱵᱚᱱᱟᱜ ᱡᱤᱵᱚᱱ ᱡᱟᱛᱨᱟ ᱵᱷᱤᱛᱨᱤ ᱨᱮ ᱦᱟᱹᱠᱩ ᱥᱟᱵ ᱨᱮᱱᱟᱜ ᱢᱤᱫᱴᱟᱝ ᱟᱹᱰᱤ ᱨᱚᱠᱚᱢ ᱵᱮᱯᱟᱨ ᱢᱮᱱᱟᱜᱼᱟ᱾ ᱡᱤᱵᱚᱱ ᱡᱟᱛᱨᱟ ᱫᱟᱨᱮ ᱫᱮᱡ ᱨᱮᱱᱟᱜ ᱟᱹᱰᱤ ᱨᱚᱠᱚᱢ ᱵᱮᱯᱟᱨ ᱢᱮᱱᱟᱜᱼᱟ᱾ ᱱᱚᱣᱟ ᱠᱚ ᱡᱤᱱᱤᱥ ᱵᱤᱨ ᱵᱩᱨᱩ ᱠᱷᱚᱸᱫᱚᱨ ᱨᱮ ᱪᱮᱫ ᱢᱮᱱᱟᱜᱼᱟ, ᱱᱚᱣᱟ ᱫᱚ ᱠᱤᱱᱛᱩ ᱩᱱᱟᱹᱜ ᱚᱴᱟᱜ ᱠᱟᱛᱮ ᱫᱚ ᱵᱟᱠᱚ ᱧᱮᱞ ᱟᱠᱟᱫᱟ, ᱱᱟᱯᱟᱞ ᱠᱟᱛᱮ ᱦᱚᱸ ᱵᱟᱠᱚ ᱧᱮᱞ ᱟᱠᱟᱫᱟ, ᱚᱴᱟᱜ ᱠᱟᱛᱮ ᱦᱚᱸ ᱮᱴᱟᱜ ᱡᱟᱹᱛ ᱫᱚ, ᱠᱤᱱᱛᱩ ᱱᱚᱰᱮ ᱟᱵᱚ ᱵᱚᱱ ᱧᱮᱞ ᱟᱠᱟᱫᱟ᱾ ᱱᱚᱣᱟ ᱠᱚ ᱡᱤᱱᱤᱥ ᱠᱚ ᱠᱤᱱᱛᱩ ᱟᱵᱚᱱᱟᱜ ᱚᱞ ᱵᱷᱤᱛᱨᱤ ᱠᱷᱚᱱ ᱵᱚᱱ ᱤᱭᱟᱹᱭᱟ, ᱚᱱᱟ ᱟᱵᱚᱱ ᱡᱮ ᱨᱚᱥᱚᱫᱮ ᱫᱟᱱ ᱟᱵᱚᱱᱟ, ᱚᱱᱟ ᱠᱚ ᱡᱤᱱᱤᱥ ᱜᱮ ᱠᱤᱱᱛᱩ ᱟᱵᱚᱱ ᱵᱚᱱ ᱟᱹᱜᱩᱭᱟ᱾ ᱟᱨ ᱵᱟᱹᱦᱤᱨ ᱡᱚᱜᱚᱛ ᱨᱮᱱᱟᱜ ᱥᱟᱦᱤᱛᱛᱚ ᱦᱚᱸᱵᱚᱱ ᱚᱞᱟ, ᱚᱱᱟ ᱦᱚᱸᱵᱚᱱ ᱚᱞᱟ, ᱚᱱᱟ ᱦᱚᱸ ᱠᱟᱱᱟ ᱟᱵᱚᱱᱟᱜ ᱥᱚᱢᱯᱚᱫ᱾ ᱟᱨ ᱟᱵᱚᱱᱟᱜ ᱡᱤᱵᱚᱱ ᱥᱟᱦᱤᱛᱛᱚ, ᱡᱟᱦᱟᱸ ᱫᱚ ᱦᱩᱭᱩᱜ ᱠᱟᱱᱟ ᱴᱨᱮᱰᱤᱥᱚᱱᱟᱞ ᱡᱤᱵᱚᱱ ᱡᱟᱛᱨᱟ ᱨᱮᱱᱟᱜ ᱢᱤᱫᱴᱮᱱ ᱡᱟᱭᱜᱟ, ᱡᱟᱦᱟᱸ ᱚᱱᱟ ᱠᱚᱫᱚ ᱚᱠᱚᱭ ᱦᱚᱸ ᱮᱴᱟᱜ ᱦᱚᱲ ᱫᱚ ᱩᱱᱟᱹᱜ ᱫᱚ ᱵᱟᱠᱚ ᱚᱞ ᱫᱟᱲᱮᱭᱟᱜᱼᱟ᱾ ᱤᱧ ᱟᱢ ᱜᱮᱵᱚᱱ ᱚᱞ ᱫᱟᱲᱮᱭᱟᱜᱼᱟ᱾ ᱟᱫᱚ ᱚᱱᱟ ᱫᱚ ᱚᱱᱚᱬᱦᱮ, ᱠᱟᱹᱦᱱᱤ, ᱯᱨᱚᱵᱚᱱᱫᱷᱚ, ᱱᱚᱣᱟ ᱠᱚ ᱪᱮᱛᱟᱱ ᱛᱮᱜᱮ ᱠᱤᱱᱛᱩ ᱟᱵᱚᱱ ᱫᱚᱵᱚᱱ ᱚᱞ ᱟᱹᱜᱩ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ᱾ ᱛᱮᱦᱮᱧ ᱫᱚ 1 ᱵᱚᱪᱷᱚᱨ ᱯᱟᱨᱚᱢ ᱟᱠᱟᱱᱟ᱾ 1 ᱵᱚᱪᱷᱚᱨ ᱯᱟᱨᱚᱢ ᱯᱚᱨ ᱟᱵᱚᱱ ᱠᱤᱱᱛᱩ ᱛᱮᱦᱮᱧ, ᱵᱟᱝ, 1 ᱢᱟᱨᱪ ᱨᱮᱵᱚᱱ ᱵᱚᱞᱚ ᱟᱠᱟᱱᱟ᱾ 1 ᱢᱟᱨᱪ ᱠᱷᱚᱱ ᱱᱤᱛᱚᱜ ᱫᱚ ᱠᱟᱹᱢᱤ ᱦᱚᱨᱟ ᱟᱨᱦᱚᱸ ᱞᱟᱦᱟ ᱤᱫᱤ ᱦᱩᱭᱩᱜ ᱛᱟᱵᱚᱱᱟ᱾ ᱱᱚᱣᱟ ᱞᱟᱦᱟ ᱤᱫᱤ ᱠᱷᱮᱛᱨᱮ ᱫᱚ ᱟᱵᱚᱱ ᱫᱚ ᱵᱟᱵᱚᱱ ᱯᱟᱹᱪᱩᱜᱼᱟ, ᱟᱨ ᱵᱚᱱ ᱠᱟᱹᱢᱤ ᱤᱫᱤ ᱜᱮᱭᱟ᱾ ᱤᱧ ᱫᱚ ᱱᱚᱣᱟ ᱢᱮᱱ ᱠᱟᱛᱮ ᱜᱮ ᱛᱮᱦᱮᱧᱟᱜ ᱜᱟᱞᱢᱟᱨᱟᱣ ᱟᱠᱷᱲᱟ ᱨᱮᱱᱟᱜ ᱡᱟᱦᱟᱸ ᱫᱟᱣ ᱤᱧᱤᱧ ᱧᱟᱢ ᱞᱮᱫᱟ, ᱚᱱᱟᱧ ᱞᱟᱹᱭ ᱠᱮᱫᱟ ᱥᱟᱱᱟᱢ ᱠᱚᱴᱷᱮᱱ᱾ ᱟᱫᱚ ᱩᱭᱦᱟᱹᱨ ᱵᱷᱟᱵᱽᱱᱟᱭ ᱛᱟᱵᱚᱱ ᱯᱮ ᱟᱯᱮ ᱦᱚᱸ᱾ ᱟᱨ ᱥᱟᱦᱤᱛᱛᱚ ᱫᱚ ᱚᱱᱠᱟᱱᱟ, ᱥᱟᱶᱦᱮᱫ ᱮᱱᱛᱮᱫ ᱟᱵᱚᱱᱟᱜ ᱠᱷᱮᱛᱨᱮ ᱫᱚ ᱥᱟᱶᱦᱮᱫ ᱫᱚ ᱚᱱᱠᱟᱱ ᱜᱮᱭᱟ᱾ ᱥᱟᱶᱦᱮᱫ ᱨᱮᱱᱟᱜ ᱵᱮᱯᱟᱨ ᱠᱚᱫᱚ ᱠᱤᱱᱛᱩ ᱱᱚᱰᱮ ᱫᱚ ᱤᱭᱟᱹ ᱫᱚ ᱵᱟᱝ, ᱞᱟᱸᱫᱟ ᱩᱰᱨᱟᱹᱣ ᱨᱮᱱᱟᱜ ᱠᱟᱛᱷᱟ ᱫᱚ ᱵᱟᱝ ᱠᱟᱱᱟ, ᱟᱨ ᱵᱷᱩᱞ ᱵᱷᱟᱞ ᱚᱞ ᱠᱟᱛᱮ ᱦᱚᱸ ᱵᱟᱝ ᱠᱟᱱᱟ᱾ ᱱᱚᱰᱮ ᱫᱚ ᱠᱤᱱᱛᱩ ᱤᱧ ᱥᱴᱮᱡ ᱨᱮ ᱢᱤᱫᱴᱟᱝ ᱵᱷᱟᱥᱚᱱᱤᱧ ᱮᱢ ᱫᱟᱲᱮᱭᱟᱜᱼᱟ ᱵᱷᱩᱞ ᱵᱷᱟᱞ, ᱠᱤᱱᱛᱩ ᱚᱱᱟ ᱫᱚ ᱠᱤᱱᱛᱩ ᱱᱤᱛᱚᱜ ᱚᱞ ᱞᱟᱹᱭᱱᱟ, ᱯᱟᱨᱚᱢ ᱤᱫᱤᱭᱮᱱᱟ, ᱠᱤᱱᱛᱩ ᱚᱞ ᱵᱤᱞ ᱨᱮᱫᱚ ᱵᱟᱝ ᱜᱟᱱᱚᱜᱼᱟ ᱚᱱᱠᱟᱱᱟᱜ ᱡᱤᱱᱤᱥ ᱫᱚ᱾ ᱟᱹᱰᱤ ᱥᱟᱵᱫᱷᱟᱱ ᱛᱮ ᱱᱚᱰᱮ ᱫᱚ ᱚᱞ ᱦᱩᱭᱩᱜᱼᱟ᱾ ᱦᱮᱸ, ᱚᱞ ᱵᱤᱞ ᱠᱟᱛᱮ ᱥᱟᱵᱫᱷᱟᱱ ᱛᱮ ᱛᱟᱦᱮᱱ ᱠᱟᱛᱮ ᱠᱤᱱᱛᱩ ᱚᱱᱟ ᱠᱚ ᱟᱵᱚᱱ ᱨᱮᱱ ᱡᱟᱦᱟᱸᱭ ᱠᱚ ᱯᱟᱹᱴᱷᱩᱣᱟᱹ ᱩᱱᱠᱩ ᱠᱚ ᱯᱟᱲᱦᱟᱣ ᱯᱩᱨᱟᱹᱣᱟ, ᱧᱮᱞ ᱟᱠᱚ ᱡᱮ ᱱᱚᱣᱟ ᱠᱷᱮᱛᱨᱮ ᱫᱚ ᱪᱮᱫ ᱮ ᱞᱟᱹᱭᱫᱟ᱾ ᱟᱨ ᱱᱚᱰᱮ ᱫᱚ ᱢᱤᱫᱴᱟᱝ ᱡᱤᱱᱤᱥ ᱞᱟᱹᱭ ᱨᱮᱱᱟᱜ ᱠᱟᱛᱷᱟ ᱫᱚ, ᱱᱩᱠᱩ ᱫᱚ ᱢᱟᱱᱮ ᱚᱱᱚᱬᱦᱤᱭᱟᱹ ᱠᱚ ᱫᱚ ᱫᱚᱨᱥᱚᱱ ᱢᱟᱱᱮ ᱵᱷᱩᱛ ᱵᱷᱚᱵᱤᱥᱥᱚᱛ ᱫᱚᱨᱥᱚᱱ ᱠᱚ ᱧᱮᱞ ᱧᱟᱢᱟ, ᱫᱟᱨᱥᱚᱱᱤᱠ ᱠᱟᱱᱟ ᱠᱚ᱾ ᱩᱱᱠᱩᱣᱟᱜ ᱢᱮᱫ ᱛᱮᱜᱮ ᱧᱮᱞ ᱧᱟᱢᱚᱜᱼᱟ ᱚᱱᱟ ᱵᱷᱚᱵᱤᱥᱥᱚᱛ ᱨᱮᱱᱟᱜ ᱠᱟᱛᱷᱟ᱾ ᱱᱚᱜᱼᱚᱭ ᱵᱷᱚᱵᱤᱥᱥᱚᱛ ᱨᱮᱱᱟᱜ ᱠᱟᱛᱷᱟ ᱞᱮᱠᱟᱛᱮ ᱩᱱᱠᱩ ᱢᱤᱫᱴᱟᱝ ᱪᱤᱛᱟᱹᱨ ᱠᱚ ᱟᱸᱠᱟ᱾ ᱟᱸᱠ ᱠᱟᱛᱮ ᱠᱤᱱᱛᱩ ᱚᱸᱰᱮ ᱡᱤᱱᱤᱥ ᱫᱚ ᱪᱮᱫ ᱠᱚ ᱪᱤᱠᱟᱹᱭᱟ? ᱚᱱᱟ ᱨᱮᱱᱟᱜ ᱢᱩᱞ ᱵᱤᱥᱚᱭ ᱨᱮᱱᱟᱜ ᱛᱟᱛᱛᱤᱠ ᱛᱮᱫ ᱠᱚ ᱞᱟᱹᱭ ᱯᱟᱥᱱᱟᱣ ᱠᱟᱜᱼᱟ᱾ ᱚᱱᱟ ᱵᱤᱥᱥᱟᱹᱥᱟ ᱟᱨ ᱵᱟᱢ ᱵᱤᱥᱥᱟᱹᱥᱟ, ᱠᱤᱱᱛᱩ ᱯᱚᱨᱤᱥᱛᱷᱤᱛᱤ ᱨᱮᱱᱟᱜ, ᱵᱮᱲᱦᱟᱭ ᱯᱚᱨᱤᱥᱛᱷᱤᱛᱤ ᱨᱮᱱᱟᱜ ᱵᱮᱯᱟᱨ ᱛᱮ ᱦᱟᱯᱮᱱ ᱫᱤᱱ ᱫᱚ ᱟᱢ ᱫᱚ ᱚᱱᱟ ᱵᱮᱲᱦᱟᱭ ᱨᱮᱜᱮ ᱟᱢ ᱫᱚᱢ ᱛᱚᱞᱚᱜᱼᱟ᱾ ᱟᱨ ᱛᱚᱞ ᱞᱮᱱᱠᱷᱟᱱᱮᱢ ᱩᱱᱞᱮ ᱮᱱᱟᱝ ᱦᱟᱱᱮ ᱱᱤᱭᱟᱹ ᱚᱱᱚᱞᱤᱭᱟᱹ ᱚᱞ ᱞᱮᱫ ᱫᱚᱭ ᱢᱤᱫᱴᱟᱝ ᱚᱱᱚᱬᱦᱮ, ᱫᱩᱥᱮ ᱚᱠᱟᱨᱤᱧ ᱫᱚᱦᱚ ᱠᱟᱫᱟ, ᱫᱮᱥᱮ ᱟᱨ ᱢᱤᱫ ᱫᱷᱟᱣ ᱤᱧ ᱯᱟᱲᱦᱟᱣᱟ᱾ ᱟᱹᱰᱤ ᱫᱤᱱ ᱯᱚᱨ ᱱᱩᱠᱩ ᱫᱚᱠᱚ ᱵᱩᱡᱷᱟᱹᱣᱟ, ᱢᱟᱱᱮ ᱯᱟᱵᱽᱞᱤᱠ ᱫᱚ, ᱠᱤᱱᱛᱩ ᱚᱱᱚᱞᱤᱭᱟᱹ ᱫᱚ ᱞᱟᱦᱟ ᱨᱮᱜᱮ ᱧᱮᱞ ᱧᱟᱢᱟᱭ ᱛᱮᱦᱮᱧᱟᱜ ᱱᱚᱣᱟ ᱜᱷᱚᱴᱚᱱᱟ ᱜᱟᱯᱟ ᱪᱮᱫ ᱦᱩᱭᱩᱜ ᱞᱟᱹᱜᱤᱫᱚᱜ ᱠᱟᱱᱟ᱾ ᱮᱵᱚᱝ ᱚᱱᱟ ᱦᱩᱭ ᱞᱮᱱᱠᱷᱟᱱ ᱱᱚᱣᱟ ᱟᱵᱚᱱᱟᱜ ᱡᱤᱵᱚᱱ ᱡᱤᱣᱤ ᱵᱷᱤᱛᱤᱨ ᱨᱮ ᱪᱮᱫ ᱦᱤᱡᱩᱜᱼᱟ, ᱦᱮᱡ ᱫᱟᱲᱮᱭᱟᱜᱼᱟ, ᱚᱱᱟ ᱫᱚ ᱵᱟᱨ ᱵᱟᱨ ᱞᱟᱦᱟ ᱨᱮᱜᱮ ᱠᱤᱱᱛᱩ ᱯᱷᱳᱠᱟᱥᱤᱝ ᱮ ᱮᱢᱟ ᱫᱤᱥᱚᱢ ᱦᱚᱲ ᱛᱟᱞᱟᱨᱮ, ᱯᱟᱹᱴᱷᱩᱣᱟᱹ ᱠᱚ ᱛᱟᱞᱟᱨᱮ᱾ ᱚᱱᱟ ᱛᱮᱜᱮ ᱩᱱᱠᱩ ᱫᱚᱠᱚ ᱢᱮᱛᱟ ᱠᱚᱣᱟ ᱢᱤᱢᱤᱫ ᱜᱚᱴᱟᱝ ᱫᱟᱨᱥᱚᱱᱤᱠ ᱠᱟᱱᱟ ᱠᱚ ᱚᱱᱚᱞᱤᱭᱟᱹ ᱠᱚᱫᱚ᱾ ᱛᱚᱵᱮ ᱵᱟᱹᱵᱩ, ᱢᱤᱫᱴᱟᱝ ᱵᱟᱨᱭᱟ ᱚᱞ ᱞᱮᱠᱷᱟᱱ ᱫᱚ ᱵᱟᱝ ᱠᱟᱱᱟ, ᱟᱢᱟᱜ ᱡᱤᱵᱚᱱ ᱡᱤᱣᱤ ᱵᱷᱤᱛᱤᱨ ᱫᱚ ᱚᱞ ᱤᱫᱤ ᱦᱩᱭᱩᱜ ᱛᱟᱢᱟ᱾ ᱚᱱᱟ ᱠᱷᱟᱹᱛᱤᱨ ᱜᱮ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ, ᱱᱚᱣᱟ ᱟᱠᱷᱲᱟ ᱡᱷᱤᱡ ᱦᱩᱭ ᱠᱟᱱᱟ᱾ ᱚᱱᱟ ᱠᱚ ᱩᱭᱦᱟᱹᱨ ᱠᱟᱛᱮ ᱜᱮ ᱢᱤᱫ ᱵᱚᱪᱷᱚᱨ ᱯᱚᱨ ᱛᱮᱦᱮᱧ ᱤᱧ ᱞᱟᱹᱭ ᱫᱟ᱾ ᱛᱚ ᱱᱚᱣᱟ ᱠᱚ ᱟᱨᱦᱚᱸ ᱵᱚᱱ ᱜᱟᱞᱢᱟᱨᱟᱣ ᱤᱫᱤᱭᱟ ᱢᱟᱡᱷᱮ ᱢᱟᱡᱷᱮ ᱱᱚᱝᱠᱟ ᱜᱮ᱾ ᱟᱫᱚ ᱱᱚᱰᱮ ᱫᱚ ᱢᱤᱫᱴᱟᱝ ᱡᱤᱱᱤᱥ, ᱚᱱᱚᱬᱦᱤᱭᱟᱹ ᱫᱤᱠ ᱱᱤᱨᱫᱮᱥ ᱵᱟᱵᱚᱱ ᱮᱢ ᱫᱟᱲᱮᱭᱟᱭᱟ᱾ ᱱᱚᱣᱟ ᱫᱚ ᱱᱚᱣᱟ ᱟᱠᱷᱲᱟ ᱠᱷᱚᱱ ᱵᱟᱭ ᱮᱢ ᱫᱟᱲᱮᱭᱟᱭᱟ᱾ ᱠᱟᱨᱚᱱ ᱟᱢ ᱱᱚᱝᱠᱟ ᱚᱞ ᱢᱮ, ᱦᱟᱱᱠᱟ ᱚᱞ ᱢᱮ, ᱩᱢᱩᱠ ᱢᱮ᱾ ᱩᱱᱤ ᱫᱚ ᱫᱟᱨᱥᱚᱱᱤᱠ ᱠᱟᱱᱟᱭ, ᱩᱱᱤ ᱫᱚ ᱢᱤᱫᱴᱟᱝ ᱡᱤᱱᱤᱥ ᱟᱭᱟᱜ ᱢᱚᱱᱮ ᱨᱮᱱᱟᱜ ᱠᱟᱛᱷᱟᱭ ᱚᱞᱟ᱾ ᱤᱧ ᱠᱷᱚᱱ ᱦᱚᱸ ᱟᱹᱰᱤ ᱢᱟᱨᱟᱝ ᱢᱟᱨᱟᱝ ᱫᱤᱥᱟᱹ ᱢᱮᱱᱟᱜ ᱛᱟᱭᱟ᱾ ᱤᱧ ᱫᱚ ᱪᱤᱠᱟᱹ ᱞᱮᱠᱟᱨᱤᱧ ᱠᱩᱪᱤᱛ ᱮᱭᱟ ᱚᱸᱰᱮ? ᱟᱭᱟᱜ ᱥᱨᱤᱥᱴᱤ ᱟᱡ ᱞᱮᱠᱟᱭ ᱚᱞᱟ, ᱞᱟᱹᱭ ᱤᱫᱤ ᱟᱡ ᱞᱮᱠᱟ ᱚᱞ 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 ᱛᱮ᱾ ᱱᱚᱣᱟ ᱚᱱᱚᱬᱦᱮ ᱫᱚ ᱢᱤᱫ ᱨᱚᱠᱚᱢ ᱡᱤᱱᱤᱥ ᱫᱚ ᱵᱟᱝ ᱠᱟᱱᱟ᱾ ᱤᱧ ᱡᱟᱦᱟᱸᱧ ᱪᱤᱱᱛᱟᱹ ᱵᱷᱟᱵᱽᱱᱟᱭᱮᱫᱟ ᱪᱷᱚᱱᱫᱚ ᱨᱮᱱᱟᱜ ᱠᱟᱛᱷᱟ, ᱚᱱᱟ ᱥᱩᱢᱩᱝ ᱫᱚ ᱵᱟᱝ ᱠᱟᱱᱟ᱾ ᱚᱱᱚᱬᱦᱮ ᱨᱮᱱᱟᱜ ᱫᱷᱟᱨᱟ ᱠᱚᱫᱚ ᱟᱹᱰᱤ ᱨᱚᱠᱚᱢᱟ, ᱟᱹᱰᱤ ᱫᱷᱟᱨᱟᱛᱮ ᱚᱱᱚᱬᱦᱮ ᱵᱷᱟᱵᱽ ᱯᱨᱚᱠᱟᱥ ᱜᱟᱱᱚᱜᱼᱟ᱾ ᱜᱚᱫᱽᱫᱚ ᱫᱷᱟᱨᱟᱛᱮ ᱵᱷᱟᱵᱽ ᱯᱨᱚᱠᱟᱥ ᱜᱟᱱᱚᱜᱼᱟ, ᱱᱟᱱᱟ ᱨᱚᱠᱚᱢ ᱫᱷᱟᱨᱟᱛᱮ ᱯᱨᱚᱠᱟᱥ ᱜᱟᱱᱚᱜᱼᱟ᱾ ᱚᱱᱚᱬᱦᱮ ᱨᱮᱱᱟᱜ ᱫᱷᱟᱨᱟ ᱦᱚᱸ ᱟᱹᱰᱤ ᱨᱚᱠᱚᱢᱟ᱾ ᱨᱟᱡᱽᱱᱤᱛᱤ ᱢᱮᱱᱟᱜᱼᱟ, ᱥᱟᱸᱜᱷᱟᱨᱤᱭᱟᱹ ᱢᱮᱱᱟᱜᱼᱟ, ᱟᱨ ᱚᱱᱠᱟ ᱜᱮ ᱢᱮᱱᱟᱜᱼᱟ ᱱᱟᱝ ᱟᱹᱰᱤ ᱨᱚᱠᱚᱢ ᱡᱤᱵᱚᱱ ᱵᱷᱟᱞᱚᱵᱟᱥᱟ ᱨᱮᱱᱟᱜ ᱢᱤᱫᱴᱟᱝ ᱡᱟᱭᱜᱟ ᱠᱚ, ᱫᱩᱞᱟᱹᱲ ᱫᱩᱯᱩᱞᱟᱹᱲ ᱨᱮᱱᱟᱜ ᱡᱟᱭᱜᱟ ᱠᱚ, ᱱᱚᱣᱟ ᱠᱚᱨᱮ ᱢᱮᱱᱟᱜᱼᱟ᱾ ᱛᱚ ᱱᱚᱣᱟ ᱠᱚ ᱡᱤᱱᱤᱥ ᱫᱚ ᱚᱠᱚᱭ ᱚᱠᱟ ᱨᱚᱠᱚᱢᱤᱡ ᱚᱱᱚᱬᱦᱤᱭᱟᱹ ᱠᱟᱱ ᱛᱟᱵᱚᱱᱟ, ᱚᱱᱠᱟ ᱜᱮ ᱚᱞ ᱤᱫᱤᱭᱟᱭ᱾ ᱩᱱᱤ ᱫᱚ ᱪᱤᱠᱟᱹ ᱞᱮᱠᱟᱨᱤᱧ ᱢᱮᱛᱟᱭᱟ ᱱᱟᱝ ᱱᱚᱰᱮ ᱟᱢ ᱱᱚᱝᱠᱟᱱᱟᱜ ᱚᱱᱚᱬᱦᱮ ᱚᱞ ᱢᱮ? ᱛᱚᱵᱮ ᱦᱮᱸ, ᱢᱤᱫᱴᱟᱝ ᱠᱟᱛᱷᱟᱧ ᱞᱟᱹᱭ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱨᱩᱯᱚᱠ, ᱚᱞᱚᱝᱠᱚᱨᱚᱱ ᱮᱵᱚᱝ ᱚᱸᱰᱮ ᱱᱚᱣᱟ ᱠᱚ ᱡᱤᱱᱤᱥ ᱜᱟᱛᱮ ᱢᱮᱱᱟᱜᱼᱟ ᱥᱮ ᱵᱟᱝ ᱚᱱᱚᱬᱦᱮ ᱨᱮ? ᱚᱱᱚᱬᱦᱮ ᱫᱚ ᱚᱱᱟᱜᱮ ᱠᱷᱚᱡᱟᱭ, ᱡᱮ ᱢᱤᱫᱴᱟᱝ ᱵᱤᱵᱚᱨᱚᱱ ᱡᱚᱠᱷᱚᱱ ᱦᱩᱭᱩᱜ ᱠᱟᱱᱟ, ᱢᱤᱫᱴᱟᱝ ᱪᱤᱛᱟᱹᱨ ᱡᱚᱠᱷᱚᱱ ᱛᱩᱞ ᱨᱟᱠᱟᱵᱚᱜ ᱠᱟᱱᱟ, ᱚᱱᱟ ᱪᱤᱛᱟᱹᱨ ᱨᱮᱱᱟᱜ ᱤᱧᱟᱹᱜ ᱢᱮᱫ ᱥᱟᱢᱟᱝ ᱨᱮ ᱪᱮᱫ ᱞᱮᱠᱟ ᱡᱷᱟᱞᱠᱟᱣ ᱮᱱᱟ, ᱡᱷᱟᱞᱠᱟᱣ ᱦᱚᱪᱚ ᱫᱟᱲᱮ ᱠᱟᱣᱫᱟᱭ ᱱᱩᱭ ᱚᱱᱚᱬᱦᱤᱭᱟᱹ᱾ ᱮᱵᱚᱝ ᱪᱤᱛᱟᱹᱨ ᱠᱚ ᱵᱷᱤᱛᱤᱨ ᱨᱮ ᱪᱮᱫ ᱡᱤᱱᱤᱥ ᱠᱚ ᱢᱮᱱᱟᱜᱼᱟ, ᱪᱮᱫ ᱠᱚ ᱩᱱᱤ ᱩᱯᱚᱠᱚᱨᱚᱱᱮ ᱮᱢ ᱟᱠᱟᱫᱟ, ᱦᱮᱸ, ᱚᱱᱟ ᱠᱚ ᱡᱤᱱᱤᱥ ᱜᱮ ᱠᱤᱱᱛᱩ ᱨᱚᱢᱚᱡᱽ ᱡᱤᱱᱤᱥ ᱦᱤᱡᱩᱜᱼᱟ᱾ ᱚᱱᱟ ᱨᱚᱢᱚᱡᱽ ᱡᱤᱱᱤᱥᱴᱟᱜ ᱜᱮ ᱠᱤᱱᱛᱩ ᱟᱵᱚᱱ ᱚᱱᱚᱬᱦᱮ ᱞᱮᱠᱟᱛᱮ ᱟᱵᱚᱱᱟᱜ ᱡᱤᱣᱤ ᱢᱚᱱᱮᱭ ᱩᱫᱽᱜᱟᱹᱣᱟ ᱟᱨ ᱟᱵᱚᱱ ᱨᱟᱹᱥᱠᱟᱹ ᱵᱚᱱ ᱵᱩᱡᱷᱟᱹᱣᱟ ᱟᱨ ᱟᱵᱚᱱ ᱵᱷᱤᱛᱤᱨ ᱨᱮ ᱚᱱᱟ ᱠᱚᱜᱮ ᱚᱱᱚᱬᱦᱮ ᱨᱮᱱᱟᱜ ᱢᱤᱫᱴᱟᱝ ᱨᱩᱯᱚᱠ ᱚᱞᱚᱝᱠᱚᱨᱚᱱ ᱡᱟᱦᱟᱸ ᱚᱱᱟ ᱫᱚᱭ ᱮᱢᱟ ᱵᱚᱱᱟ᱾ ᱩᱱᱤ ᱚᱸᱰᱮ ᱩᱯᱚᱦᱟᱨ ᱥᱟᱦᱤᱛᱛᱚ ᱞᱮᱠᱟᱛᱮ ᱮᱢᱟ ᱵᱚᱱᱟᱭ᱾ ᱚᱱᱟ ᱠᱚ ᱢᱮᱛᱟᱜ ᱠᱟᱱᱟ ᱥᱟᱦᱤᱛᱛᱚ᱾ ᱟᱨ ᱨᱚᱦᱚᱲ ᱨᱚᱦᱚᱲ ᱚᱱᱚᱬᱦᱮ ᱚᱞᱟᱜ ᱫᱚ ᱥᱟᱦᱤᱛᱛᱚ ᱫᱚ ᱠᱟᱱᱟ, ᱠᱤᱱᱛᱩ ᱜᱟᱹᱦᱤᱨ ᱨᱮ ᱥᱟᱦᱤᱛᱛᱚ ᱨᱮᱫᱚ ᱵᱟᱭ ᱵᱚᱞᱚᱱ ᱠᱟᱱᱟ᱾ ᱚᱱᱟ ᱵᱚᱞᱚᱱ ᱞᱟᱹᱜᱤᱫ ᱛᱮ ᱥᱚᱢᱚᱭ ᱞᱟᱜᱟᱜ ᱛᱟᱭᱟ, ᱟᱨᱦᱚᱸ ᱟᱢᱫᱟ ᱯᱨᱮᱠᱴᱤᱥ ᱦᱩᱭᱩᱜᱼᱟ, ᱪᱚᱨᱪᱟ ᱦᱩᱭᱩᱜ ᱛᱟᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱱᱮᱥᱠᱟᱨ ᱞᱮᱠᱟ ᱫᱚ ᱱᱚᱜᱼᱚᱭ ᱯᱳᱭᱞᱳ ᱱᱮᱥ ᱪᱟᱸᱫᱳ ᱞᱮᱠᱟ ᱫᱚ, ᱱᱮᱥᱠᱟᱨ ᱞᱮᱠᱟ ᱫᱚ ᱵᱟᱝ, ᱪᱟᱸᱫᱳ ᱞᱮᱠᱟ ᱫᱚ ᱫᱟᱨᱟᱭ ᱠᱟᱱ ᱪᱟᱸᱫᱳ ᱨᱮ ᱟᱨᱦᱚᱸ ᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱤᱧ ᱥᱟᱱᱟᱢ ᱠᱚᱜᱮᱧ ᱡᱚᱦᱟᱨ ᱟᱠᱚ ᱠᱟᱱᱟ᱾ ᱢᱟ ᱡᱚᱦᱟᱨ᱾ ᱟᱸᱡᱚᱢ ᱠᱮᱫᱟ ᱵᱚᱱ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮᱭᱟᱜ ᱜᱚᱱᱚᱝᱟᱱ ᱫᱤᱥ ᱦᱩᱫᱤᱥ ᱨᱮᱱᱟᱜ ᱠᱟᱛᱷᱟ᱾ ᱪᱮᱫ ᱞᱮᱠᱟ ᱠᱟᱛᱮ ᱟᱵᱚᱣᱟᱜ ᱥᱟᱶᱦᱮᱫ ᱵᱚᱱ ᱞᱟᱦᱟ ᱤᱫᱤᱭᱟ, ᱱᱟᱯᱟᱭ ᱱᱟᱯᱟᱭ ᱚᱱᱚᱬᱦᱮ ᱪᱮᱫ ᱞᱮᱠᱟ ᱨᱮᱵᱚᱱ ᱥᱤᱨᱡᱚᱱ ᱫᱟᱲᱮᱭᱟᱜᱼᱟ, ᱟᱵᱚ ᱚᱱᱚᱬᱦᱤᱭᱟᱹ ᱠᱚ ᱦᱟᱯᱮᱱ ᱫᱤᱱ ᱨᱮ ᱪᱮᱫ ᱞᱮᱠᱟ ᱛᱮᱵᱚᱱ ᱯᱟᱹᱨᱩᱠᱷᱤᱭᱟᱹᱜᱼᱟ, ᱚᱱᱟ ᱥᱟᱶᱛᱮ ᱱᱚᱣᱟ ᱚᱱᱚᱬᱦᱮ ᱯᱟᱲᱦᱟᱣ ᱟᱠᱷᱲᱟ ᱨᱮᱱᱟᱜ ᱡᱚᱥ, ᱥᱟᱱᱟᱢ ᱚᱞ ᱚᱨᱯᱟᱛ ᱟᱹᱰᱤ ᱱᱟᱯᱟᱭ, ᱟᱹᱰᱤ ᱢᱚᱸᱡᱽ ᱛᱮ ᱫᱟᱢᱟᱱ ᱠᱟᱛᱷᱟ ᱠᱚᱭ ᱞᱟᱹᱭ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱶᱛᱮ ᱤᱧ ᱯᱟᱦᱴᱟ ᱠᱷᱚᱱ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱫᱚ ᱟᱹᱰᱤ ᱢᱟᱱᱚᱛ ᱜᱚᱰ ᱡᱚᱦᱟᱨᱤᱧ ᱪᱟᱞᱟᱭᱟ ᱟᱨ ᱚᱱᱟ ᱥᱟᱶᱛᱮ ᱥᱟᱨᱦᱟᱣ ᱤᱧ ᱵᱟᱰᱟᱭ ᱦᱚᱪᱚᱭᱮᱭᱟ᱾ ᱱᱤᱛᱚᱜ ᱫᱚ ᱟᱨ ᱢᱤᱫ ᱵᱟᱨ ᱠᱟᱛᱷᱟ ᱵᱚᱱ ᱟᱸᱡᱚᱢᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ ᱴᱷᱮᱱ ᱠᱷᱚᱱ᱾ ᱥᱟᱱᱟᱢ ᱠᱚᱜᱮ ᱡᱚᱦᱟᱨ᱾ ᱛᱮᱦᱮᱧ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ ᱯᱷᱮᱵᱽᱨᱩᱣᱟᱨᱤ ᱪᱟᱸᱫᱳ ᱨᱮᱱᱟᱝ ᱢᱩᱪᱟᱹᱫ ᱟᱠᱷᱲᱟ᱾ ᱱᱚᱣᱟ 19 ᱟᱱᱟᱜ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱤᱭᱟᱹ ᱥᱩᱪᱤᱛᱨᱟ ᱦᱟᱸᱥᱫᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱥᱟᱹᱨᱤ ᱫᱷᱚᱨᱚᱢ ᱦᱟᱸᱥᱫᱟ ᱜᱚᱢᱠᱮ, ᱚᱱᱟ ᱥᱟᱶ ᱥᱟᱶᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱥᱚᱦᱮᱫ ᱠᱚ, ᱟᱨ ᱛᱮᱦᱮᱧᱟᱜ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ, ᱥᱮᱨᱮᱧ ᱥᱤᱠᱟᱹᱨᱤᱭᱟᱹ ᱠᱚ, ᱟᱨ ᱱᱚᱣᱟ ᱟᱵᱚᱣᱟᱜ ᱱᱚᱣᱟ ᱟᱠᱷᱲᱟ ᱤᱭᱩᱴᱩᱵᱽ ᱛᱟᱞᱟᱛᱮ ᱞᱟᱭᱤᱵᱷ ᱛᱮ ᱯᱟᱨᱥᱟᱞᱮᱫ ᱢᱟᱱᱚᱛᱟᱱ ᱵᱤᱥᱥᱚᱱᱟᱛᱷ ᱦᱮᱢᱵᱨᱚᱢ ᱜᱚᱢᱠᱮ ᱥᱟᱶᱛᱮ ᱜᱚᱱᱮᱥ ᱪᱚᱱᱫᱨᱚ ᱥᱚᱨᱮᱱ ᱜᱚᱢᱠᱮ, ᱚᱱᱟ ᱥᱟᱶᱛᱮ ᱱᱚᱣᱟ ᱤᱭᱩᱴᱩᱵᱽ ᱨᱮ, ᱱᱚᱣᱟ ᱜᱩᱜᱩᱞ ᱢᱤᱴ ᱨᱮ ᱜᱟᱛᱮ ᱢᱮᱥᱟᱣ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱟᱨ ᱱᱚᱣᱟ ᱤᱭᱩᱴᱩᱵᱽ ᱛᱟᱞᱟᱛᱮ ᱞᱟᱭᱤᱵᱷ ᱪᱟᱞᱟᱜ ᱠᱟᱱᱟ, ᱱᱚᱣᱟ ᱞᱟᱭᱤᱵᱷ ᱨᱮᱯᱮ ᱟᱸᱡᱚᱢᱮᱫ ᱛᱟᱵᱚᱱ ᱥᱟᱱᱟᱢ ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱤᱧ ᱯᱟᱦᱴᱟ ᱠᱷᱚᱱ ᱥᱟᱱᱟᱢ ᱠᱚ ᱜᱩᱱ ᱢᱟᱱᱟᱣ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ ᱠᱩᱠᱢᱩ ᱟᱨ ᱡᱚᱥ ᱠᱟᱛᱷᱟ ᱵᱚᱱ ᱟᱸᱡᱚᱢ ᱠᱮᱫᱟ᱾ ᱧᱮᱞ ᱧᱮᱞᱛᱮ ᱱᱚᱜᱼᱚᱭ 19 ᱟᱱᱟᱜ ᱟᱠᱷᱲᱟ ᱨᱮᱵᱚᱱ ᱥᱮᱴᱮᱨ ᱟᱠᱟᱱᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱥᱟᱱᱟᱢ ᱚᱱᱚᱬᱦᱤᱭᱟᱹ ᱠᱚᱣᱟᱜ ᱠᱟᱱᱟ᱾ ᱡᱷᱟᱲᱜᱨᱟᱢ ᱧᱩᱛᱩᱢ ᱫᱚ ᱥᱮᱞᱮᱫ ᱟᱠᱟᱱ ᱨᱮᱦᱚᱸ, ᱱᱚᱣᱟ ᱟᱠᱷᱲᱟ ᱫᱚ ᱥᱟᱱᱟᱢ ᱥᱟᱱᱛᱟᱲᱤ ᱚᱱᱚᱬᱦᱤᱭᱟᱹ ᱠᱚᱣᱟᱜ ᱠᱟᱱᱟ ᱟᱨ ᱥᱟᱱᱟᱢ ᱚᱱᱚᱬᱦᱤᱭᱟᱹ ᱠᱚᱣᱟᱜ ᱞᱟᱹᱜᱤᱫ ᱛᱮᱜᱮ ᱱᱚᱣᱟ ᱟᱠᱷᱲᱟ ᱫᱚ ᱡᱷᱤᱡ ᱟᱠᱟᱱᱟ ᱟᱨ ᱥᱟᱱᱟᱢ ᱚᱱᱚᱬᱦᱤᱭᱟᱹ ᱠᱚᱣᱟᱜ ᱥᱮᱯᱞᱮᱫ ᱛᱟᱞᱟ ᱛᱮᱜᱮ ᱱᱚᱣᱟ ᱟᱠᱷᱲᱟ ᱫᱚ ᱢᱟᱲᱟᱝ ᱥᱮᱱ ᱞᱟᱦᱟ ᱪᱟᱞᱟᱜᱼᱟ ᱟᱨ ᱱᱚᱣᱟ ᱟᱠᱷᱲᱟ ᱛᱟᱞᱟᱛᱮ ᱟᱵᱚᱣᱟᱜ ᱱᱟᱣᱟᱱ ᱥᱤᱨᱡᱚᱱ ᱵᱚᱱ ᱯᱟᱲᱦᱟᱣ ᱟᱸᱡᱚᱢ ᱟᱠᱚᱣᱟ, ᱫᱤᱥᱚᱢ ᱦᱚᱲ ᱴᱷᱮᱱ ᱱᱚᱣᱟ ᱯᱟᱨᱥᱟᱞᱚᱜᱼᱟ᱾ ᱚᱱᱟ ᱥᱟᱶ ᱥᱟᱶᱛᱮ ᱟᱨᱦᱚᱸ ᱥᱮᱞᱮᱫᱚᱜ ᱠᱟᱱ ᱠᱚ ᱚᱱᱚᱬᱦᱤᱭᱟᱹ ᱠᱚᱣᱟᱜ ᱚᱱᱚᱬᱦᱮ ᱵᱚᱱ ᱟᱸᱡᱚᱢᱟ᱾ ᱱᱚᱝᱠᱟ ᱛᱟᱞᱟ ᱛᱮᱜᱮ ᱟᱵᱚᱣᱟᱜ ᱚᱱᱚᱬᱦᱮ ᱪᱟᱨᱪᱟᱣ ᱵᱚᱱ ᱞᱟᱦᱟ ᱤᱫᱤᱭᱟ᱾ ᱟᱭᱢᱟ ᱠᱟᱛᱷᱟ ᱟᱵᱚᱨᱮᱱ ᱯᱟᱨᱥᱮᱛ ᱜᱚᱢᱠᱮ ᱜᱟᱞᱢᱟᱨᱟᱣ ᱠᱟᱫᱟ, ᱠᱟᱛᱷᱟ ᱫᱚ ᱵᱟᱹᱧ ᱵᱟᱹᱲᱛᱤᱭᱮᱫ ᱛᱟᱵᱚᱱᱟ᱾ ᱟᱵᱚᱨᱮᱱ ᱚᱱᱚᱬᱦᱤᱭᱟᱹ ᱠᱚᱣᱟᱜ ᱚᱱᱚᱬᱦᱮ ᱵᱚᱱ ᱟᱸᱡᱚᱢᱟ ᱟᱨ ᱱᱚᱝᱠᱟ ᱜᱮ ᱡᱟᱜ ᱵᱚᱱ ᱥᱮᱞᱮᱫᱚᱜᱼᱟ ᱟᱨ ᱟᱯᱟᱱ ᱟᱹᱯᱤᱱ ᱱᱟᱣᱟᱱ ᱱᱟᱣᱟᱱ ᱚᱱᱚᱬᱦᱮ ᱟᱛᱮᱫ ᱵᱚᱱ ᱜᱟᱛᱮ ᱢᱮᱥᱟᱜᱼᱟ᱾ ᱟᱨᱦᱚᱸ ᱢᱩᱪᱟᱹᱫ ᱨᱮ ᱱᱚᱣᱟ ᱠᱟᱛᱷᱟᱧ ᱞᱟᱹᱭᱟ, ᱢᱟᱲᱟᱝ ᱛᱮᱦᱚᱸ ᱞᱟᱹᱭ ᱠᱟᱱᱟ, ᱮᱱ ᱨᱮᱦᱚᱸ ᱟᱨᱦᱚᱸ ᱠᱟᱹᱴᱤᱡ ᱤᱧ ᱞᱟᱹᱭᱟᱜ ᱠᱟᱱᱟ᱾ ᱡᱟᱦᱟᱸ ᱠᱚ ᱚᱱᱚᱬᱦᱮ ᱟᱵᱚᱣᱟᱜ ᱯᱩᱛᱷᱤ ᱯᱟᱛᱷᱟᱢ ᱨᱮ ᱩᱪᱷᱟᱹᱱ ᱟᱠᱟᱱᱟ, ᱱᱚᱝᱠᱟᱱᱟᱜ ᱚᱱᱚᱬᱦᱮ ᱫᱚ ᱵᱟᱝ, ᱱᱟᱣᱟᱱ ᱚᱱᱚᱬᱦᱮ ᱟᱛᱮᱫ ᱵᱚᱱ ᱦᱤᱡᱩᱜᱼᱟ᱾ ᱚᱱᱟ ᱪᱟᱸᱫᱚ ᱨᱮᱱᱟᱜ ᱡᱟᱦᱟᱸ ᱱᱟᱣᱟ ᱚᱱᱚᱬᱦᱮ ᱵᱚᱱ ᱚᱞᱮᱫ ᱫᱚ, ᱚᱱᱟ ᱚᱱᱚᱬᱦᱮ ᱟᱛᱮᱫ ᱜᱮᱵᱚᱱ ᱥᱮᱞᱮᱫᱚᱜᱼᱟ᱾ ᱚᱱᱚᱬᱦᱮ ᱯᱟᱲᱦᱟᱣ ᱟᱠᱷᱲᱟ ᱨᱮ ᱟᱵᱚ ᱫᱚ ᱚᱱᱚᱬᱦᱮ ᱵᱚᱱ ᱪᱟᱨᱪᱟ ᱤᱫᱤᱭᱟ᱾ ᱱᱚᱣᱟ ᱦᱚᱸ ᱢᱤᱫᱴᱤᱡ ᱡᱚᱥ ᱛᱟᱵᱚᱱ, ᱢᱟᱨᱮ ᱚᱱᱚᱬᱦᱮ ᱟᱛᱮᱫ ᱫᱚ ᱵᱟᱝ, ᱱᱟᱣᱟ ᱱᱟᱣᱟᱱ ᱚᱱᱚᱬᱦᱮ ᱵᱚᱱ ᱟᱹᱜᱩᱭᱟ᱾ ᱱᱚᱣᱟ ᱜᱮ ᱥᱟᱱᱟᱢ ᱠᱚᱴᱷᱮᱱ ᱟᱸᱥ ᱛᱟᱦᱮᱱ ᱠᱟᱱᱟ᱾ ᱢᱩᱪᱟᱹᱫ ᱨᱮ ᱟᱨᱦᱚᱸ ᱥᱟᱱᱟᱢ ᱠᱚᱴᱷᱮᱱ ᱜᱩᱱ ᱢᱟᱱᱟᱣ, ᱢᱟᱱᱚᱛ ᱡᱚᱦᱟᱨ ᱟᱨ ᱫᱩᱞᱟᱹᱲ ᱥᱟᱶᱛᱮ ᱢᱩᱪᱟᱹᱫ ᱨᱮ ᱟᱨ ᱢᱤᱫ ᱫᱷᱟᱣ ᱡᱚᱦᱟᱨ ᱪᱟᱞ ᱠᱟᱛᱮ ᱤᱧᱟᱹᱜ ᱠᱟᱛᱷᱟ ᱫᱚ ᱱᱚᱰᱮ ᱜᱮ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱟᱸᱡᱚᱢ ᱠᱮᱫᱟ ᱵᱚᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮᱭᱟᱜ ᱫᱤᱥ ᱦᱩᱫᱤᱥ ᱨᱮᱱᱟᱜ ᱠᱟᱛᱷᱟ᱾ ᱟᱭᱢᱟ ᱜᱚᱱᱚᱝᱟᱱ ᱠᱟᱛᱷᱟ ᱠᱚ, ᱫᱟᱢᱟᱱ ᱠᱟᱛᱷᱟ ᱠᱚ ᱟᱵᱚ ᱠᱚ ᱥᱟᱢᱟᱝ ᱨᱮ ᱞᱟᱹᱭᱟᱫ ᱵᱚᱱᱟᱭ ᱟᱨ ᱟᱵᱚ ᱠᱚᱭ ᱯᱮᱨᱮᱡ ᱠᱮᱫ ᱵᱚᱱᱟ᱾ ᱱᱚᱣᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱶᱛᱮ ᱤᱧ ᱯᱟᱦᱴᱟ ᱠᱷᱚᱱ ᱢᱟᱱᱚᱛᱟᱱ ᱥᱩᱛᱨᱮᱛ ᱜᱚᱢᱠᱮ ᱫᱚ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱱᱤᱛᱚᱜ ᱫᱚ ᱟᱠᱷᱲᱟ ᱥᱮᱫ ᱜᱮᱵᱚᱱ ᱥᱮᱴᱮᱨᱚᱜᱼᱟ, ᱵᱚᱞᱚᱱᱟ᱾ ᱱᱤᱛᱚᱜ ᱫᱚ ᱚᱱᱚᱬᱦᱮ ᱵᱚᱱ ᱟᱸᱡᱚᱢᱟ᱾ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ᱾ ᱱᱩᱭ ᱫᱚ ᱥᱮᱴᱮᱨᱮ ᱛᱟᱦᱮᱱ ᱠᱟᱱ ᱛᱟᱵᱚᱱᱟ ᱵᱟᱨᱚ ᱵᱟᱡᱟᱨ ᱯᱩᱨᱩᱞᱤᱭᱟᱹ ᱠᱷᱚᱱ᱾ ᱟᱨ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮᱭᱟᱜ ᱚᱱᱚᱬᱦᱮ ᱧᱩᱛᱩᱢ ᱫᱚ ᱵᱤᱫᱟᱹᱭ ᱵᱮᱲᱟ᱾ ᱢᱟ ᱜᱚᱢᱠᱮ, ᱟᱢ ᱟᱢᱟᱜ ᱥᱚᱨᱮᱥ ᱥᱤᱨᱡᱚᱱ ᱚᱱᱚᱬᱦᱮ ᱟᱵᱚ ᱠᱚ ᱥᱟᱢᱟᱝ ᱨᱮ ᱟᱹᱲᱛᱤ ᱟᱵᱚᱱ ᱢᱮ᱾ ᱫᱩᱨᱜᱟᱪᱚᱨᱚᱱ ᱫᱚ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ᱾ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ᱾ ᱢᱮᱱᱟᱢ ᱛᱟᱵᱚᱱ ᱠᱷᱟᱱ, ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱢᱮᱱᱟᱭᱟ, ᱠᱤᱱᱛᱩ ᱵᱟᱭ ᱨᱚᱲ ᱮᱫᱟ ᱪᱮᱫᱟᱜ? ᱴᱷᱤᱠ ᱜᱮᱭᱟ, ᱢᱟᱲᱟᱝ ᱥᱮᱫ ᱵᱚᱱ ᱞᱟᱦᱟ ᱪᱟᱞᱟᱜᱼᱟ, ᱛᱟᱭᱚᱢ ᱫᱟᱨᱟᱢ ᱟᱨᱦᱚᱸ ᱵᱚᱱ ᱦᱚᱦᱚᱣᱟᱭᱟ᱾ ᱱᱤᱛᱚᱜ ᱫᱚᱧ ᱦᱚᱦᱚᱣᱟᱭᱟ ᱢᱟᱱᱚᱛᱟᱱ ᱥᱩᱠᱫᱮᱵ ᱦᱮᱢᱵᱨᱚᱢ, ᱢᱟᱱᱵᱟᱡᱟᱨ ᱯᱩᱨᱩᱞᱤᱭᱟᱹ ᱠᱷᱚᱱ᱾ ᱢᱟᱱᱚᱛᱟᱱ ᱥᱩᱠᱫᱮᱵ ᱦᱮᱢᱵᱨᱚᱢᱟᱜ ᱚᱱᱚᱬᱦᱮ ᱫᱚ ᱡᱟᱱᱟᱢ ᱨᱚᱲ ᱠᱷᱟᱹᱛᱤᱨ᱾ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱦᱮᱞᱳ᱾ ᱦᱮᱞᱳ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱞᱳ᱾ ᱟᱸᱡᱚᱢᱚᱜ ᱠᱟᱱᱟ᱾ ᱦᱮᱞᱳ᱾ ᱥᱟᱱᱟᱢ ᱠᱚ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱡᱟᱱᱟᱢ ᱨᱚᱲ ᱠᱷᱟᱹᱛᱤᱨ᱾ ᱦᱮᱞᱳ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱡᱟᱱᱟᱢ ᱨᱚᱲ ᱠᱷᱟᱹᱛᱤᱨ᱾ ᱡᱟᱱᱟᱢ ᱟᱭᱳ, ᱡᱟᱱᱟᱢ ᱨᱚᱲ, ᱨᱟᱹᱥᱠᱟᱹ ᱜᱮ ᱟᱴᱠᱟᱨᱚᱜ ᱟᱹᱰᱤ ᱫᱚᱲ, ᱵᱤᱨ ᱨᱮᱱ ᱩᱰᱟᱹᱣ ᱪᱮᱬᱮ ᱥᱤᱠ ᱪᱮᱦᱚᱨ ᱵᱮᱦᱚᱨ, ᱡᱟᱱᱟᱢ ᱨᱚᱲ ᱛᱮ ᱨᱚᱲ ᱞᱟᱹᱜᱤᱫ ᱤᱧᱟᱹᱜ ᱢᱚᱱᱮ ᱫᱚᱨᱮ ᱚᱨ᱾ ᱡᱟᱱᱟᱢ ᱛᱚᱨᱟ ᱨᱮᱱᱟᱜ ᱡᱟᱱᱟᱢ ᱯᱟᱹᱨᱥᱤ, ᱱᱚᱣᱟ ᱜᱮ ᱤᱧᱟᱹᱜ ᱡᱟᱹᱛ ᱨᱮᱱᱟᱜ ᱟᱹᱨᱥᱤ᱾ ᱡᱟᱱᱟᱢ ᱨᱚᱲ ᱵᱟᱹᱜᱤ ᱠᱟᱛᱮ ᱮᱴᱟᱜ ᱨᱚᱲ ᱛᱮ ᱨᱚᱲ, ᱟᱹᱰᱤ ᱟᱸᱴ ᱜᱮ ᱟᱴᱠᱟᱨᱚᱜ ᱦᱟᱫᱟᱲ ᱦᱚᱫᱚᱲ᱾ ᱟᱢᱟᱜ ᱡᱮᱞᱮᱠᱟ ᱥᱟᱱᱟᱢ ᱡᱟᱭᱜᱟ ᱨᱮ ᱡᱟᱱᱟᱢ ᱨᱚᱲ ᱛᱮ ᱨᱚᱲ ᱨᱮᱱᱟᱜ ᱟᱹᱭᱫᱟᱹᱨ ᱢᱮᱱᱟᱜ ᱛᱟᱢᱟ, ᱤᱧᱟᱹᱜ ᱦᱚᱸ ᱚᱱᱠᱟ ᱜᱮ ᱥᱟᱱᱟᱢ ᱡᱟᱭᱜᱟ ᱨᱮ ᱤᱧᱟᱹᱜ ᱡᱟᱱᱟᱢ ᱨᱚᱲ ᱛᱮ ᱨᱚᱲ ᱨᱮᱱᱟᱜ ᱟᱹᱭᱫᱟᱹᱨ ᱢᱮᱱᱟᱜ ᱛᱤᱧᱟᱹ᱾ ᱟᱢ ᱡᱮᱞᱮᱠᱟ ᱡᱳᱨ ᱠᱟᱛᱮ ᱟᱢᱟᱜ ᱨᱚᱲᱮᱢ ᱨᱚᱲ ᱦᱚᱪᱚᱧ ᱠᱟᱱᱟ, ᱤᱧ ᱦᱚᱸ ᱡᱩᱫᱤ ᱟᱢ ᱤᱧᱟᱹᱜ ᱨᱚᱲ ᱡᱳᱨ ᱠᱟᱛᱮᱧ ᱨᱚᱲ ᱦᱚᱪᱚ ᱢᱮᱭᱟ, ᱛᱟᱦᱚᱞᱮ ᱩᱱ ᱟᱢ ᱪᱮᱫ ᱞᱮᱠᱟᱢ ᱟᱴᱠᱟᱨᱟ? ᱚᱱᱟᱛᱮ ᱤᱧ ᱫᱚ ᱟᱢᱤᱧ ᱢᱮᱛᱟᱢ ᱠᱟᱱᱟ, ᱤᱧᱟᱹᱜ ᱡᱟᱱᱟᱢ ᱯᱟᱹᱨᱥᱤ ᱛᱮ ᱤᱧ ᱦᱚᱸ ᱨᱚᱲ ᱦᱚᱪᱚᱣᱟᱹᱧ ᱢᱮ᱾ ᱟᱢ ᱪᱮᱫ ᱞᱮᱠᱟ ᱟᱢᱟᱜ ᱯᱟᱹᱨᱥᱤ ᱛᱮᱢ ᱨᱚᱲ ᱠᱟᱱᱟ, ᱚᱱᱠᱟ ᱜᱮ᱾ ᱤᱧᱟᱹᱜ ᱡᱟᱱᱟᱢ ᱨᱚᱲ ᱛᱮ ᱥᱟᱱᱟᱢ ᱠᱟᱛᱷᱟ ᱯᱷᱚᱴᱮᱞᱚᱜ, ᱪᱷᱟᱹᱛᱤᱠ ᱯᱟᱹᱨᱥᱤ ᱛᱮᱫᱚ ᱚᱱᱠᱟ ᱞᱮᱠᱟ ᱵᱟᱝ ᱯᱷᱳᱴᱳ᱾ ᱚᱱᱟᱛᱮ ᱤᱧ ᱫᱚ ᱟᱢᱤᱧ ᱢᱮᱛᱟᱢ ᱠᱟᱱᱟ, ᱤᱧᱟᱹᱜ ᱡᱟᱱᱟᱢ ᱯᱟᱹᱨᱥᱤ ᱛᱮ ᱥᱟᱱᱟᱢ ᱡᱟᱭᱜᱟ ᱨᱮ ᱨᱚᱲ ᱦᱚᱪᱚᱣᱟᱹᱧ ᱢᱮ᱾ ᱤᱧ ᱨᱮᱱ ᱵᱚᱸᱜᱟ ᱵᱩᱨᱩ ᱠᱚ ᱫᱮᱵᱟ ᱥᱮᱵᱟ ᱠᱷᱚᱱ ᱮᱛᱚᱦᱚᱵ ᱠᱟᱛᱮ ᱥᱠᱩᱞ, ᱠᱚᱞᱮᱡᱽ, ᱚᱯᱷᱤᱥ, ᱟᱫᱟᱞᱚᱛ, ᱥᱟᱱᱟᱢ ᱡᱟᱭᱜᱟ ᱨᱮ ᱤᱧ ᱫᱚ ᱤᱧᱟᱹᱜ ᱨᱚᱲ ᱛᱮ ᱨᱚᱲ ᱦᱚᱪᱚᱣᱟᱹᱧ ᱢᱮ᱾ ᱵᱟᱝ ᱡᱩᱫᱤᱢ ᱨᱚᱲ ᱦᱚᱪᱚᱣᱟᱹᱧ ᱠᱷᱟᱱ, ᱤᱧᱟᱹᱜ ᱟᱲᱟᱝ ᱜᱮ ᱜᱮᱫ ᱜᱤᱰᱤ ᱠᱟᱹᱛᱤᱧ ᱢᱮ᱾ ᱟᱢᱟᱜ ᱡᱟᱱᱟᱢ ᱯᱟᱹᱨᱥᱤ ᱛᱮ ᱤᱧ ᱦᱚᱸ ᱟᱫᱚ ᱵᱟᱹᱧ ᱨᱚᱲᱟ᱾ ᱡᱩᱫᱤ ᱤᱧᱟᱹᱜ ᱡᱟᱱᱟᱢ ᱯᱟᱹᱨᱥᱤ ᱛᱮ ᱤᱧ ᱵᱟᱝ ᱮᱢ ᱨᱚᱲ ᱦᱚᱪᱚᱣᱟᱹᱧᱟᱹ, ᱤᱧᱟᱹᱜ ᱡᱟᱱᱟᱢ ᱨᱚᱲ, ᱡᱟᱱᱟᱢ ᱯᱟᱹᱨᱥᱤ ᱠᱷᱟᱹᱛᱤᱨ ᱡᱤᱣᱤ ᱦᱚᱸᱧ ᱟᱞᱟᱭ ᱫᱟᱲᱮᱭᱟᱜᱼᱟ, ᱤᱧ ᱫᱚ ᱵᱟᱹᱧ ᱛᱟᱦᱮᱸ ᱫᱟᱲᱮᱭᱟᱜᱼᱟ ᱛᱷᱤᱨ᱾ ᱡᱚᱦᱟᱨ ᱜᱮ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱭᱢᱟ ᱥᱟᱨᱦᱟᱣ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ᱾ ᱟᱭᱟᱜ ᱚᱱᱚᱬᱦᱮ ᱫᱚ ᱛᱟᱦᱮᱸ ᱠᱟᱱᱟ ᱡᱟᱱᱟᱢ ᱨᱚᱲ ᱠᱷᱟᱹᱛᱤᱨ᱾ ᱥᱟᱹᱨᱤᱜᱮ ᱡᱟᱱᱟᱢ ᱨᱚᱲ ᱫᱚ ᱟᱹᱰᱤ ᱜᱮ ᱥᱚᱨᱮᱥᱟ᱾ ᱡᱟᱱᱟᱢ ᱨᱚᱲ ᱛᱮ ᱟᱹᱰᱤ ᱠᱩᱥᱤ ᱵᱩᱡᱷᱟᱹᱜᱼᱟ, ᱟᱹᱰᱤ ᱨᱟᱹᱥᱠᱟᱹ ᱜᱮ ᱟᱴᱠᱟᱨᱚᱜᱼᱟ᱾ ᱟᱨ ᱚᱱᱟ ᱡᱟᱱᱟᱢ ᱨᱚᱲ ᱨᱮᱱᱟᱜ ᱟᱹᱭᱫᱟᱹᱨ ᱜᱮ ᱠᱷᱚᱡ ᱟᱠᱟᱫᱟᱭ ᱚᱱᱚᱬᱦᱤᱭᱟᱹ᱾ ᱡᱟᱱᱟᱢ ᱨᱚᱲ ᱛᱮ ᱨᱚᱲ ᱨᱮᱱᱟᱜ ᱟᱹᱭᱫᱟᱹᱨ ᱥᱟᱱᱟᱢᱟᱜ ᱴᱚᱴᱷᱟ ᱨᱮ ᱚᱱᱟ ᱟᱹᱭᱫᱟᱹᱨ ᱧᱟᱢ ᱞᱟᱹᱜᱤᱫ ᱚᱱᱟ ᱨᱮᱱᱟᱜ ᱠᱟᱛᱷᱟ ᱜᱮ ᱨᱟᱲᱟᱝ ᱦᱚᱪᱚ ᱟᱠᱟᱫᱟᱭ᱾ ᱡᱟᱱᱟᱢ ᱯᱟᱹᱨᱥᱤ ᱛᱮ ᱨᱚᱲ ᱨᱮᱱᱟᱜ ᱟᱹᱭᱫᱟᱹᱨ ᱱᱚᱣᱟ ᱞᱟᱹᱜᱤᱫ ᱫᱚ ᱞᱟᱹᱠᱛᱤ ᱨᱮᱫᱚ ᱡᱤᱣᱤ ᱦᱚᱸ ᱟᱞᱟ ᱨᱮᱱᱟᱜ ᱠᱟᱛᱷᱟᱭ ᱞᱟᱹᱭ ᱥᱚᱫᱚᱨ ᱟᱠᱟᱫᱟ᱾ ᱟᱹᱰᱤ ᱢᱚᱡᱽ, ᱟᱹᱰᱤ ᱫᱟᱢᱟᱱ ᱢᱤᱫᱴᱟᱝ ᱚᱱᱚᱬᱦᱮ ᱵᱚᱱ ᱟᱸᱡᱚᱢ ᱠᱮᱫᱟ᱾ ᱱᱚᱣᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱤᱛᱚᱜ ᱟᱨ ᱢᱤᱫ ᱫᱷᱟᱣ ᱤᱧ ᱦᱚᱦᱚᱣᱟᱭᱟ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ᱾ ᱟᱢ ᱡᱩᱫᱤ ᱥᱮᱴᱮᱨ ᱨᱮ ᱢᱮᱱᱟᱢ ᱠᱷᱟᱱ, ᱢᱟ ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ᱾ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ᱾ ᱩᱱᱤ ᱫᱚ ᱞᱮᱯᱷᱴ ᱠᱟᱱᱟᱭ᱾ ᱢᱟᱲᱟᱝ ᱥᱮᱫ ᱵᱚᱱ ᱞᱟᱦᱟᱜᱼᱟ, ᱛᱟᱭᱚᱢ ᱫᱟᱨᱟᱢ ᱟᱨᱦᱚᱸ ᱵᱚᱱ ᱦᱚᱦᱚᱣᱟᱭᱟ᱾ ᱱᱤᱛᱚᱜ ᱫᱚ ᱦᱚᱦᱚᱣᱟᱭᱟ ᱢᱟᱱᱚᱛᱟᱱ ᱨᱟᱢᱞᱟᱞ ᱴᱩᱰᱩ ᱜᱚᱢᱠᱮ᱾ ᱱᱩᱭ ᱜᱚᱢᱠᱮ ᱫᱚᱭ ᱥᱮᱴᱮᱨ ᱟᱠᱟᱱ ᱛᱟᱵᱚᱱᱟ ᱤᱥᱞᱟᱢᱯᱩᱨ, ᱩᱛᱛᱚᱨ ᱫᱤᱱᱟᱡᱽᱯᱩᱨ ᱠᱷᱚᱱ᱾ ᱢᱟᱱᱚᱛᱟᱱ ᱨᱟᱢᱞᱟᱞ ᱴᱩᱰᱩ ᱜᱚᱢᱠᱮᱭᱟᱜ ᱚᱱᱚᱬᱦᱮ ᱧᱩᱛᱩᱢ ᱫᱚ ᱥᱩᱢᱤ᱾ ᱢᱟ ᱜᱚᱢᱠᱮ, ᱟᱢ ᱦᱚᱸ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱟᱢ ᱟᱢᱟᱜ ᱚᱱᱚᱬᱦᱮ ᱟᱹᱲᱛᱤ ᱟᱵᱚᱱ ᱢᱮ᱾ ᱦᱮᱸ, ᱥᱟᱱᱟᱢ ᱠᱚᱜᱮ ᱡᱚᱦᱟᱨ᱾ ᱤᱧ ᱫᱚ ᱤᱧᱟᱹᱜ ᱵᱩᱠᱟᱹ ᱛᱚᱯᱟ ᱴᱷᱟᱶ ᱫᱚ ᱵᱟᱸᱠᱩᱲᱟ ᱡᱮᱞᱟ ᱨᱮ᱾ ᱠᱟᱹᱢᱤ ᱠᱷᱟᱹᱛᱤᱨ ᱤᱧ ᱛᱟᱦᱮᱸ ᱠᱟᱱᱟ ᱱᱚᱨᱛᱷ ᱵᱮᱝᱜᱚᱞ ᱨᱮ᱾ ᱵᱟᱨ ᱪᱟᱸᱫᱚ ᱞᱟᱦᱟ ᱟᱨᱚ ᱱᱚᱛᱮ ᱜᱤᱧ ᱩᱪᱟᱹᱲ ᱟᱠᱟᱱᱟ ᱵᱟᱸᱠᱩᱲᱟ ᱡᱮᱞᱟ ᱨᱮ, ᱵᱟᱸᱠᱩᱲᱟ ᱨᱮᱜᱤᱧ ᱛᱟᱦᱮᱱ ᱠᱟᱱᱟ᱾ ᱛᱟᱦᱞᱮ ᱤᱧᱟᱹᱜ ᱞᱟᱦᱟ ᱛᱮᱱᱟᱜ ᱡᱟᱦᱟᱸ ᱛᱟᱦᱮᱱ ᱴᱷᱟᱶ ᱛᱟᱦᱮᱸ ᱠᱟᱱᱟ, ᱚᱱᱟ ᱫᱚ ᱟᱫᱚ ᱵᱚᱫᱚᱞ ᱟᱠᱟᱱᱟ᱾ ᱛᱟᱭᱚᱢ ᱫᱟᱨᱟᱢ ᱟᱫᱚ ᱩᱛᱛᱚᱨ ᱫᱤᱱᱟᱡᱽᱯᱩᱨ ᱵᱟᱝ ᱠᱟᱛᱮ ᱵᱟᱸᱠᱩᱲᱟ ᱞᱟᱹᱭ ᱞᱮᱠᱷᱟᱱ ᱜᱮ ᱵᱩᱜᱤᱜᱼᱟ, ᱡᱮᱦᱮᱛᱩ ᱵᱟᱸᱠᱩᱲᱟ ᱨᱮᱜᱮᱧ ᱛᱟᱦᱮᱱ ᱠᱟᱱ ᱛᱟᱵᱚᱱᱟ᱾ ᱡᱟᱭᱦᱳᱠ, ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨᱟᱱ ᱥᱮ ᱥᱮᱞᱮᱫ ᱟᱠᱟᱱ ᱟᱭᱢᱟ ᱢᱟᱱᱚᱛᱟᱱ ᱚᱱᱚᱞᱤᱭᱟᱹ, ᱚᱱᱚᱬᱦᱤᱭᱟᱹ ᱠᱚ, ᱢᱟᱨᱟᱝ ᱠᱚᱫᱚ ᱤᱧᱟᱹᱜ ᱢᱟᱹᱱ ᱢᱟᱱᱚᱛ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱤᱧ ᱪᱟᱞ ᱟᱵᱚᱱ ᱠᱟᱱᱟ᱾ ᱥᱟᱶᱛᱮᱧ ᱟᱹᱲᱛᱤᱭᱮᱫᱟ ᱛᱮᱦᱮᱧᱟᱜ ᱤᱧᱟᱹᱜ ᱚᱱᱚᱬᱦᱮ ᱥᱩᱢᱤ᱾ ᱮᱸᱜᱟ ᱟᱯᱟᱨᱮᱱ ᱫᱩᱞᱟᱹᱲᱤᱭᱟᱹ ᱥᱩᱢᱤ, ᱥᱚᱱᱟ ᱨᱩᱯᱟᱹ ᱠᱷᱚᱱ ᱦᱚᱸ ᱟᱭᱢᱟ ᱫᱟᱹᱢᱤ᱾ ᱰᱟᱹᱝᱨᱤ ᱢᱮᱨᱚᱢ ᱜᱩᱯᱤ, ᱚᱲᱟᱜ ᱠᱟᱹᱢᱤ, ᱜᱚᱭᱴᱷᱟ ᱦᱟᱞᱟᱝ ᱛᱮᱜᱮ ᱦᱟᱨᱟᱱᱮ ᱥᱩᱢᱤ᱾ ᱠᱩᱞᱦᱤ ᱵᱟᱲᱜᱮ ᱚᱰᱚᱠ ᱵᱟᱲᱟᱜ, ᱟᱛᱳ ᱴᱚᱞᱟ ᱦᱚᱲᱟᱜ ᱢᱮᱫ ᱨᱮᱭ ᱯᱟᱲᱟᱜ᱾ ᱰᱟᱹᱝᱨᱤ ᱢᱮᱨᱚᱢ ᱟᱹᱠᱷᱨᱤᱧ ᱠᱟᱛᱮ ᱜᱚᱝ ᱠᱟᱫᱮ ᱠᱤᱱ ᱥᱩᱢᱤ ᱯᱟᱧᱪᱟ ᱠᱟᱛᱮ᱾ ᱥᱟᱱᱟᱢ ᱦᱚᱲᱟᱜ ᱜᱮ ᱟᱥ ᱛᱟᱦᱮᱸ ᱠᱟᱱᱟ, ᱢᱟᱹᱭ ᱥᱩᱢᱤ ᱫᱚ ᱥᱩᱠ ᱛᱮᱭ ᱛᱟᱦᱮᱱᱟ᱾ ᱡᱟᱶᱟᱭ ᱚᱲᱟᱜ ᱨᱮᱦᱚᱸ ᱠᱚᱪᱞᱚᱱ, ᱦᱟᱨᱠᱮᱛ, ᱥᱟᱥᱮᱛ, ᱮᱜᱮᱨ, ᱜᱚᱧᱡᱚᱱ, ᱡᱷᱚᱛᱚ ᱠᱟᱹᱢᱤ ᱥᱩᱢᱤ ᱴᱷᱮᱱ ᱞᱟᱫᱮᱭᱮᱱᱟ᱾ ᱦᱟᱱᱦᱟᱨᱟᱜ ᱮᱜᱮᱨ ᱵᱟᱹᱲᱛᱤᱭᱮᱱᱟ᱾ ᱚᱠᱛᱚ ᱨᱮᱭᱟᱜ ᱡᱚᱢ ᱧᱩ ᱦᱚᱸ ᱵᱚᱫᱚᱞ ᱮᱱᱟ᱾ ᱰᱷᱮᱨᱟ ᱵᱟᱵᱮᱨ ᱞᱮᱠᱟᱭ ᱨᱚᱦᱚᱲ ᱮᱱᱟ᱾ ᱡᱷᱩᱸᱠ ᱛᱮ ᱵᱟᱵᱮᱨ ᱛᱮᱭ ᱟᱠᱟᱞ ᱮᱱᱟ᱾ ᱢᱚᱞᱚᱝ ᱡᱳᱨ ᱛᱮ ᱵᱟᱭ ᱜᱚᱡ ᱞᱮᱱᱟ᱾ ᱦᱟᱱᱦᱟᱨ ᱦᱚᱸᱭ ᱵᱚᱸᱜᱟ ᱛᱟᱞᱟᱭᱮᱱᱟ᱾ ᱚᱱᱟ ᱯᱚᱨᱮ ᱜᱮ ᱥᱩᱢᱤ ᱦᱮᱢ ᱦᱚᱵᱚᱨᱟᱱᱟ᱾ ᱦᱚᱱ ᱦᱚᱯᱚᱱ ᱠᱚ ᱦᱟᱨᱟ ᱵᱩᱨᱩᱭᱮᱱᱟ᱾ ᱡᱚᱛᱚ ᱠᱚᱜᱮ ᱴᱷᱟᱶ ᱵᱟᱲᱟ ᱦᱩᱭᱮᱱᱟ᱾ ᱥᱩᱢᱤ ᱩᱱᱛᱮ ᱜᱚᱲᱚᱢ ᱵᱩᱰᱷᱤᱭᱮᱱᱟ᱾ ᱵᱚᱦᱚᱜ ᱯᱟᱹᱸᱰᱩ, ᱰᱟᱸᱰᱟ ᱦᱚᱸ ᱠᱩᱡᱚᱭᱮᱱᱟ᱾ ᱡᱟᱶᱟᱭ ᱦᱚᱸᱭ ᱵᱚᱸᱜᱟ ᱛᱟᱞᱟᱭᱮᱱᱟ᱾ ᱱᱚᱝᱠᱟ ᱛᱮᱜᱮ ᱥᱩᱢᱤ ᱨᱟᱺᱰᱤᱭᱮᱱᱟ᱾ ᱟᱲᱟᱜ ᱥᱤᱫ ᱟᱨ ᱜᱤᱫᱽᱨᱟᱹ ᱵᱩᱞᱟᱹᱣ, ᱱᱚᱣᱟ ᱠᱟᱹᱢᱤ ᱛᱮᱜᱮ ᱢᱚᱱᱮᱭ ᱵᱩᱞᱟᱹᱣ᱾ ᱦᱚᱱ ᱠᱤᱢᱤᱱᱟᱜ ᱵᱮᱵᱷᱟᱨ ᱡᱩᱫᱟᱹᱭᱮᱱᱟ᱾ ᱚᱠᱛᱚ ᱨᱮ ᱡᱚᱢ ᱧᱩ ᱠᱚᱦᱚᱸ ᱵᱚᱱᱫᱚᱭᱮᱱᱟ᱾ ᱞᱟᱡ ᱡᱟᱞᱟ ᱠᱚᱠᱚᱭᱮ ᱫᱷᱩᱨᱟᱹᱣᱮᱱᱟ᱾ ᱠᱩᱡᱩ ᱠᱩᱡᱩ ᱛᱮ ᱠᱩᱞᱦᱤᱭ ᱫᱟᱬᱟᱱᱟ᱾ ᱧᱮᱞ ᱠᱟᱛᱮ ᱦᱩᱰᱤᱧ ᱵᱟᱹᱵᱩ ᱢᱟᱹᱭ ᱛᱟᱠᱚ ᱵᱚᱛᱮ ᱰᱟᱹᱱ ᱰᱟᱹᱱ ᱢᱮᱛᱟᱭᱟᱠᱚ᱾ ᱮᱱᱦᱤᱞᱳᱜ ᱟᱪᱠᱟ ᱜᱮ ᱧᱤᱫᱟᱹ ᱵᱮᱲᱟ ᱜᱚᱡ ᱮᱱᱮ ᱡᱷᱚᱲᱮ ᱨᱮᱱ ᱛᱟᱞᱟ ᱠᱚᱲᱟ᱾ ᱫᱚᱥᱟᱨ ᱦᱤᱞᱳᱜ ᱡᱟᱣᱨᱟ ᱠᱟᱛᱮ ᱢᱟᱹᱡᱷᱤ ᱯᱟᱨᱟᱱᱤᱠᱟᱜ ᱨᱟᱹᱭ ᱞᱮᱠᱟᱛᱮ ᱵᱩᱰᱷᱤ ᱥᱩᱢᱤ ᱜᱮ ᱠᱟᱛᱷᱟᱭ ᱰᱟᱹᱱ ᱠᱟᱱᱟ, ᱡᱷᱚᱲᱮ ᱦᱚᱯᱚᱱ ᱞᱮᱠᱟᱭ ᱡᱚᱢ ᱵᱚᱱᱟ᱾ ᱢᱟᱹᱡᱷᱤ ᱢᱟᱯᱟᱡᱤ ᱵᱟᱵᱟ ᱠᱚᱣᱟᱜ ᱦᱩᱠᱩᱢ, ᱫᱟᱞ ᱫᱟᱞ ᱛᱮ ᱥᱩᱢᱤᱭᱟᱜ ᱡᱤᱣᱤ ᱠᱚ ᱛᱷᱩᱠᱩᱢ᱾ ᱢᱩ ᱢᱚᱪᱟ ᱠᱷᱚᱱ ᱢᱟᱭᱟᱝ ᱡᱚᱨᱚᱭᱮᱱᱟ, ᱥᱩᱢᱤ ᱡᱚᱢᱨᱟᱡᱽ ᱛᱩᱞᱩᱡ ᱮ ᱥᱚᱸᱜᱮᱭᱮᱱᱟ᱾ ᱛᱤᱱ ᱫᱤᱱ ᱫᱟᱲᱮ ᱛᱟᱦᱮᱸ ᱠᱟᱱ ᱛᱟᱭᱟ, ᱥᱩᱢᱤ ᱫᱚ ᱫᱩᱞᱟᱹᱲ ᱮ ᱧᱟᱢ ᱞᱮᱫ ᱜᱮᱭᱟ᱾ ᱨᱮᱸᱜᱮᱡ ᱟᱨ ᱢᱩᱨᱩᱠ ᱡᱟᱞᱟ ᱛᱮᱜᱮ ᱯᱟᱲᱟᱣ ᱮᱱᱮ ᱱᱚᱝᱠᱟ ᱫᱚᱥᱟ ᱨᱮᱜᱮ᱾ ᱟᱭᱢᱟ ᱱᱮᱭᱟᱢ ᱟᱵᱚ ᱥᱟᱶᱛᱟ ᱨᱮᱭᱟᱜ ᱞᱟᱹᱠᱛᱤᱜ ᱠᱟᱱᱟ ᱟᱹᱨᱩ ᱯᱷᱮᱨᱟᱣ ᱨᱮᱭᱟᱜ᱾ ᱥᱩᱢᱤ ᱫᱟᱬᱟ ᱞᱮᱫᱟ ᱨᱮᱸᱜᱮᱡ ᱡᱟᱞᱟ, ᱠᱩᱞᱦᱤ ᱠᱩᱠᱞᱤ ᱫᱚᱦᱚ ᱠᱮᱫᱟ ᱟᱵᱚ ᱛᱟᱞᱟ᱾ ᱥᱩᱢᱤ ᱰᱟᱹᱱ ᱧᱩᱛᱩᱢ ᱛᱮᱭ ᱩᱨᱩᱢᱮᱱᱟ᱾ ᱥᱟᱹᱨᱤ ᱜᱮ ᱠᱤ ᱥᱩᱢᱤ ᱰᱟᱹᱱ ᱮ ᱛᱟᱦᱮᱸ ᱠᱟᱱᱟ? ᱠᱩᱠᱞᱤ ᱫᱚᱦᱚ ᱦᱚᱴᱚ ᱠᱟᱫᱟ ᱟᱵᱚ ᱛᱟᱞᱟ᱾ ᱥᱩᱢᱤ ᱰᱟᱹᱱ ᱧᱩᱛᱩᱢ ᱛᱮᱭ ᱩᱨᱩᱢᱮᱱᱟ᱾ ᱥᱟᱹᱨᱤ ᱜᱮ ᱠᱤ ᱥᱩᱢᱤ ᱰᱟᱹᱱ ᱮ ᱛᱟᱦᱮᱸ ᱠᱟᱱᱟ? ᱡᱚᱦᱟᱨ᱾ ᱟᱸᱡᱚᱢ ᱠᱮᱫᱟ ᱵᱚᱱ ᱢᱟᱱᱚᱛᱟᱱ ᱨᱟᱢᱞᱟᱞ ᱴᱩᱰᱩ ᱜᱚᱢᱠᱮᱭᱟᱜ ᱚᱱᱚᱬᱦᱮ ᱥᱩᱢᱤ᱾ ᱫᱩᱞᱟᱹᱲ ᱵᱤᱴᱤ ᱥᱩᱢᱤᱭᱟᱜ ᱦᱟᱨᱠᱮᱛ ᱥᱟᱥᱮᱛ ᱨᱮᱱᱟᱜ ᱠᱟᱛᱷᱟ, ᱥᱩᱢᱤᱭᱟᱜ ᱫᱩᱠᱷᱟᱹᱞᱤ ᱡᱤᱭᱚᱱ ᱨᱮᱱᱟᱜ ᱠᱟᱛᱷᱟ ᱟᱹᱰᱤ ᱢᱚᱸᱡᱽ ᱛᱮ ᱜᱟᱞᱟᱝ ᱜᱟᱵᱟᱱ ᱠᱟᱛᱮ ᱟᱸᱡᱚᱢᱟᱫ ᱵᱚᱱᱟᱭ᱾ ᱥᱟᱹᱨᱤᱜᱮ ᱱᱤᱛᱚᱜ ᱚᱠᱛᱚ ᱥᱮᱴᱮᱨ ᱟᱠᱟᱱᱟ ᱟᱵᱚᱣᱟᱜ ᱢᱚᱱᱮ ᱨᱮᱱᱟᱜ ᱟᱸᱫᱷᱟ ᱯᱟᱹᱛᱭᱟᱹᱣ ᱰᱷᱟᱠᱟ ᱥᱟᱦᱟ ᱨᱮᱱᱟᱜ, ᱟᱵᱚᱣᱟᱜ ᱠᱩᱪᱤᱛ ᱢᱚᱱᱮ ᱟᱹᱨᱩ ᱯᱷᱮᱨᱟᱣ ᱨᱮᱱᱟᱜ, ᱟᱨ ᱵᱟᱝᱠᱷᱟᱱ ᱡᱟᱭᱡᱩᱜᱽ ᱜᱮ ᱱᱚᱝᱠᱟ ᱥᱩᱢᱤ ᱞᱮᱠᱟ ᱱᱟᱪᱟᱨ ᱛᱤᱨᱞᱟᱹ ᱠᱚᱠᱚ ᱱᱟᱦᱟᱪᱟᱨᱚᱜ ᱛᱟᱵᱚᱱᱟ, ᱟᱨ ᱚᱱᱟ ᱥᱟᱶᱛᱮ ᱟᱵᱚᱣᱟᱜ ᱥᱟᱶᱛᱟ ᱦᱚᱸ ᱵᱟᱹᱭ ᱵᱟᱹᱭᱛᱮ ᱛᱟᱭᱚᱢ ᱥᱮᱫ ᱯᱟᱹᱣᱲᱤ ᱞᱟᱦᱟ ᱤᱫᱤᱭᱟᱭ᱾ ᱟᱹᱰᱤ ᱫᱟᱢᱟᱱ ᱢᱤᱫᱴᱟᱝ ᱚᱱᱚᱬᱦᱮ, ᱟᱹᱰᱤ ᱢᱚᱡᱽ ᱢᱤᱫᱴᱟᱝ ᱚᱱᱚᱬᱦᱮ ᱟᱸᱡᱚᱢᱟᱫ ᱵᱚᱱ ᱠᱷᱟᱹᱛᱤᱨ ᱢᱟᱱᱚᱛᱟᱱ ᱨᱟᱢᱞᱟᱞ ᱴᱩᱰᱩ ᱜᱚᱢᱠᱮ ᱫᱚ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞ ᱟᱭᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚ ᱟᱭᱟ ᱢᱟᱱᱚᱛᱟᱱᱤ ᱵᱤᱢᱚᱞᱟ ᱴᱩᱰᱩ᱾ ᱱᱩᱭ ᱫᱚ ᱟᱥᱟᱱᱥᱳᱞ, ᱯᱚᱥᱪᱤᱢ ᱵᱚᱨᱫᱷᱚᱢᱟᱱ ᱠᱷᱚᱱ ᱥᱮᱴᱮᱨᱮ ᱛᱟᱦᱮᱱ ᱠᱟᱱ ᱛᱟᱵᱚᱱᱟ᱾ ᱢᱟᱱᱚᱛᱟᱱᱤ ᱵᱤᱢᱚᱞᱟ ᱴᱩᱰᱩᱣᱟᱜ ᱚᱱᱚᱬᱦᱮ ᱫᱚ ᱦᱟᱥᱟ᱾ ᱢᱟᱱᱚᱛᱟᱱᱤ ᱵᱤᱢᱚᱞᱟ ᱴᱩᱰᱩ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢᱟᱜ ᱚᱱᱚᱬᱦᱮ ᱟᱹᱲᱛᱤ ᱟᱵᱚᱱ ᱢᱮ᱾ ᱥᱟᱹᱜᱩᱱ ᱡᱚᱦᱟᱨ ᱥᱟᱱᱟᱢ ᱠᱚᱜᱮ ᱢᱟᱱᱚᱛᱟᱱ ᱯᱟᱲᱦᱟᱣ ᱟᱠᱷᱲᱟ ᱨᱮ᱾ ᱢᱤᱫᱴᱮᱱ ᱚᱱᱚᱬᱦᱮᱧ ᱟᱸᱡᱚᱢ ᱟᱯᱮ ᱠᱟᱱᱟ᱾ ᱫᱩᱞᱟᱹᱲ ᱛᱤᱧ ᱤᱧᱟᱹᱜ ᱦᱟᱥᱟ ᱠᱟᱹᱢᱤ, ᱫᱩᱞᱟᱹᱲ ᱛᱤᱧ ᱤᱧᱟᱹᱜ ᱫᱤᱥᱚᱢ ᱠᱟᱹᱢᱤ, ᱵᱷᱟᱨᱚᱛ ᱫᱤᱥᱚᱢ ᱨᱮᱱ ᱛᱤᱸᱜᱩᱧ ᱛᱟᱦᱮᱱ᱾ ᱫᱚᱦᱚᱭ ᱵᱷᱟᱨᱚᱛ ᱫᱤᱥᱚᱢ ᱨᱮᱱ ᱥᱟᱱᱛᱟᱲ ᱦᱚᱯᱚᱱ ᱠᱟᱹᱱᱟᱹᱧ᱾ ᱵᱷᱟᱨᱚᱛ ᱫᱤᱥᱚᱢ ᱤᱧᱟᱹᱜ ᱡᱟᱱᱟᱢ ᱦᱟᱥᱟ, ᱵᱷᱟᱨᱚᱛ ᱫᱤᱥᱚᱢ ᱤᱧ ᱨᱮᱱ ᱟᱭᱳ᱾ ᱱᱚᱰᱮ ᱜᱮ ᱢᱩᱪᱟᱹᱫ ᱮᱱ ᱛᱤᱧᱟ᱾ ᱟᱭᱢᱟ ᱥᱟᱨᱦᱟᱣ ᱢᱟᱱᱚᱛᱟᱱᱤ ᱵᱤᱢᱚᱞᱟ ᱴᱩᱰᱩ᱾ ᱵᱷᱟᱨᱚᱛ ᱫᱤᱥᱚᱢ ᱨᱮ ᱡᱟᱱᱟᱢ ᱟᱠᱟᱱ ᱟᱨ ᱵᱷᱟᱨᱚᱛ ᱟᱭᱳᱣᱟᱜ ᱡᱟᱱᱟᱢ ᱦᱟᱥᱟ ᱨᱮ ᱛᱤᱸᱜᱩ ᱠᱟᱛᱮ ᱡᱟᱱᱟᱢ ᱦᱟᱥᱟ ᱫᱩᱞᱟᱹᱲ ᱨᱮᱱᱟᱜ ᱠᱟᱛᱷᱟ ᱜᱮ ᱢᱟᱱᱚᱛᱟᱱᱤ ᱵᱤᱢᱚᱞᱟ ᱴᱩᱰᱩ ᱫᱚ ᱟᱵᱚ ᱠᱚ ᱥᱟᱢᱟᱝ ᱨᱮ ᱥᱚᱫᱚᱨ ᱥᱮᱴᱮᱨᱟᱫ ᱵᱚᱱᱟᱭ᱾ ᱚᱱᱟ ᱠᱷᱟᱹᱛᱤᱨ ᱢᱟᱹᱱᱤᱡ ᱵᱤᱢᱚᱞᱟ ᱴᱩᱰᱩ ᱫᱚ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭ ᱠᱟᱱᱟ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭᱟ ᱢᱟᱱᱚᱛᱟᱱ ᱜᱚᱯᱮᱥᱥᱚᱨ ᱢᱟᱱᱰᱤ᱾ ᱱᱩᱭ ᱫᱚ ᱥᱮᱴᱮᱨ ᱮ ᱛᱟᱦᱮᱱ ᱠᱟᱱ ᱛᱟᱵᱚᱱᱟ ᱦᱩᱲᱟ ᱯᱩᱨᱩᱞᱤᱭᱟᱹ ᱠᱷᱚᱱ᱾ ᱢᱟᱱᱚᱛᱟᱱ ᱜᱚᱯᱮᱥᱥᱚᱨ ᱢᱟᱱᱰᱤᱭᱟᱜ ᱚᱱᱚᱬᱦᱮ ᱫᱚ ᱤᱧ ᱵᱟᱹᱦᱩ᱾ ᱢᱟᱱᱚᱛᱟᱱ ᱜᱚᱯᱮᱥᱥᱚᱨ ᱢᱟᱱᱰᱤ ᱜᱚᱢᱠᱮ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱢᱟ ᱟᱢᱟᱜ ᱚᱱᱚᱬᱦᱮ ᱟᱸᱡᱚᱢ ᱟᱵᱚᱱ ᱢᱮ᱾ ᱱᱤᱛᱚᱜ ᱟᱨ ᱢᱤᱫ ᱫᱷᱟᱣ ᱤᱧ ᱦᱚᱦᱚᱣᱟᱭᱟ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ, ᱟᱢ ᱦᱚᱸ ᱡᱩᱫᱤ ᱢᱮᱱᱟᱢ ᱠᱷᱟᱱ, ᱫᱮ ᱟᱢ ᱦᱚᱸ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱦᱮᱞᱳ᱾ ᱫᱩᱨᱜᱟᱪᱚᱨᱚᱱ ᱢᱩᱨᱢᱩ ᱜᱚᱢᱠᱮ᱾ ᱦᱮᱸ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱞᱳ᱾ ᱦᱮᱸ, ᱟᱸᱡᱚᱢᱚᱜ ᱠᱟᱱᱟ᱾ ᱦᱮᱸ, ᱟᱸᱡᱚᱢᱚᱜ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱪᱟᱪᱚᱣᱟᱞ ᱠᱤᱱ ᱢᱟᱱᱚᱛᱟᱱ ᱥᱟᱹᱨᱤ ᱫᱷᱚᱨᱚᱢ ᱜᱚᱢᱠᱮ, ᱫᱤᱡᱚᱯᱚᱫᱚ ᱜᱚᱢᱠᱮ, ᱛᱮᱦᱮᱧ ᱢᱟᱱᱚᱛᱤᱭᱟᱹ ᱥᱩᱪᱤᱛᱨᱟ ᱫᱮ, ᱟᱨ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱥᱟᱶᱦᱮᱫ ᱫᱩᱱᱤᱭᱟᱹ ᱨᱩᱥᱤᱠᱟ ᱫᱟᱹᱭ ᱫᱟᱫᱟ ᱥᱟᱱᱟᱢ ᱠᱚ ᱤᱧᱟᱹᱜ ᱢᱚᱱᱚᱛ ᱫᱩᱞᱟᱹᱲ ᱡᱚᱦᱟᱨ ᱪᱟᱞ ᱠᱟᱛᱮ ᱢᱤᱫᱴᱮᱱ ᱚᱱᱚᱬᱦᱮ ᱤᱧ ᱯᱟᱲᱦᱟᱣ ᱠᱟᱛᱮ ᱟᱸᱡᱚᱢ ᱟᱯᱮ ᱠᱟᱱᱟ᱾ ᱚᱱᱚᱬᱦᱮ ᱧᱩᱛᱩᱢ ᱵᱤᱫᱟᱹᱭ ᱵᱮᱲᱟ᱾ ᱚᱱᱚᱬᱦᱤᱭᱟᱹ ᱤᱧ ᱜᱮ ᱫᱩᱨᱜᱟᱪᱚᱨᱚᱱ ᱢᱩᱨᱢᱩ᱾ ᱧᱮᱞ ᱠᱮᱫ ᱢᱤᱧ, ᱧᱮᱞ ᱠᱮᱫ ᱢᱤᱭᱟᱹᱧ ᱯᱚᱪᱷᱤᱢ ᱱᱟᱠᱷᱟ ᱜᱮᱨᱟᱝ ᱟᱦᱞᱟ, ᱵᱟᱹᱭ ᱵᱟᱹᱭᱛᱮ ᱫᱚᱢᱟ ᱵᱩᱨᱩ ᱥᱚᱸᱜᱷᱟᱨᱮᱢ ᱟᱸᱜᱮᱱ ᱮᱱᱟ᱾ ᱞᱤᱞ ᱥᱮᱨᱢᱟ ᱨᱤᱢᱤᱞ ᱪᱮᱛᱟᱱ ᱯᱟᱱᱛᱮ ᱯᱟᱱᱛᱮ ᱩᱰᱟᱹᱣ ᱟᱛᱮ ᱟᱯᱟᱱ ᱫᱟᱜ ᱠᱟᱹᱦᱩ ᱪᱮᱬᱮ ᱠᱚᱸᱜ ᱥᱮᱨᱟᱞᱤ ᱟᱯᱟᱱ ᱟᱹᱯᱤᱱ ᱛᱩᱠᱟᱹ ᱠᱚ ᱨᱩᱣᱟᱹᱲ ᱡᱚᱝ ᱠᱟᱱᱟ᱾ ᱱᱚᱜᱼᱚᱭ ᱱᱤᱛ ᱜᱮ ᱞᱳᱠᱟᱞ ᱴᱨᱮᱱ ᱥᱤᱴᱤ ᱟᱛᱮ ᱥᱴᱮᱥᱚᱱ ᱨᱮ ᱵᱷᱤᱲᱟᱹᱣ ᱮᱱᱟ ᱵᱟᱡᱟᱨ ᱠᱟᱹᱢᱤᱭᱟᱹ ᱪᱟᱹᱠᱨᱤᱣᱟᱞᱟ ᱦᱚᱲ ᱠᱚ ᱫᱮᱡ ᱯᱷᱮᱰ ᱮᱱᱟ᱾ ᱫᱷᱟᱹᱨᱛᱤ ᱧᱩᱛᱟᱹᱛ ᱮᱱᱟ ᱢᱟᱫ ᱡᱷᱩᱲ ᱨᱮ ᱠᱤᱥᱱᱤ ᱫᱚᱨᱵᱟᱨ ᱟᱪᱠᱟ ᱜᱮ ᱛᱷᱩᱠᱩᱢ ᱮᱱᱟ᱾ ᱜᱤᱫᱽᱨᱟᱹ ᱯᱟᱲᱦᱟᱜ ᱠᱚ ᱫᱩᱲᱩᱵ ᱮᱱᱟ᱾ ᱡᱚᱦᱟᱨ᱾ ᱚᱱᱟ ᱱᱚᱰᱮ ᱜᱮ ᱢᱩᱪᱟᱹᱫ ᱮᱱᱟ᱾ ᱟᱭᱢᱟ ᱥᱟᱨᱦᱟᱣ, ᱟᱹᱰᱤ ᱢᱚᱡᱽ ᱚᱱᱚᱬᱦᱮ ᱵᱚᱱ ᱟᱸᱡᱚᱢ ᱠᱮᱫᱟ, ᱵᱤᱫᱟᱹᱭ ᱵᱮᱲᱟ᱾ ᱫᱚᱞᱢᱟ ᱵᱩᱨᱩ ᱥᱚᱸᱜᱷᱟ ᱨᱮ ᱟᱸᱜᱮᱱ ᱮᱱᱟᱭ ᱥᱟᱹᱨᱤᱜᱮ ᱥᱤᱧ ᱵᱮᱲᱟ, ᱚᱱᱟ ᱥᱟᱶᱛᱮ ᱵᱟᱹᱭ ᱵᱟᱹᱭᱛᱮ ᱪᱮᱬᱮ ᱪᱤᱯᱨᱩ ᱠᱚ ᱚᱲᱟᱜ ᱛᱮᱠᱚ ᱨᱩᱣᱟᱹᱲ ᱠᱟᱱᱟ᱾ ᱠᱟᱹᱢᱤ ᱡᱚᱝ ᱦᱚᱲ ᱠᱚ ᱥᱟᱱᱟᱢ ᱱᱟᱞᱦᱟ ᱛᱩᱢᱟᱹᱞ ᱡᱟᱦᱟᱸᱭ ᱠᱚ ᱥᱮᱱ ᱞᱮᱱ, ᱥᱟᱱᱟᱢ ᱵᱟᱹᱭ ᱵᱟᱹᱭ ᱛᱮᱠᱚ ᱨᱩᱣᱟᱹᱲ ᱠᱟᱱᱟ᱾ ᱚᱱᱟ ᱥᱟᱶᱛᱮ ᱠᱤᱥᱱᱤ ᱠᱚᱣᱟᱜ ᱵᱤᱪᱟᱹᱨ ᱴᱚᱴᱷᱟ ᱦᱚᱸ ᱵᱟᱹᱭ ᱵᱟᱹᱭ ᱛᱮ ᱢᱩᱪᱟᱹᱫ ᱦᱮᱡ ᱮᱱᱟ ᱟᱨ ᱵᱟᱹᱭ ᱵᱟᱹᱭ ᱛᱮ ᱫᱷᱟᱹᱨᱛᱤ ᱛᱟᱞᱟᱨᱮ ᱧᱩᱛᱟᱹᱛ ᱦᱚᱸ ᱥᱮᱴᱮᱨ ᱮᱱᱟ᱾ ᱟᱹᱰᱤ ᱢᱚᱡᱽ ᱢᱤᱫᱠᱷᱟᱱᱟᱜ ᱚᱱᱚᱬᱦᱮ, ᱟᱹᱰᱤ ᱱᱟᱯᱟᱭ ᱚᱱᱚᱬᱦᱮ᱾ ᱱᱚᱣᱟ ᱚᱱᱚᱬᱦᱮ ᱟᱸᱡᱚᱢᱟᱫ ᱵᱚᱱ ᱠᱷᱟᱹᱛᱤᱨ ᱢᱟᱱᱚᱛᱟᱱ ᱫᱩᱨᱜᱟᱪᱚᱨᱚᱱ ᱢᱩᱨᱢᱩ ᱜᱚᱢᱠᱮ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱶᱛᱮ ᱤᱧ ᱯᱟᱦᱴᱟ ᱠᱷᱚᱱ ᱟᱹᱰᱤ ᱟᱹᱰᱤ ᱢᱟᱱᱚᱛ ᱜᱚᱰ ᱡᱚᱦᱟᱨ ᱟᱨ ᱥᱟᱨᱦᱟᱣ ᱤᱧ ᱵᱟᱲᱟᱭ ᱦᱚᱪᱚᱭᱮᱭᱟ᱾ ᱱᱤᱛᱚᱜ ᱫᱚ ᱟᱨ ᱢᱤᱫ, ᱡᱚᱦᱟᱨ ᱜᱮ᱾ ᱱᱤᱛᱚᱜ ᱫᱚ ᱟᱨ ᱢᱤᱫ ᱫᱷᱟᱣ ᱤᱧ ᱦᱚᱦᱚᱣᱟᱭᱟ ᱢᱟᱱᱚᱛᱟᱱ ᱜᱳᱯᱮᱥᱥᱚᱨ ᱢᱟᱱᱰᱤ, ᱦᱩᱲᱟ ᱯᱩᱨᱩᱞᱤᱭᱟᱹ ᱠᱷᱚᱱ᱾ ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱢᱟ ᱜᱚᱢᱠᱮ, ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱵᱟᱹᱱᱩᱜ ᱜᱮᱭᱟ ᱡᱟᱹᱱᱤᱡ, ᱢᱟᱲᱟᱝ ᱥᱮᱫ ᱵᱚᱱ ᱞᱟᱦᱟᱜᱼᱟ᱾ ᱱᱤᱛᱚᱜ ᱫᱚᱧ ᱦᱚᱦᱚᱣᱟᱭᱟ ᱢᱟᱱᱚᱛᱟᱱ ᱵᱤᱡᱚᱭ ᱦᱮᱢᱵᱨᱚᱢ ᱠᱟᱨᱡᱤ, ᱪᱚᱦᱟᱴ, ᱩᱪᱤᱛᱯᱩᱨ, ᱯᱚᱪᱷᱤᱢ ᱢᱮᱫᱽᱱᱤᱯᱩᱨ ᱠᱷᱚᱱ᱾ ᱢᱟ ᱵᱤᱡᱚᱭ ᱠᱩᱢᱟᱨ ᱦᱮᱢᱵᱨᱚᱢ, ᱥᱚᱨᱤ, ᱢᱟᱱᱚᱛᱟᱱ ᱵᱤᱡᱚᱭ ᱦᱮᱢᱵᱨᱚᱢ᱾ ᱵᱤᱡᱚᱭ ᱦᱮᱢᱵᱨᱚᱢᱟᱜ ᱚᱱᱚᱬᱦᱮ ᱫᱚ ᱢᱟᱹᱡᱷᱤ ᱵᱟᱵᱟ ᱪᱟᱹᱠᱨᱤ ᱠᱚᱲᱟ᱾ ᱢᱟᱱᱚᱛᱟᱱ ᱵᱤᱡᱚᱭ ᱦᱮᱢᱵᱨᱚᱢ ᱠᱟᱨᱡᱤ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢ ᱦᱚᱸ ᱥᱮᱴᱮᱨᱚᱜ ᱛᱟᱵᱚᱱ ᱢᱮ᱾ ᱩᱱᱤ ᱫᱚ ᱟᱹᱣᱨᱤ ᱡᱚᱭᱮᱱᱟ, ᱠᱟᱹᱴᱤᱡ ᱵᱤᱞᱚᱢᱚᱜᱼᱟᱭ᱾ ᱜᱚᱯᱮᱥᱥᱚᱨ ᱢᱮᱱᱟᱜ ᱟᱠᱟᱫᱮᱭᱟ, ᱜᱚᱯᱮᱥᱥᱚᱨ ᱵᱟᱹᱵᱩ ᱢᱮᱱᱟᱭᱟ, ᱩᱱᱤ ᱟᱨ ᱵᱟᱭ ᱟᱱᱢᱤᱭᱩᱴ ᱫᱟᱲᱮᱭᱟᱜ ᱠᱟᱱᱟ ᱥᱮ, ᱩᱱᱤ ᱢᱮᱱᱟᱜ ᱟᱠᱟᱫᱮᱭᱟ᱾ ᱟᱨ ᱢᱤᱫ ᱫᱷᱟᱣ ᱫᱚᱦᱲᱟ ᱛᱤᱧ ᱦᱚᱦᱚᱣᱟᱭᱟ, ᱦᱩᱲᱟ ᱯᱩᱨᱩᱞᱤᱭᱟᱹ ᱠᱷᱚᱱᱮ ᱥᱮᱴᱮᱨ ᱛᱟᱦᱮᱱ ᱛᱟᱵᱚᱱᱟ ᱢᱟᱱᱚᱛᱟᱱ ᱜᱚᱯᱮᱥᱥᱚᱨ ᱢᱟᱱᱰᱤ ᱜᱚᱢᱠᱮ᱾ ᱢᱟ ᱜᱚᱯᱮᱥᱥᱚᱨ ᱵᱟᱹᱵᱩ, ᱟᱢ ᱡᱩᱫᱤ ᱥᱮᱴᱮᱨ ᱨᱮ ᱢᱮᱱᱟᱢ ᱠᱷᱟᱱ, ᱫᱮ ᱟᱢ ᱥᱮᱴᱮᱨᱚᱜ ᱛᱟᱵᱚᱱ ᱢᱮ᱾ ᱜᱚᱯᱮᱥᱥᱚᱨ ᱢᱟᱱᱰᱤ᱾ ᱟᱪᱪᱷᱟ, ᱤᱱᱟᱹ ᱛᱟᱭᱚᱢ, ᱤᱱᱟᱹ ᱛᱟᱭᱚᱢ ᱤᱧ ᱦᱚᱦᱚᱣᱟᱭᱟ ᱢᱟᱱᱚᱛᱟᱱ ᱥᱩᱱᱤᱞ ᱥᱚᱨᱮᱱ ᱜᱚᱢᱠᱮ, ᱪᱚᱞᱟᱜᱚᱲ, ᱵᱟᱸᱠᱩᱲᱟ ᱠᱷᱚᱱ᱾ ᱢᱟ ᱥᱩᱱᱤᱞ ᱜᱚᱢᱠᱮ, ᱟᱢ ᱦᱚᱸ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱟᱢ ᱟᱢᱟᱜ ᱚᱱᱚᱬᱦᱮ ᱞᱚᱴᱚᱢᱚᱜ ᱠᱟᱱ ᱟᱵᱚᱣᱟᱜ ᱞᱟᱠᱪᱟᱨ ᱯᱟᱲᱦᱟᱣ ᱠᱟᱛᱮ ᱟᱸᱡᱚᱢ ᱟᱵᱚᱱ ᱢᱮ ᱢᱟᱱᱚᱛᱟᱱ ᱥᱩᱱᱤᱞ ᱥᱚᱨᱮᱱ᱾ ᱢᱟᱱᱚᱛᱟᱱ ᱥᱩᱱᱤᱞ ᱥᱚᱨᱮᱱ ᱜᱚᱢᱠᱮ᱾ ᱵᱟᱹᱱᱩᱜ ᱟᱠᱟᱫᱮᱭᱟ ᱡᱟᱹᱱᱤᱡ᱾ ᱤᱱᱟᱹ ᱛᱟᱭᱚᱢ ᱦᱚᱦᱚᱣᱟᱭᱟᱹᱧ ᱢᱟᱱᱚᱛᱟᱱᱤ ᱪᱤᱱᱢᱚᱭᱤ ᱢᱟᱨᱟᱱᱰᱤ, ᱡᱷᱟᱲᱜᱨᱟᱢ ᱠᱷᱚᱱ᱾ ᱢᱟ ᱢᱟᱱᱚᱛᱟᱱᱤ ᱪᱤᱱᱢᱚᱭᱤ ᱢᱟᱨᱟᱱᱰᱤ, ᱟᱢ ᱦᱚᱸ ᱡᱩᱫᱤ ᱥᱮᱴᱮᱨ ᱨᱮ ᱢᱮᱱᱟᱢ ᱠᱷᱟᱱ, ᱟᱢᱟᱜ ᱚᱱᱚᱬᱦᱮ ᱚᱠᱟ ᱨᱮᱛᱟᱢ ᱟᱹᱭᱫᱟᱹᱨᱤ? ᱢᱟᱱᱚᱛᱤᱭᱟᱹ ᱪᱤᱱᱢᱚᱭᱤ ᱢᱟᱨᱟᱱᱰᱤ, ᱟᱢ ᱥᱮᱴᱮᱨ ᱨᱮ ᱢᱮᱱᱟᱢ ᱛᱟᱵᱚᱱ ᱠᱷᱟᱱ ᱫᱮ ᱟᱢᱟᱜ ᱥᱚᱨᱮᱥ ᱚᱱᱚᱬᱦᱮ ᱥᱤᱨᱡᱚᱱ ᱚᱠᱟ ᱨᱮᱛᱟᱢ ᱟᱹᱭᱫᱟᱹᱨᱤ ᱯᱟᱲᱦᱟᱣ ᱠᱟᱛᱮ ᱟᱸᱡᱚᱢ ᱟᱵᱚᱱ ᱢᱮ᱾ ᱟᱪᱪᱷᱟ, ᱤᱠᱟᱹᱧ ᱠᱷᱚᱡᱚᱜ ᱠᱟᱱᱟ, ᱢᱤᱫ ᱰᱚᱸᱰᱮᱠ ᱯᱚᱨᱮᱧ ᱞᱟᱹᱭᱮᱜᱼᱟ᱾ ᱟᱪᱪᱷᱟ᱾ ᱤᱱᱟᱹ ᱛᱟᱭᱚᱢ ᱥᱩᱨᱡᱚ ᱵᱟᱹᱵᱩ ᱦᱚᱸ᱾ ᱟᱪᱪᱷᱟ, ᱤᱱᱟᱹ ᱛᱟᱭᱚᱢ ᱞᱟᱞᱜᱚᱲ ᱠᱷᱚᱱ ᱥᱮᱴᱮᱨᱮ ᱛᱟᱦᱮᱱ ᱠᱟᱱ ᱛᱟᱵᱚᱱᱟ ᱥᱩᱨᱡᱚ ᱢᱩᱨᱢᱩ᱾ ᱩᱱᱤᱭᱟᱜ ᱚᱱᱚᱬᱦᱮ ᱫᱚ ᱛᱟᱺᱜᱤ ᱨᱮ ᱢᱮᱱᱟᱭᱟ ᱢᱤᱫ ᱠᱩᱲᱤ᱾ ᱢᱟᱱᱚᱛᱟᱱ ᱥᱩᱨᱡᱚ ᱢᱩᱨᱢᱩ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢᱟᱜ ᱚᱱᱚᱬᱦᱮ ᱟᱸᱡᱚᱢ ᱟᱵᱚᱱ ᱢᱮ᱾ ᱡᱚᱦᱟᱨ᱾ ᱛᱮᱦᱮᱧ ᱤᱧᱟᱹᱜ ᱚᱱᱚᱬᱦᱮ ᱛᱟᱺᱜᱤ ᱨᱮ ᱢᱮᱱᱟᱭ ᱢᱤᱫ ᱠᱩᱲᱤ᱾ ᱢᱤᱫ ᱡᱤᱣᱤ ᱢᱤᱫ ᱢᱚᱱᱮ ᱩᱭᱦᱟᱹᱨᱟᱭ ᱜᱷᱟᱱᱮ ᱜᱷᱟᱱᱮ, ᱩᱱᱤ ᱥᱟᱺᱜᱤᱧ ᱫᱤᱥᱚᱢ ᱯᱮᱲᱟ ᱦᱤᱡᱩᱜ ᱟᱭ ᱠᱤ ᱥᱟᱹᱜᱩᱱ ᱵᱮᱲᱟ᱾ ᱱᱚᱣᱟ ᱥᱮᱨᱮᱧ ᱱᱚᱣᱟ ᱨᱟᱦᱟ ᱥᱩᱫ ᱨᱮᱱᱟᱜ ᱜᱩᱞᱟᱹᱪᱤ ᱵᱟᱦᱟ ᱨᱟᱹᱥᱠᱟᱹ ᱛᱮ ᱪᱮᱦᱮᱞ ᱪᱮᱯᱮᱞ ᱠᱷᱚᱡᱚᱜ ᱠᱟᱱᱟᱭ ᱥᱟᱞᱟ ᱠᱚ᱾ ᱪᱷᱚᱱ ᱪᱷᱚᱱ ᱛᱤ ᱨᱮᱱᱟᱜ ᱪᱩᱲᱤ ᱥᱟᱰᱮᱭᱮᱫᱟᱭ ᱩᱱᱤ ᱠᱩᱲᱤ, ᱡᱟᱸᱜᱟ ᱨᱮᱱᱟᱜ ᱡᱷᱚᱢᱚᱨ ᱛᱚᱲᱟ ᱟᱸᱡᱚᱢᱟᱭ ᱡᱩᱨᱤ ᱠᱚᱲᱟ᱾ ᱯᱟᱴᱷᱮ ᱠᱮᱴᱮᱡ ᱯᱟᱹᱧᱪᱤ ᱥᱟᱹᱲᱤ, ᱛᱤ ᱨᱮᱱᱟᱜ ᱴᱟᱭᱤᱢ ᱜᱷᱩᱲᱤ, ᱪᱷᱚᱞ ᱪᱷᱚᱞ ᱚᱱᱟ ᱵᱟᱨᱭᱟ ᱢᱮᱫ ᱯᱮᱲᱟ ᱦᱤᱡᱩᱜ ᱰᱟᱦᱟᱨ ᱥᱮᱫ᱾ ᱠᱚᱭᱚᱜ ᱨᱮ ᱢᱮᱱᱟᱭ, ᱛᱟᱺᱜᱤ ᱨᱮ ᱢᱮᱱᱟᱭ, ᱥᱟᱺᱜᱤᱧ ᱯᱮᱲᱟ ᱚᱠᱟᱭᱮᱱᱟᱭ? ᱛᱤᱨᱮᱭ ᱧᱟᱯᱟᱢ, ᱛᱤᱨᱮᱭ ᱦᱤᱡᱩᱜ, ᱞᱟᱡᱟᱣ ᱛᱮᱜᱮ ᱡᱟᱹᱱᱤᱡ ᱮ ᱦᱤᱡᱩᱜ᱾ ᱧᱟᱯᱟᱢ ᱠᱟᱛᱷᱟ ᱩᱭᱦᱟᱹᱨ ᱠᱟᱛᱮ ᱫᱩᱞᱩᱜ ᱠᱟᱱᱟ ᱠᱚ, ᱞᱩᱛᱩᱨ ᱨᱮᱱᱟᱜ ᱡᱷᱩᱢᱠᱟᱹ ᱯᱟᱥᱟ, ᱡᱟᱸᱜᱟ ᱠᱚᱞᱥᱟ ᱫᱷᱩᱲᱤ ᱦᱟᱥᱟ᱾ ᱯᱤᱭᱳ ᱪᱮᱬᱮᱭ ᱯᱤᱭᱳ ᱠᱮᱫᱟ, ᱢᱚᱱᱮ ᱦᱚᱸ ᱴᱟᱱᱮ ᱟᱫᱟ, ᱦᱟᱹᱥᱩᱨ ᱮᱱᱟ ᱱᱚᱣᱟ ᱵᱮᱲᱟ, ᱵᱟᱝ ᱮ ᱦᱤᱡᱩᱜ ᱥᱟᱺᱜᱤᱧ ᱯᱮᱲᱟ᱾ ᱚᱱᱛᱚᱨ ᱨᱮᱱᱟᱜ ᱦᱚᱢᱚᱨ ᱨᱟᱜ ᱛᱮ, ᱦᱚᱲᱢᱚ ᱨᱮᱱᱟᱜ ᱩᱫᱽᱜᱟᱹᱨ ᱫᱟᱜ ᱛᱮ, ᱡᱟᱸᱜᱟ ᱫᱟᱜ ᱟᱹᱨᱩᱵ ᱮᱱᱟ, ᱦᱚᱦᱚᱜ ᱨᱮᱱᱟᱜ ᱡᱚᱛᱚ ᱠᱟᱱᱟ᱾ ᱡᱚᱦᱟᱨ ᱜᱮ᱾ ᱟᱭᱢᱟ ᱥᱟᱨᱦᱟᱣ ᱢᱟᱱᱚᱛᱟᱱ ᱥᱩᱨᱡᱚ ᱢᱩᱨᱢᱩ᱾ ᱟᱭᱟᱜ ᱚᱱᱚᱬᱦᱮ ᱛᱟᱺᱜᱤ ᱨᱮ ᱢᱮᱱᱟᱭᱟ ᱢᱤᱫ ᱠᱩᱲᱤ, ᱟᱭᱤᱡ ᱠᱩᱠᱢᱩ ᱨᱤᱱᱤᱡ ᱨᱟᱹᱱᱤ, ᱡᱟᱦᱟᱸᱭᱟᱜ ᱛᱟᱺᱜᱤ ᱛᱟᱲᱟᱜ ᱨᱮᱱᱟᱜ ᱠᱟᱛᱷᱟ ᱟᱹᱰᱤ ᱢᱚᱡᱽ ᱛᱮ, ᱟᱹᱰᱤ ᱱᱟᱯᱟᱭ ᱜᱟᱵᱟᱱ ᱯᱟᱲᱦᱟᱣ ᱠᱟᱛᱮ ᱟᱵᱚ ᱟᱸᱡᱚᱢᱟᱫ ᱵᱚᱱᱟ᱾ ᱚᱱᱟ ᱠᱷᱟᱹᱛᱤᱨ ᱥᱩᱨᱡᱚ ᱢᱩᱨᱢᱩ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱱᱤᱛᱚᱜ ᱫᱚᱧ ᱦᱚᱦᱚᱣᱟᱭᱟ ᱢᱟᱱᱚᱛᱟᱱ ᱠᱟᱹᱨᱩ ᱦᱟᱸᱥᱫᱟ, ᱠᱟᱡᱽᱞᱟ, ᱡᱷᱟᱲᱜᱨᱟᱢ ᱠᱷᱚᱱ᱾ ᱢᱟᱱᱚᱛᱟᱱ ᱠᱟᱹᱨᱩ ᱦᱟᱸᱥᱫᱟ ᱚᱱᱚᱬᱦᱮ ᱴᱤᱯᱴᱤᱯᱤ ᱪᱮᱬᱮᱭᱟᱜ ᱱᱤᱥᱲᱟᱹᱣ᱾ ᱢᱟᱱᱚᱛᱟᱱ ᱠᱟᱹᱨᱩ ᱦᱟᱸᱥᱫᱟ ᱜᱚᱢᱠᱮ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢᱟᱜ ᱚᱱᱚᱬᱦᱮ ᱟᱸᱡᱚᱢ ᱟᱵᱚᱱ ᱢᱮ᱾ ᱦᱮᱸ, ᱥᱮᱴᱮᱨ ᱨᱮᱫᱚ ᱢᱮᱱᱟᱜ ᱟᱠᱟᱫᱤᱧᱟ᱾ ᱡᱚᱦᱟᱨ ᱜᱮ ᱥᱟᱱᱟᱢ ᱪᱟᱪᱞᱟᱣ ᱠᱚ ᱟᱨ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾ ᱠᱟᱹᱴᱤᱡ ᱱᱮᱴᱣᱟᱨᱠ ᱤᱧ ᱥᱮᱱᱚᱜ ᱠᱟᱱᱟ, ᱛᱚ ᱴᱷᱤᱠ ᱜᱮᱭᱟ, ᱱᱤᱛᱚᱝ ᱫᱚᱧ ᱥᱮᱴᱮᱨ ᱟᱠᱟᱱᱟ, ᱡᱟᱹᱱᱤᱡ ᱠᱷᱟᱱ ᱜᱟᱱᱚᱜ ᱜᱮᱭᱟ ᱱᱟᱦᱟᱜ᱾ ᱛᱚ ᱥᱟᱱᱟᱢ ᱪᱟᱪᱞᱟᱣ ᱠᱚ ᱟᱨ ᱱᱚᱜᱼᱚᱭ ᱱᱚᱣᱟ ᱡᱟᱦᱟᱸ ᱚᱱᱚᱬᱦᱮ ᱯᱟᱲᱦᱟᱣ ᱟᱠᱷᱲᱟ ᱨᱮ ᱤᱧ ᱫᱚ ᱞᱟᱦᱟᱛᱮᱧ ᱡᱚᱭᱮᱱ ᱵᱟᱲᱟ ᱟᱠᱟᱫ ᱨᱮᱦᱚᱸ ᱱᱤᱭᱟᱹ ᱫᱷᱟᱣ ᱜᱮ ᱯᱳᱭᱞᱳ᱾ ᱛᱚ ᱵᱩᱜᱤ ᱵᱟᱹᱲᱤᱡ ᱠᱚ ᱠᱟᱹᱴᱤᱡ ᱯᱮ ᱧᱮᱞ ᱥᱚᱡᱷᱮ ᱛᱤᱧᱟ᱾ ᱛᱚᱵᱮ ᱠᱟᱹᱴᱤᱡ ᱱᱟᱥᱮᱱᱟᱜ ᱫᱚ ᱠᱟᱹᱴᱤᱡ ᱫᱷᱟᱫᱚᱥ ᱫᱚᱧ ᱵᱩᱡᱮᱫ ᱜᱮᱭᱟ, ᱮᱱᱦᱚᱸ ᱥᱟᱱᱟᱢ ᱠᱚ, ᱜᱟᱹᱠᱷᱩᱲᱟᱱ ᱥᱟᱱᱟᱢ ᱠᱚᱜᱮ ᱟᱫᱟ ᱡᱚᱦᱟᱨ ᱠᱟᱛᱮ ᱤᱧᱟᱹᱜ ᱡᱟᱦᱟᱸ ᱚᱱᱚᱬᱦᱮ ᱚᱞ, ᱚᱱᱟ ᱤᱧ ᱟᱯᱮ ᱥᱟᱢᱟᱝ ᱨᱤᱧ ᱥᱚᱫᱚᱨ ᱮᱫᱟ᱾ ᱚᱱᱚᱬᱦᱮ ᱧᱩᱛᱩᱢ ᱴᱤᱯ ᱴᱤᱯᱤ ᱪᱮᱬᱮᱭᱟᱜ ᱱᱤᱥᱲᱟᱹᱣ᱾ ᱟᱸᱡᱚᱢᱚᱜ ᱠᱟᱱᱟ? ᱦᱮᱞᱳ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱪᱪᱷᱟ᱾ ᱚᱱᱚᱬᱦᱮ ᱧᱩᱛᱩᱢ ᱴᱤᱯ ᱴᱤᱯᱤ ᱪᱮᱬᱮᱭᱟᱜ ᱱᱤᱥᱲᱟᱹᱣ᱾ ᱦᱮᱸᱫᱟ ᱦᱳ, ᱫᱷᱟᱹᱨᱛᱤ ᱯᱩᱨᱤ ᱨᱮ ᱟᱹᱫᱤᱢ ᱠᱷᱮᱨᱣᱟᱞ ᱦᱚᱯᱚᱱ, ᱪᱮᱫ ᱮᱢ ᱠᱚᱭᱚᱜ ᱟᱠᱟᱫᱟ? ᱫᱩᱱᱤᱭᱟᱹ ᱨᱮ ᱟᱯᱮ ᱞᱮᱠᱟᱱ ᱱᱤᱪᱲᱟᱹ ᱵᱷᱮᱨᱚᱴᱤᱭᱟᱹ ᱢᱟᱹᱱᱢᱤ ᱫᱚ ᱯᱟᱞᱮᱱ ᱵᱟᱹᱱᱩᱜ ᱟᱠᱟᱫ ᱠᱚᱣᱟ᱾ ᱪᱮᱫ ᱱᱩᱱ ᱢᱟᱨᱟᱝ ᱠᱟᱛᱷᱟ? ᱟᱢ ᱴᱤᱯ ᱴᱤᱯᱤ ᱪᱮᱬᱮ ᱢᱤᱫ ᱠᱩᱴᱤᱢ ᱡᱮᱞᱟ ᱟᱨ ᱱᱚᱝᱠᱟᱢ ᱦᱮᱡ ᱠᱟᱛᱮ ᱞᱮ ᱱᱚᱝᱠᱟᱱ ᱠᱟᱛᱷᱟ ᱪᱮᱬᱮ᱾ ᱢᱤᱫ ᱦᱟᱨᱟᱲ ᱫᱚ ᱵᱟᱹᱧ ᱡᱮᱞᱟ, ᱢᱮᱱᱠᱷᱟᱱ ᱤᱧᱟᱹᱜ ᱠᱟᱛᱷᱟ ᱫᱚ ᱜᱚᱜ ᱵᱷᱟᱹᱨᱭᱟᱹ ᱛᱮᱦᱚᱸ ᱚᱦᱚᱢ ᱞᱟᱲᱟᱣ ᱠᱮᱭᱟ᱾ ᱤᱧᱟᱹᱜ ᱱᱚᱝᱠᱟᱱ ᱠᱟᱛᱷᱟ ᱟᱸᱡᱚᱢ ᱠᱟᱛᱮ ᱟᱨ ᱤᱧ ᱨᱚᱦᱮᱫ ᱞᱟᱦᱟᱨᱮ ᱱᱟᱥᱮᱱᱟᱜ ᱦᱚᱸ ᱟᱢᱟᱜ ᱟᱞᱟᱝ ᱠᱟᱱᱴᱟ ᱨᱮ ᱵᱟᱝ ᱰᱷᱟᱝ ᱞᱮᱱᱟ? ᱛᱮᱦᱮᱧ ᱢᱟ ᱮᱠᱮᱱ ᱤᱧᱟᱹᱜ ᱠᱟᱛᱷᱟ ᱦᱟᱹᱥᱩᱭᱮᱫ ᱢᱮᱭᱟ, ᱢᱮᱱᱠᱷᱟᱱ ᱢᱤᱫ ᱫᱤᱱ ᱦᱤᱞᱳᱜ ᱱᱚᱝᱠᱟᱱ ᱫᱤᱱ ᱦᱤᱡᱩᱜᱼᱟ, ᱡᱮ ᱦᱤᱞᱳᱜ ᱢᱤᱫ ᱢᱚᱠᱟ ᱡᱷᱟᱠ ᱡᱷᱟᱠ ᱞᱟᱥᱮᱨ ᱴᱷᱚᱱᱴᱟ ᱛᱮ ᱥᱟᱶᱛᱟ ᱜᱤᱫᱤ ᱡᱮᱣᱮᱫ ᱛᱮᱜᱮ ᱠᱚ ᱛᱚᱵᱟᱜ ᱢᱮᱭᱟ᱾ ᱟᱨ ᱟᱢ ᱫᱚ ᱚᱸᱵᱟᱜ ᱤᱠᱷᱲᱩᱢ ᱪᱷᱟᱲᱟ ᱪᱮᱫ ᱜᱮ ᱚᱦᱚᱢ ᱪᱤᱠᱟᱹ ᱠᱮᱭᱟ᱾ ᱩᱱᱮᱢ ᱫᱤᱥᱟᱹᱭᱟ ᱤᱧᱟᱹᱜ ᱠᱟᱛᱷᱟ᱾ ᱢᱟᱥᱮ ᱟᱛᱮᱱ ᱢᱮ᱾ ᱟᱢᱟᱜ ᱥᱟᱶᱛᱟ ᱵᱟᱠᱷᱳᱞ ᱨᱮ ᱦᱮᱸᱫᱮ ᱰᱟᱹᱱ ᱠᱟᱹᱦᱩᱣᱟᱜ ᱪᱟᱪᱟᱨᱟᱫ ᱚᱥᱟᱹᱜᱩᱱ ᱟᱲᱟᱝ ᱛᱮ ᱠᱷᱟᱨᱚᱜᱮᱫ ᱢᱮ ᱞᱮᱠᱟ ᱨᱟᱜ ᱟᱸᱡᱚᱢ ᱮᱫᱟᱢ ᱠᱤ? ᱵᱟᱢ ᱟᱸᱡᱚᱢ ᱧᱟᱢᱟ᱾ ᱟᱢᱟᱜ ᱞᱩᱛᱩᱨ ᱨᱮᱫᱚ ᱱᱟᱦᱟᱜ ᱡᱩᱜᱽ ᱥᱮ ᱟᱫᱷᱩᱱᱤᱠ ᱥᱚᱵᱷᱭᱚᱛᱟ ᱨᱮᱱ ᱩᱲᱜᱩᱡ ᱛᱮᱠᱚ ᱯᱮᱨᱮᱡ ᱟᱠᱟᱱᱟ᱾ ᱵᱟᱢ ᱟᱸᱡᱚᱢ ᱧᱟᱢᱟ᱾ ᱟᱡᱚᱫᱤᱭᱟᱹ ᱵᱩᱨᱩ ᱪᱮᱛᱟᱱ ᱥᱩᱛᱟᱹᱱ ᱴᱟᱺᱰᱤ ᱨᱮ ᱵᱚᱠᱚ ᱵᱚᱭᱦᱟ ᱛᱟᱢ ᱦᱮᱸᱫᱮ ᱠᱟᱹᱭᱞᱟᱹ ᱡᱷᱟᱨᱜᱩᱢ ᱵᱟᱱᱟ ᱴᱷᱮᱱ ᱜᱮᱨ ᱜᱷᱟᱹᱞ ᱦᱚᱪᱚ ᱠᱟᱛᱮ ᱜᱚᱝᱨᱳᱴ ᱟᱲᱟᱝ ᱛᱮᱭ ᱦᱚᱦᱚᱭᱮᱫ ᱨᱮᱦᱚᱸ, ᱮᱱᱦᱚᱸ ᱟᱢ ᱫᱚ ᱥᱳᱥᱟᱞ ᱢᱤᱰᱤᱭᱟ ᱟᱨ ᱰᱤᱡᱮ ᱥᱟᱣᱩᱱᱰ ᱛᱮ ᱥᱟᱫᱮᱨ ᱞᱩᱛᱩᱨ ᱛᱤᱸᱜᱤᱫ ᱟᱠᱟᱱ ᱛᱟᱢᱟ᱾ ᱠᱚᱭᱚᱜ ᱛᱮᱦᱚᱸ ᱚᱦᱚᱜᱮᱢ ᱧᱮᱞ ᱧᱟᱢ ᱠᱮᱭᱟ᱾ ᱢᱟᱥᱮ ᱠᱚᱭᱚᱜ ᱢᱮ, ᱦᱟᱱᱮ ᱵᱤᱨᱵᱷᱩᱢ ᱨᱮᱭᱟᱜ ᱫᱮᱣᱪᱟᱹ ᱯᱟᱪᱟᱢᱤ ᱦᱚᱨᱤᱱ ᱥᱤᱸᱜᱟᱹ ᱨᱮ ᱟᱢᱨᱮᱱ ᱜᱚ ᱵᱟᱵᱟ ᱛᱮᱠᱚ ᱚᱠᱟ ᱞᱮᱠᱟᱨᱮ ᱚᱛ ᱦᱟᱥᱟ ᱡᱩᱢᱤ ᱵᱷᱤᱴᱟᱹ ᱠᱚ ᱨᱮᱡ ᱦᱚᱪᱚᱜ ᱠᱟᱱᱟ᱾ ᱟᱢ ᱫᱚ ᱦᱟᱱᱮ ᱰᱷᱤᱝ ᱰᱷᱤᱝ ᱮᱱᱮᱡ ᱥᱮᱨᱮᱧ ᱟᱨ ᱵᱮᱱᱟᱣ ᱢᱮᱫ ᱠᱟᱱ ᱥᱟᱶᱛᱟ ᱨᱮᱱᱟᱜ ᱧᱮᱞ ᱠᱷᱟᱹᱞᱤ ᱛᱟᱦᱮᱱᱟ ᱢᱤᱫ᱾ ᱡᱚᱦᱟᱨ᱾ ᱟᱭᱢᱟ ᱥᱟᱨᱦᱟᱣ ᱢᱟᱱᱚᱛᱟᱱ ᱠᱟᱹᱨᱩ ᱦᱟᱸᱥᱫᱟ ᱜᱚᱢᱠᱮ᱾ ᱟᱹᱰᱤ ᱨᱟᱹᱥᱠᱟᱹ ᱨᱮᱱᱟᱜ ᱠᱟᱛᱷᱟ, ᱩᱱᱤ ᱥᱚᱫᱚᱨᱟᱫ ᱵᱚᱱᱟᱭ ᱛᱮᱦᱮᱧ ᱟᱭᱟᱜ ᱯᱳᱭᱞᱳ ᱚᱱᱚᱬᱦᱮ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱚᱫᱚᱨᱟᱫ ᱵᱚᱱᱟᱭ ᱫᱤᱥᱚᱢ ᱦᱚᱲ ᱛᱟᱞᱟᱨᱮ᱾ ᱟᱹᱰᱤ ᱢᱚᱡᱽ ᱢᱤᱫᱴᱟᱝ ᱚᱱᱚᱬᱦᱮ᱾ ᱥᱟᱹᱨᱤᱜᱮ ᱟᱵᱚᱣᱟᱜ ᱱᱤᱛ ᱟᱡᱚᱫᱤᱭᱟᱹ ᱵᱩᱨᱩ ᱟᱹᱰᱤ ᱢᱩᱦᱤᱢ ᱨᱮ ᱢᱮᱱᱟᱜᱼᱟ᱾ ᱫᱮᱣᱪᱟ ᱯᱟᱪᱟᱢᱤ ᱨᱮᱱ ᱟᱵᱚᱨᱮᱱ ᱠᱷᱮᱨᱣᱟᱞ ᱦᱚᱯᱚᱱ ᱠᱚ ᱟᱹᱰᱤ ᱢᱤᱫᱴᱟᱝ ᱢᱩᱦᱤᱢ ᱫᱚᱥᱟ ᱨᱮᱠᱚ ᱯᱟᱲᱟᱣ ᱟᱠᱟᱱᱟ᱾ ᱚᱱᱟ ᱨᱟᱜ ᱨᱚᱫᱷᱚᱱ ᱨᱮ ᱪᱮᱫ ᱞᱮᱠᱟᱨᱮ ᱟᱵᱚ ᱠᱷᱮᱨᱣᱟᱞ ᱦᱚᱯᱚᱱ ᱠᱚᱣᱟᱜ ᱞᱩᱛᱩᱨ ᱨᱮ ᱵᱟᱝ ᱛᱟᱠᱮᱨᱚᱜ ᱠᱟᱱᱟ, ᱟᱵᱚ ᱢᱟᱹᱱᱢᱤ ᱪᱮᱫ ᱞᱮᱠᱟᱨᱮ ᱵᱟᱝ ᱵᱚᱱ ᱪᱮᱸᱜᱷᱟᱜ ᱠᱟᱱᱟ, ᱚᱱᱟ ᱠᱟᱛᱷᱟ ᱠᱚᱜᱮ ᱟᱡ ᱴᱤᱯᱴᱤᱯᱤ ᱪᱮᱬᱮᱭᱟᱜ ᱟᱲᱟᱝ ᱛᱮ ᱞᱟᱹᱭ ᱥᱚᱫᱚᱨ ᱟᱠᱟᱫ ᱵᱚᱱᱟᱭ᱾ ᱟᱹᱰᱤ ᱱᱟᱯᱟᱭ ᱚᱱᱚᱬᱦᱮ ᱟᱵᱚᱭ ᱟᱸᱡᱚᱢᱟᱫ ᱵᱚᱱ ᱠᱷᱟᱹᱛᱤᱨ ᱢᱟᱱᱚᱛᱟᱱ ᱠᱟᱹᱨᱩ ᱦᱟᱸᱥᱫᱟ ᱜᱚᱢᱠᱮ ᱫᱚ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱱᱤᱛᱚᱜ ᱫᱚᱧ ᱦᱚᱦᱚᱣᱟᱭᱟ ᱡᱷᱟᱲᱜᱨᱟᱢ ᱠᱷᱚᱱ ᱢᱟᱱᱚᱛᱟᱱᱤ ᱪᱤᱱᱢᱚᱭᱤ ᱢᱟᱨᱟᱱᱰᱤ᱾ ᱢᱟᱱᱚᱛᱤᱭᱟᱹ ᱪᱤᱱᱢᱚᱭᱤ ᱢᱟᱨᱟᱱᱰᱤ, ᱚᱱᱚᱬᱦᱮ ᱧᱩᱛᱩᱢ ᱚᱠᱟ ᱨᱮᱛᱟᱢ ᱟᱹᱭᱫᱟᱹᱨᱤ? ᱢᱟ ᱫᱟᱹᱭ, ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱥᱟᱱᱟᱢ ᱠᱚ ᱡᱚᱦᱟᱨ᱾ ᱱᱚᱰᱮ ᱦᱮᱡ ᱥᱮᱴᱮᱨ ᱟᱠᱟᱱ ᱡᱟᱦᱟᱸ ᱛᱤᱱᱟᱹᱜ ᱜᱮ ᱟᱸᱡᱚᱢᱤᱭᱟᱹ, ᱟᱛᱮᱱᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ ᱟᱨ ᱟᱵᱚ ᱠᱚ ᱥᱟᱶ ᱡᱟᱦᱟᱸᱭ ᱠᱚᱜᱮ ᱵᱚᱱ ᱯᱟᱲᱦᱟᱣ ᱥᱟᱸᱜᱮᱭᱮᱜᱼᱟ, ᱢᱤᱫ ᱫᱷᱟᱣ ᱛᱮᱵᱚᱱ ᱨᱚᱲ ᱥᱟᱸᱜᱮᱭᱮᱜᱼᱟ, ᱟᱸᱡᱚᱢ ᱥᱟᱸᱜᱮᱭᱮᱜᱼᱟ ᱵᱚᱱ, ᱪᱮᱫᱚᱜ ᱠᱟᱱᱟ ᱵᱚ, ᱪᱮᱢᱮᱫᱚᱜ ᱠᱟᱱᱟ ᱵᱚ, ᱡᱚᱛᱚ ᱠᱚᱜᱮ ᱤᱧ ᱴᱷᱮᱱ ᱞᱟᱥᱟᱬᱦᱮᱫ ᱜᱚᱰ ᱡᱚᱦᱟᱨᱤᱧ ᱪᱟᱞ ᱟᱠᱚ ᱠᱟᱱᱟ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢᱤᱧ ᱮᱢᱟ ᱠᱚ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱚᱠᱟᱨᱮ ᱛᱟᱢ ᱟᱹᱭᱫᱟᱹᱨᱤ᱾ ᱫᱤᱱᱟᱹᱢ ᱜᱮ ᱪᱟᱸᱫᱚ ᱡᱤᱨᱤ ᱦᱤᱨᱤ, ᱱᱩᱱᱟᱹᱜ ᱢᱟᱨᱟᱝ ᱫᱷᱟᱹᱨᱛᱤ ᱯᱩᱨᱤ, ᱵᱟᱹᱱᱩᱜ ᱛᱟᱢᱟ ᱟᱹᱭᱫᱟᱹᱨᱤ, ᱟᱢ ᱞᱟᱹᱜᱤᱫ ᱵᱟᱹᱱᱩᱜ ᱱᱚᱠᱨᱤ, ᱠᱟᱹᱢᱤᱭᱟᱢ ᱫᱤᱱᱟᱹᱢ ᱦᱟᱹᱡᱨᱤ, ᱵᱟᱝ ᱠᱚ ᱧᱮᱞ ᱥᱟᱦᱟᱣ ᱢᱮ ᱟᱠᱚ ᱵᱟᱨᱟᱵᱟᱨᱤ᱾ ᱢᱟᱣᱵᱟᱫᱤ ᱠᱚ ᱫᱚᱥ ᱢᱮ ᱥᱩᱫᱽᱨᱤ, ᱱᱟᱦᱟᱪᱟᱨᱮ ᱥᱟᱦᱟᱣ ᱛᱤᱨᱤ, ᱨᱟᱡᱽ ᱟᱹᱨᱤ, ᱥᱟᱶᱛᱟ ᱟᱹᱨᱤ, ᱚᱠᱟᱨᱮ ᱛᱟᱢ ᱡᱟᱹᱨᱤ? ᱞᱮᱵᱮᱫ ᱟᱬᱜᱚ ᱢᱮᱭᱟ ᱠᱚ ᱟᱢ ᱯᱟᱹᱨᱤ, ᱵᱷᱮᱡᱟ ᱢᱮ ᱞᱟᱹᱜᱤᱫ ᱠᱚ ᱦᱟᱱᱟ ᱯᱩᱨᱤ, ᱚᱰᱟᱣ ᱟᱢᱟ ᱠᱚ ᱡᱷᱤᱸᱡᱽᱨᱤ, ᱛᱚᱞ ᱤᱫᱤ ᱢᱮᱭᱟ ᱠᱚ ᱡᱤᱜᱽᱨᱟᱹ ᱡᱤᱜᱽᱨᱤ, ᱨᱮᱫ ᱢᱮᱭᱟ ᱠᱚ ᱫᱟᱠᱟ ᱛᱷᱟᱹᱨᱤ, ᱡᱷᱟᱞᱠᱟᱣ ᱟᱢᱟ ᱠᱚ ᱠᱟᱹᱴᱟᱹᱨᱤ, ᱜᱤᱰᱤ ᱟᱢᱟ ᱠᱚ ᱡᱤᱣᱤᱫ ᱫᱷᱤᱨᱤ, ᱚᱰᱚᱠ ᱛᱟᱢᱟ ᱠᱚ ᱜᱩᱵᱨᱤ, ᱵᱟᱝ ᱠᱚ ᱵᱟᱧᱪᱟᱣ ᱠᱮᱢᱟ ᱢᱚᱱᱛᱨᱤ᱾ ᱚᱠᱚᱭ ᱟᱢ ᱫᱚ ᱜᱟᱹᱨᱤ, ᱩᱭᱦᱟᱹᱨ ᱛᱮ ᱡᱤᱣᱤ ᱞᱩᱠᱩᱫᱚᱜ ᱥᱟᱹᱨᱤ, ᱩᱫᱽᱜᱟᱹᱨ ᱛᱮ ᱚᱰᱚᱠᱚᱜ ᱯᱩᱥᱨᱤ᱾ ᱛᱟᱦᱮᱱ ᱠᱟᱱᱟᱢ ᱡᱮᱢᱚᱱ ᱟᱢ ᱫᱚ ᱛᱚᱞ ᱰᱟᱹᱝᱨᱤ, ᱟᱞᱚᱢ ᱛᱷᱤᱨ ᱠᱚᱜ ᱞᱟᱴᱷᱤᱭᱟ ᱫᱷᱤᱨᱤ, ᱞᱟᱜᱟ ᱠᱚᱢ ᱱᱩᱠᱩ ᱥᱩᱠᱨᱤ, ᱪᱟᱥ ᱡᱚᱝ ᱢᱮ ᱦᱩᱲᱩ ᱦᱚᱲᱮᱡ ᱨᱟᱦᱮᱲ ᱠᱟᱹᱥᱟᱹᱨᱤ᱾ ᱱᱤᱱᱟᱹᱜ ᱨᱮᱜᱮ ᱤᱧᱟᱹᱜ ᱚᱱᱚᱬᱦᱮᱧ ᱢᱩᱪᱟᱹᱫ ᱠᱮᱜᱼᱟ᱾ ᱥᱟᱱᱟᱢ ᱠᱚ ᱡᱚᱦᱟᱨ᱾ ᱟᱭᱢᱟ ᱥᱟᱨᱦᱟᱣ ᱫᱟᱹᱭ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱟᱵᱚᱣᱟᱜ ᱟᱹᱭᱫᱟᱹᱨᱤ ᱨᱮᱱᱟᱜ ᱠᱟᱛᱷᱟ ᱜᱮ ᱟᱭᱟᱜ ᱚᱱᱚᱬᱦᱮ ᱨᱮ ᱞᱟᱹᱭ ᱟᱠᱟᱫ ᱵᱚᱱᱟᱭ᱾ ᱪᱮᱫ ᱞᱮᱠᱟᱨᱮ ᱫᱤᱱᱟᱹᱢ ᱫᱤᱱ ᱟᱵᱚ ᱵᱚᱱ ᱱᱤᱥᱲᱟᱹᱣ ᱦᱚᱪᱚᱜ ᱠᱟᱱᱟ, ᱟᱵᱚ ᱵᱚᱱ ᱦᱟᱨᱠᱮᱛᱚᱜ ᱠᱟᱱᱟ, ᱟᱵᱚ ᱵᱚᱱ ᱥᱟᱥᱮᱛᱚᱜ ᱠᱟᱱᱟ, ᱚᱱᱟ ᱨᱮᱱᱟᱜ ᱠᱟᱛᱷᱟ ᱜᱮ ᱟᱵᱚ ᱠᱚ ᱥᱟᱢᱟᱝ ᱨᱮ ᱥᱟᱵ ᱥᱚᱫᱚᱨᱟᱫ ᱵᱚᱱᱟᱭ᱾ ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱭ ᱟᱸᱡᱚᱢᱟᱫ ᱵᱚᱱ ᱠᱷᱟᱹᱛᱤᱨ ᱫᱟᱹᱭ ᱢᱟᱱᱚᱛᱤᱭᱟᱹ ᱪᱤᱱᱢᱚᱭᱤ ᱢᱟᱨᱟᱱᱰᱤ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱶᱛᱮ ᱤᱧ ᱯᱟᱦᱴᱟ ᱠᱷᱚᱱ ᱟᱹᱰᱤ ᱟᱹᱰᱤ ᱢᱟᱱᱚᱛ ᱡᱚᱦᱟᱨ ᱟᱨ ᱥᱟᱨᱦᱟᱣ ᱤᱧ ᱪᱟᱞᱟᱭᱟ᱾ ᱡᱚᱦᱟᱨ᱾ ᱱᱤᱛᱚᱜ ᱫᱚ ᱡᱚᱦᱟᱨ ᱜᱮ᱾ ᱱᱤᱛᱚᱜ ᱫᱚ ᱟᱨ ᱢᱤᱫ ᱫᱷᱟᱣ ᱤᱧ ᱦᱚᱦᱚᱣᱟᱭᱟ ᱢᱟᱱᱚᱛᱟᱱ ᱥᱩᱱᱤᱞ ᱥᱚᱨᱮᱱ ᱜᱚᱢᱠᱮ᱾ ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱥᱩᱱᱤᱞ ᱥᱚᱨᱮᱱ ᱜᱚᱢᱠᱮ᱾ ᱵᱟᱹᱱᱩᱜᱮᱭᱟ ᱡᱟᱹᱱᱤᱡ ᱪᱚ᱾ ᱱᱤᱛᱚᱜ ᱫᱚ ᱫᱚᱦᱲᱟ ᱟᱨ ᱢᱤᱫ ᱫᱷᱟᱣ ᱤᱧ ᱦᱚᱦᱚᱣᱟᱭᱟ ᱢᱟᱱᱚᱛᱟᱱ ᱜᱳᱯᱮᱥᱥᱚᱨ ᱢᱟᱱᱰᱤ ᱜᱚᱢᱠᱮ᱾ ᱟᱢ ᱡᱩᱫᱤ ᱢᱮᱱᱟᱢ ᱛᱟᱵᱚᱱ ᱠᱷᱟᱱ, ᱫᱮ ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱴᱷᱤᱠ ᱜᱮᱭᱟ, ᱢᱟᱲᱟᱝ ᱥᱮᱫ ᱵᱚᱱ ᱢᱟᱲᱟᱝᱚᱜᱼᱟ᱾ ᱱᱤᱛᱚᱜ ᱫᱚᱧ ᱦᱚᱦᱚᱣᱟᱭᱟ ᱢᱟᱱᱚᱛᱟᱱ ᱠᱷᱮᱞᱟᱨᱟᱢ ᱢᱩᱨᱢᱩ, ᱱᱚᱵᱚᱜᱨᱟᱢ ᱢᱩᱨᱥᱤᱫᱟᱵᱟᱫᱽ ᱠᱷᱚᱱ᱾ ᱢᱟᱱᱚᱛᱟᱱ ᱠᱷᱮᱞᱟᱨᱟᱢ ᱢᱩᱨᱢᱩᱣᱟᱜ ᱚᱱᱚᱬᱦᱮ ᱦᱟᱥᱟ᱾ ᱢᱟᱱᱚᱛᱟᱱ ᱠᱷᱮᱞᱟᱨᱟᱢ ᱢᱩᱨᱢᱩ, ᱫᱮ ᱟᱢ ᱦᱚᱸ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱛᱮᱦᱮᱧ ᱨᱮᱱ ᱟᱠᱷᱲᱟ ᱪᱟᱪᱟᱞᱤᱭᱟᱹ, ᱚᱱᱚᱬᱦᱤᱭᱟᱹ, ᱟᱸᱡᱚᱢᱤᱭᱟᱹ, ᱥᱟᱶᱛᱟ ᱫᱚᱨᱚᱫᱤᱭᱟᱹ, ᱡᱚᱛᱚ ᱠᱚᱜᱮ ᱤᱧᱟᱹᱜ ᱢᱟᱹᱱ ᱢᱟᱱᱚᱛ ᱡᱚᱦᱟᱨ᱾ ᱤᱧ ᱢᱤᱫᱴᱮᱱ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱥᱟ᱾ ᱦᱟᱥᱟ ᱨᱮᱜᱮ ᱛᱟᱵᱚ ᱵᱟᱥ, ᱦᱟᱥᱟ ᱨᱮᱜᱮ ᱛᱟᱵᱚ ᱪᱟᱥ, ᱦᱟᱥᱟ ᱦᱚᱨ ᱛᱮᱵᱚ ᱛᱟᱲᱟᱢ, ᱡᱚᱛᱚ ᱦᱚᱲ ᱢᱤᱫ ᱛᱮ ᱥᱟᱱᱟᱢ᱾ ᱦᱟᱥᱟ ᱛᱮᱜᱮ ᱚᱲᱟᱜ ᱵᱚ ᱥᱟᱯᱟᱭ, ᱧᱮᱞᱚᱜ ᱛᱟᱵᱚ ᱟᱹᱰᱤ ᱱᱟᱯᱟᱭ᱾ ᱯᱩᱸᱰ ᱦᱟᱥᱟ, ᱟᱨᱟᱜ ᱦᱟᱥᱟ, ᱨᱚᱲᱟᱵᱚ ᱥᱟᱱᱛᱟᱞᱤ ᱵᱷᱟᱥᱟ᱾ ᱠᱩᱰᱤ, ᱯᱟᱥᱱᱟ, ᱡᱷᱩᱲᱤ, ᱠᱷᱮᱛ ᱯᱤᱸᱰᱷᱟᱹ ᱦᱟᱥᱟ ᱛᱮᱵᱚ ᱟᱲᱮ᱾ ᱦᱟᱥᱟ ᱨᱮᱜᱮ ᱫᱟᱨᱮ ᱵᱚ ᱨᱚᱦᱚᱭ, ᱦᱟᱥᱟ ᱠᱟᱸᱰᱟ ᱨᱮ ᱫᱟᱜ ᱵᱚ ᱫᱚᱦᱚᱭ᱾ ᱦᱟᱥᱟ, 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 ᱨᱮᱯᱮᱡ ᱠᱟᱱᱟ ᱵᱚ ᱦᱟᱥᱟ᱾ ᱡᱚᱦᱟᱨ, ᱱᱚᱰᱮ ᱜᱮ ᱢᱩᱪᱟᱹᱫ ᱮᱱᱟ᱾ ᱟᱭᱢᱟ ᱥᱟᱨᱦᱟᱣ ᱵᱟᱹᱵᱩ ᱠᱷᱮᱞᱟᱨᱟᱢ ᱢᱩᱨᱢᱩ ᱜᱚᱢᱠᱮ᱾ ᱩᱱᱤ ᱫᱚ ᱟᱭᱟᱜ ᱚᱱᱚᱬᱦᱮ ᱦᱟᱥᱟ ᱯᱟᱲᱦᱟᱣ ᱠᱟᱛᱮ ᱟᱸᱡᱚᱢᱟᱫ ᱵᱚᱱᱟᱭ᱾ ᱥᱟᱹᱨᱤᱜᱮ ᱦᱟᱥᱟ ᱵᱮᱜᱚᱨ ᱜᱮ ᱟᱵᱚᱣᱟᱜ ᱪᱮᱫ ᱜᱮ ᱵᱟᱹᱱᱩᱜᱼᱟ᱾ ᱦᱟᱥᱟ ᱨᱮᱜᱮ ᱵᱚᱱ ᱜᱤᱨᱟᱹᱵᱟᱥ ᱠᱟᱛᱮ, ᱚᱲᱟᱜ ᱫᱩᱣᱟᱹᱨ ᱠᱟᱛᱮ ᱢᱮᱱᱟᱜ ᱵᱚᱱᱟ᱾ ᱦᱟᱥᱟ ᱨᱮᱜᱮ ᱵᱚᱱ ᱪᱟᱥᱵᱟᱥ ᱮᱫᱟ, ᱦᱟᱥᱟ ᱛᱮᱜᱮ ᱚᱲᱟᱜ ᱫᱩᱣᱟᱹᱨ ᱵᱷᱤᱛ ᱯᱟᱹᱴᱤ ᱵᱚᱱ ᱡᱮᱨᱮᱲ ᱯᱚᱛᱟᱣ ᱮᱫᱟ, ᱟᱨ ᱱᱚᱣᱟ ᱦᱟᱥᱟ ᱛᱮᱜᱮ ᱟᱵᱚ ᱵᱚᱱ ᱨᱟᱯᱟᱪᱟᱜ ᱠᱟᱱᱟ᱾ ᱱᱚᱣᱟ ᱦᱟᱥᱟ ᱵᱮᱜᱚᱨ ᱟᱵᱚᱣᱟᱜ ᱪᱮᱫ ᱡᱟᱦᱟᱱᱟᱜ ᱚᱥᱛᱤᱛᱛᱚ ᱜᱮ ᱵᱟᱹᱱᱩᱜ ᱛᱟᱵᱚᱱᱟ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱟᱛᱮ ᱟᱸᱡᱚᱢᱟᱫ ᱵᱚᱱᱟᱭ ᱢᱟᱱᱚᱛᱟᱱ ᱠᱷᱮᱨᱟᱞᱟᱞ ᱢᱩᱨᱢᱩ ᱵᱟᱹᱵᱩ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱱᱤᱛᱚᱜ ᱫᱚ ᱦᱚᱞᱟᱱᱟᱜ ᱟᱠᱷᱲᱟ ᱨᱮ ᱟᱵᱚ ᱛᱟᱞᱟᱨᱮ ᱥᱮᱴᱮᱨ ᱵᱟᱭ ᱛᱟᱦᱮᱸ ᱠᱟᱱᱟ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱟᱢ ᱡᱩᱫᱤ ᱛᱮᱦᱮᱧ ᱟᱵᱚ ᱠᱚ ᱛᱟᱞᱟᱨᱮ ᱥᱮᱴᱮᱨ ᱢᱮᱱᱟᱢ ᱠᱷᱟᱱ, ᱫᱮ ᱛᱚᱵᱮ ᱟᱢᱟᱜ ᱚᱱᱚᱬᱦᱮ ᱡᱚᱵᱟ ᱵᱟᱦᱟ ᱯᱟᱲᱦᱟᱣ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱡᱷᱟᱲᱜᱨᱟᱢ ᱠᱷᱚᱱ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱵᱚ ᱠᱚ ᱛᱟᱞᱟᱨᱮ ᱥᱟᱢᱟᱝᱚᱜ ᱢᱮ᱾ ᱵᱟᱹᱱᱩᱜ ᱜᱮᱭᱟ ᱡᱟᱹᱱᱤᱡ ᱪᱚ᱾ ᱫᱚᱦᱲᱟ ᱛᱮ ᱟᱨ ᱢᱤᱫ ᱫᱷᱟᱣ ᱤᱧ ᱦᱚᱦᱚᱭᱟ ᱢᱟᱱᱚᱛᱟᱱ ᱵᱤᱡᱚᱭ ᱦᱮᱢᱵᱨᱚᱢ ᱠᱟᱨᱡᱤ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢᱟᱜ ᱚᱱᱚᱬᱦᱮ ᱟᱸᱡᱚᱢ ᱟᱵᱚᱱ ᱢᱮ᱾ ᱢᱟᱱᱚᱛᱟᱱ ᱵᱤᱡᱚᱭ ᱦᱮᱢᱵᱨᱚᱢ᱾ ᱟᱨ ᱢᱤᱫ ᱫᱷᱟᱣ ᱤᱧ ᱦᱚᱦᱚᱣᱟᱭᱟ ᱢᱟᱱᱚᱛᱟᱱ ᱜᱳᱯᱮᱥᱥᱚᱨ ᱢᱟᱱᱰᱤ ᱜᱚᱢᱠᱮ, ᱟᱢ ᱦᱚᱸ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢ ᱦᱚᱸ ᱥᱮᱴᱮᱨᱚᱜ ᱛᱟᱵᱚᱱ ᱢᱮ᱾ ᱜᱳᱯᱮᱥᱥᱚᱨ ᱫᱚ ᱞᱮᱯᱷᱴ ᱠᱟᱱᱟᱭ ᱟᱨ ᱵᱤᱡᱚᱭ ᱛᱚ ᱵᱟᱭ ᱵᱚᱞᱚ ᱫᱟᱲᱮ ᱠᱟᱫᱟ᱾ ᱟᱪᱪᱷᱟ, ᱟᱨ ᱡᱚᱛᱚ ᱠᱚ ᱪᱟᱵᱟᱭᱮᱱᱟ ᱛᱚ, ᱛᱟᱦᱞᱮ ᱢᱩᱪᱟᱹᱫ ᱥᱮᱫ ᱵᱚᱱ ᱪᱟᱞᱟᱜᱼᱟ ᱥᱮ ᱪᱮᱫ? ᱦᱳᱭ, ᱦᱳᱭ᱾ ᱟᱪᱪᱷᱟ, ᱟᱨ ᱢᱤᱫ ᱫᱷᱟᱣ ᱫᱚᱦᱲᱟ ᱛᱤᱧ ᱦᱚᱦᱚᱣᱟᱭᱟ ᱢᱟᱱᱚᱛᱟᱱ ᱥᱩᱱᱤᱞ ᱥᱚᱨᱮᱱ ᱜᱚᱢᱠᱮ᱾ ᱢᱟᱱᱚᱛᱟᱱ ᱥᱩᱱᱤᱞ ᱥᱚᱨᱮᱱ ᱜᱚᱢᱠᱮ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱱᱤᱛᱚᱜ ᱫᱚ ᱟᱠᱷᱲᱟ ᱨᱮᱱᱟᱜ ᱢᱩᱪᱟᱹᱫ ᱥᱮᱫ ᱨᱮᱵᱚᱱ ᱥᱮᱴᱮᱨ ᱜᱚᱫ ᱟᱠᱟᱫᱟ᱾ ᱱᱤᱛᱚᱜ ᱫᱚ ᱟᱵᱚᱨᱮᱱ ᱵᱚᱞᱚ ᱫᱟᱲᱮ ᱠᱟᱫᱟ, ᱜᱚᱯᱮᱥᱚᱨ ᱵᱚᱞᱚᱭᱮᱱᱟ᱾ ᱟᱨ ᱢᱤᱫ ᱫᱷᱟᱣ ᱦᱚᱦᱚᱭ ᱛᱟᱵᱚᱱ ᱢᱮ, ᱡᱩᱫᱤ ᱤᱭᱟᱹ ᱫᱟᱲᱮᱭᱟᱜ ᱠᱟᱱ ᱠᱷᱟᱱ ᱫᱚ᱾ ᱩᱱᱤ ᱯᱨᱚᱵᱞᱮᱢ ᱦᱩᱭᱩᱜ ᱠᱟᱱ ᱛᱟᱭᱟ, ᱵᱟᱝ ᱟᱱᱢᱤᱭᱩᱴᱚᱜ ᱠᱟᱱ ᱛᱟᱭᱟ᱾ ᱢᱟᱱᱚᱛᱟᱱ ᱜᱚᱯᱮᱥᱚᱨ ᱢᱟᱱᱰᱤ ᱜᱚᱢᱠᱮ, ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱜᱚᱯᱮᱥᱚᱨ ᱢᱟᱱᱰᱤ᱾ ᱟᱨ ᱢᱤᱫ ᱫᱷᱟᱣ ᱤᱧ ᱦᱚᱦᱚᱭᱟ ᱱᱤᱨᱚᱧᱡᱚᱱ ᱠᱤᱥᱠᱩ ᱜᱚᱢᱠᱮ, ᱡᱷᱟᱲᱜᱨᱟᱢ ᱠᱷᱚᱱ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱟᱢ ᱦᱚᱸ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱟᱢᱟᱜ ᱚᱱᱚᱬᱦᱮ ᱟᱸᱡᱚᱢ ᱟᱵᱚᱱ ᱢᱮ᱾ ᱩᱱᱤ ᱦᱚᱸ ᱵᱟᱹᱱᱩᱜ ᱟᱠᱟᱫᱮᱭᱟ, ᱜᱚᱯᱮᱥᱚᱨᱟᱜ ᱯᱨᱚᱵᱞᱮᱢ ᱦᱩᱭᱩᱜ ᱠᱟᱱ ᱛᱟᱭᱟ᱾ ᱢᱩᱪᱟᱹᱫ ᱥᱮᱫ ᱛᱟᱦᱞᱮ ᱤᱭᱟᱹ ᱛᱟᱵᱚᱱ ᱢᱮ᱾ ᱟᱭᱢᱟ ᱴᱚᱴᱷᱟ ᱠᱷᱚᱱ ᱟᱹᱰᱤ ᱟᱭᱢᱟ ᱚᱱᱚᱞᱤᱭᱟᱹ ᱠᱚ ᱥᱮᱴᱮᱨ ᱞᱮᱱᱟ, ᱢᱮᱱᱠᱷᱟᱱ ᱟᱹᱰᱤ ᱦᱚᱲᱟᱜ ᱟᱭᱢᱟ ᱞᱮᱠᱟᱱ ᱟᱱᱟᱴ ᱠᱷᱟᱹᱛᱤᱨ ᱦᱚᱭᱛᱳ ᱟᱹᱰᱤ ᱦᱚᱲ ᱟᱵᱚ ᱠᱚ ᱥᱟᱢᱟᱝ ᱨᱮ ᱵᱟᱠᱚ ᱥᱮᱴᱮᱨ ᱫᱟᱲᱮ ᱠᱟᱫ ᱵᱚᱱᱟ᱾ ᱮᱱᱛᱮ ᱨᱮᱦᱚᱸ ᱟᱹᱰᱤ ᱢᱚᱡᱽ ᱢᱚᱡᱽ ᱚᱱᱚᱬᱦᱮ ᱵᱚᱱ ᱟᱸᱡᱚᱢ ᱟᱠᱟᱫᱟ, ᱟᱹᱰᱤ ᱱᱟᱯᱟᱭ ᱱᱟᱯᱟᱭ ᱚᱱᱚᱬᱦᱮ᱾ ᱚᱱᱟ ᱠᱷᱟᱹᱛᱤᱨ ᱥᱟᱱᱟᱢ ᱚᱱᱚᱬᱦᱤᱭᱟᱹ ᱠᱚ ᱥᱟᱨᱦᱟᱣ ᱠᱚ ᱞᱟᱹᱜᱤᱫ ᱱᱤᱛᱚᱜ ᱫᱚᱧ ᱱᱮᱦᱚᱨᱟᱭᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱫᱮ ᱟᱢ ᱟᱵᱚᱨᱮᱱ ᱚᱱᱚᱬᱦᱤᱭᱟᱹ ᱠᱚ ᱥᱟᱨᱦᱟᱣᱱᱟ ᱪᱟᱞ ᱟᱠᱚ ᱛᱟᱵᱚᱱ ᱢᱮ᱾ ᱜᱤᱡᱚ ᱫᱟ? ᱦᱮᱸ᱾ ᱟᱨ ᱞᱟᱹᱭᱫᱟᱹᱧ ᱵᱳᱭᱫᱚᱱᱟᱛᱷ ᱵᱟᱹᱵᱩ ᱵᱟᱭ ᱥᱮᱴᱮᱨ ᱟᱠᱟᱱ ᱛᱟᱵᱚᱱᱟ? ᱟᱠᱟᱫᱮᱭᱟ᱾ ᱟᱪᱪᱷᱟ, ᱱᱩᱭ ᱜᱚᱯᱮᱥᱚᱨ ᱵᱟᱹᱵᱩ ᱵᱚᱞᱚ ᱟᱠᱟᱱᱟᱭ, ᱱᱩᱭ ᱵᱟᱝᱢᱟ ᱟᱱᱢᱤᱭᱩᱴᱚᱜ ᱠᱟᱱ ᱛᱟᱭᱟ, ᱡᱟᱹᱱᱤᱡ ᱠᱷᱟᱱ ᱪᱮᱫ ᱪᱚᱭ ᱞᱟᱹᱭ ᱠᱮᱫᱟ, ᱵᱟᱝ ᱟᱸᱡᱚᱢ ᱞᱮᱱ ᱛᱟᱭᱟ᱾ ᱟᱪᱪᱷᱟ᱾ ᱟᱨ ᱵᱳᱫᱽᱫᱚᱱᱟᱛᱷ ᱩᱱᱤ ᱜᱚᱢᱠᱮ ᱢᱮᱱᱟᱜ ᱟᱠᱟᱫᱮᱭᱟ, ᱩᱱᱤ ᱦᱚᱸ ᱪᱤᱠᱟᱹᱜ ᱠᱟᱱ ᱛᱟᱭᱟ, ᱵᱟᱭ ᱟᱱᱢᱤᱭᱩᱴ ᱫᱟᱲᱮᱭᱟᱜ ᱠᱟᱱᱟ ᱥᱮ ᱪᱮᱫ? ᱟᱪᱪᱷᱟ, ᱜᱳᱯᱮᱥᱣᱚᱨ ᱵᱟᱹᱵᱩ, ᱜᱳᱯᱮᱥᱣᱚᱨ ᱢᱟᱱᱰᱤ, ᱟᱢ ᱡᱩᱫᱤ ᱢᱮᱱᱟᱜ ᱛᱟᱵᱚᱱ ᱠᱷᱟᱱ, ᱫᱮ ᱟᱢ ᱯᱟᱲᱦᱟᱣ ᱟᱸᱡᱚᱢ ᱟᱵᱚᱱ ᱢᱮ ᱚᱱᱚᱬᱦᱮ᱾ ᱦᱮᱸ, ᱡᱚᱦᱟᱨ ᱜᱮ᱾ ᱦᱮᱸ, ᱡᱚᱦᱟᱨ ᱜᱮ᱾ ᱚᱱᱚᱬᱦᱮ ᱤᱧ ᱟᱸᱡᱚᱢ ᱟᱵᱚᱱ ᱠᱟᱱ ᱛᱟᱵᱚᱱᱟ, ᱥᱟᱱᱟᱢ ᱠᱚ ᱡᱚᱦᱟᱨ ᱪᱟᱞ ᱠᱟᱛᱮᱫ᱾ ᱦᱮᱸ, ᱚᱱᱚᱬᱦᱮ ᱨᱮᱭᱟᱜ ᱧᱩᱛᱩᱢ ᱫᱚ ᱤᱧ ᱵᱟᱹᱦᱩ᱾ ᱤᱧ ᱵᱟᱹᱦᱩ ᱚᱲᱟᱜ ᱞᱩᱠᱠᱷᱤ, ᱠᱟᱹᱢᱤ ᱛᱟᱭ ᱱᱟᱯᱟᱭ, ᱚᱲᱟᱜ ᱫᱩᱣᱟᱹᱨ ᱡᱮᱨᱮᱲ ᱯᱚᱛᱟᱣ, ᱫᱚᱦᱚ ᱠᱟᱜ ᱥᱟᱯᱟᱭ, ᱦᱚᱨᱚᱜ ᱵᱟᱸᱫᱮ ᱥᱟᱯᱷᱟ ᱥᱟᱹᱯᱷᱤ, ᱢᱟᱹᱭᱞᱟᱹ ᱡᱚᱛᱚᱭ ᱵᱚᱦᱚᱭ, ᱜᱩᱪᱷᱟᱹ ᱜᱩᱪᱷᱟᱹ ᱟᱹᱰᱤ ᱡᱩᱛ ᱥᱟᱡᱟᱣ ᱠᱟᱛᱮ ᱫᱚᱦᱚᱭ᱾ ᱤᱥᱤᱱ ᱵᱟᱥᱟᱝ ᱟᱡ ᱮ ᱵᱟᱰᱟᱭ, ᱥᱤᱵᱤᱞ ᱩᱛᱩ ᱛᱟᱭ, ᱢᱤᱫ ᱫᱤᱱᱮᱢ ᱡᱚᱢ ᱞᱮᱠᱷᱟᱡ ᱵᱟᱢ ᱦᱤᱲᱤᱧ ᱛᱟᱭ᱾ ᱦᱚᱲ ᱥᱟᱞᱟᱜ ᱨᱚᱲ ᱞᱟᱸᱫᱟ ᱟᱹᱰᱤ ᱱᱟᱯᱟᱭ ᱛᱟᱭ, ᱟᱛᱳ ᱨᱮᱱ ᱥᱟᱱᱟᱢ ᱦᱚᱲ ᱠᱩᱥᱤᱭᱟᱜ ᱛᱟᱭ᱾ ᱚᱞᱚᱜ ᱯᱟᱲᱦᱟᱣ ᱜᱩᱱ ᱵᱤᱨᱫᱟᱹ ᱢᱮᱱᱟᱜ ᱟᱡ ᱨᱮ, ᱵᱩᱜᱤ ᱵᱟᱹᱲᱤᱡ ᱦᱩᱫᱤᱥ ᱠᱟᱛᱮᱫ ᱠᱟᱹᱢᱤ ᱞᱟᱜᱟᱣ ᱨᱮ᱾ ᱥᱟᱹᱜᱟᱹᱭ ᱟᱛᱮᱫ ᱦᱚᱦᱚ ᱟᱠᱚ ᱥᱟᱱᱟᱢ ᱦᱚᱲ ᱠᱚ, ᱠᱟᱹᱴᱤᱡ ᱞᱟᱹᱴᱩ ᱦᱚᱲ ᱠᱚᱭ ᱜᱩᱱ ᱢᱟᱱᱟᱣ ᱠᱚ᱾ ᱟᱯᱟᱛ ᱚᱲᱟᱜ ᱵᱚᱭ ᱜᱚᱯᱮᱥᱣᱚᱨ ᱵᱟᱹᱵᱩ ᱞᱮᱯᱷᱴ ᱮ ᱦᱟᱛᱟᱣ ᱠᱮᱫᱟ, ᱦᱮᱸ? ᱴᱟᱣᱟᱨ ᱮ ᱰᱤᱥᱴᱟᱵ ᱮᱫ ᱛᱟᱭᱟ᱾ ᱮᱠᱴᱩ ᱰᱤᱥᱴᱟᱵ ᱠᱟᱱᱟ, ᱴᱟᱣᱟᱨ ᱯᱨᱚᱵᱞᱮᱢᱚᱜ ᱠᱟᱱᱟ᱾ ᱢᱟ, ᱢᱟ, ᱟᱨ ᱢᱤᱫ ᱫᱷᱟᱣ ᱫᱚᱦᱲᱟ ᱞᱟᱹᱭ᱾ ᱢᱟ ᱞᱟᱹᱭ ᱛᱟᱵᱚᱱ᱾ ᱴᱟᱣᱟᱨ ᱯᱨᱚᱵᱞᱮᱢᱚᱜ ᱠᱟᱱᱟ᱾ ᱜᱷᱚᱨᱮ ᱛᱤᱧ ᱞᱟᱹᱭᱟ ᱠᱤ? ᱦᱮᱸ, ᱢᱟ ᱞᱟᱹᱭ ᱢᱮ᱾ ᱜᱷᱚᱨᱮ ᱛᱤᱧ ᱞᱟᱹᱭ ᱠᱤ ᱟᱨ ᱯᱮ ᱯᱩᱱ ᱞᱟᱭᱤᱱ ᱛᱟᱦᱮᱸ ᱠᱟᱱᱟ᱾ ᱦᱮᱸ, ᱞᱟᱹᱭ ᱢᱮ, ᱞᱟᱹᱭ ᱢᱮ᱾ ᱦᱮᱸ, ᱤᱧ ᱵᱟᱹᱦᱩ ᱚᱲᱟᱜ ᱞᱚᱠᱠᱷᱤ, ᱠᱟᱹᱢᱤ ᱛᱟᱭ ᱱᱟᱯᱟᱭ, ᱚᱲᱟᱜ ᱫᱩᱣᱟᱹᱨ ᱡᱮᱨᱮᱲ ᱯᱚᱛᱟᱣ, ᱫᱚᱦᱚ ᱠᱟᱜ ᱥᱟᱯᱷᱟᱭ᱾ ᱦᱚᱨᱚᱜ ᱵᱟᱸᱫᱮ ᱥᱟᱯᱷᱟ ᱥᱟᱹᱯᱷᱤ, ᱢᱟᱹᱭᱞᱟᱹ ᱡᱚᱛᱚᱭ ᱵᱚᱦᱚᱭ, ᱜᱩᱪᱷᱟᱹ ᱜᱩᱪᱷᱤ ᱟᱹᱰᱤ ᱡᱩᱛ ᱥᱟᱡᱟᱣ ᱠᱟᱛᱮ ᱫᱚᱦᱚᱭ᱾ ᱤᱥᱤᱱ ᱵᱟᱥᱟᱝ ᱟᱡ ᱮ ᱵᱟᱰᱟᱭ, ᱥᱤᱵᱤᱞ ᱩᱛᱩ ᱛᱟᱭ, ᱢᱤᱫ ᱫᱤᱱᱮᱢ ᱡᱚᱢ ᱞᱮᱠᱷᱟᱡ ᱵᱟᱢ ᱦᱤᱲᱤᱧ ᱛᱟᱭ᱾ ᱦᱚᱲ ᱥᱟᱞᱟᱜ ᱨᱚᱲ ᱞᱟᱸᱫᱟ ᱟᱹᱰᱤ ᱱᱟᱯᱟᱭ ᱛᱟᱭ, ᱟᱛᱳ ᱨᱮᱱ ᱥᱟᱱᱟᱢ ᱦᱚᱲ ᱠᱩᱥᱤᱭᱟᱜ ᱛᱟᱭ᱾ ᱚᱞᱚᱜ ᱯᱟᱲᱦᱟᱣ ᱜᱩᱱ ᱵᱤᱨᱫᱟᱹ ᱢᱮᱱᱟᱜ ᱟᱡ ᱨᱮ, ᱵᱩᱜᱤ ᱵᱟᱹᱲᱤᱡ ᱦᱩᱫᱤᱥ ᱠᱟᱛᱮ ᱠᱟᱹᱢᱤ ᱞᱟᱜᱟᱣ ᱨᱮ᱾ ᱥᱟᱹᱜᱟᱹᱭ ᱟᱛᱮᱫ ᱦᱚᱦᱚᱣᱟᱠᱚ ᱥᱟᱱᱟᱢ ᱦᱚᱲ ᱠᱚ, ᱠᱟᱹᱴᱤᱡ ᱞᱟᱹᱴᱩ ᱦᱚᱲ ᱠᱚᱭ ᱜᱩᱱ ᱢᱟᱱᱟᱣ ᱠᱚ᱾ ᱟᱯᱟᱛ ᱚᱲᱟᱜ ᱵᱚᱭᱠᱟᱨᱟ ᱠᱟᱥᱤᱯᱩᱨ ᱫᱷᱟᱨᱮ ᱨᱮ, ᱪᱟᱸᱫᱚ ᱯᱤᱪᱷᱩ ᱦᱤᱡᱩᱜ ᱥᱮᱱᱚᱜ ᱥᱩᱠ ᱫᱩᱠ ᱨᱮ᱾ ᱡᱚᱦᱟᱨ, ᱢᱩᱪᱟᱹᱫ ᱮᱱᱟ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱜᱳᱯᱮᱥᱚᱨ ᱢᱟᱱᱰᱤᱭᱟᱜ ᱚᱱᱚᱬᱦᱮ ᱤᱧ ᱵᱟᱹᱦᱩ᱾ ᱟᱭᱤᱡ ᱵᱟᱹᱦᱩᱣᱟᱜ ᱠᱟᱛᱷᱟᱭ ᱞᱟᱹᱭ ᱟᱠᱟᱫᱼᱟ᱾ ᱟᱹᱰᱤ ᱢᱚᱡᱽ, ᱟᱹᱰᱤ ᱱᱟᱯᱟᱭ ᱜᱩᱱᱟᱱ ᱪᱩᱨᱤᱛᱟᱱ ᱠᱩᱲᱤ ᱜᱤᱫᱽᱨᱟᱹ, ᱡᱟᱦᱟᱸᱭ ᱫᱚ ᱚᱲᱟᱜ ᱫᱩᱣᱟᱹᱨ, ᱞᱩᱜᱽᱲᱤ ᱞᱟᱯᱚ ᱟᱹᱰᱤ ᱥᱟᱯᱷᱟ ᱥᱟᱹᱯᱷᱤ ᱡᱚᱛᱚᱱ ᱠᱟᱛᱮ ᱫᱚᱦᱚᱭᱟᱭ᱾ ᱟᱹᱰᱤ ᱢᱚᱡᱽ ᱤᱥᱤᱱ ᱵᱟᱥᱟᱝ ᱠᱚᱛᱟᱭ, ᱟᱹᱰᱤ ᱢᱚᱡᱽ ᱨᱚᱲ ᱛᱟᱭ, ᱛᱷᱩᱛᱤ ᱜᱟᱞᱢᱟᱨᱟᱣ, ᱟᱪᱟᱨ ᱵᱮᱵᱚᱦᱟᱨ, ᱟᱭᱟᱜ ᱜᱩᱱ ᱵᱤᱨᱫᱟᱹ ᱦᱚᱸ ᱟᱹᱰᱤ ᱱᱟᱯᱟᱭ ᱛᱟᱭ᱾ ᱟᱹᱰᱤ ᱢᱚᱡᱽ ᱢᱤᱫᱴᱟᱝ ᱚᱱᱚᱬᱦᱮ ᱟᱸᱡᱚᱢᱟᱫ ᱵᱚᱱᱟᱭ᱾ ᱚᱱᱟ ᱠᱷᱟᱹᱛᱤᱨ ᱢᱟᱱᱚᱛᱟᱱ ᱜᱳᱯᱮᱥᱚᱨ ᱢᱟᱱᱰᱤ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭ ᱠᱟᱱᱟ᱾ ᱱᱤᱛᱚᱜ ᱫᱚ ᱢᱩᱪᱟᱹᱫ ᱥᱮᱫ ᱵᱚᱱ ᱥᱮᱴᱮᱨ ᱟᱠᱟᱱᱟ᱾ ᱱᱤᱛᱚᱜ ᱫᱚ ᱟᱵᱚ ᱥᱟᱱᱟᱢ ᱚᱱᱚᱬᱦᱤᱭᱟᱹ ᱠᱚ ᱥᱟᱨᱦᱟᱣ ᱪᱟᱞ ᱞᱟᱹᱜᱤᱫ ᱤᱧ ᱱᱮᱦᱚᱨᱟᱭᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ᱾ ᱵᱳᱭᱫᱚᱱᱟᱛᱷ ᱜᱚᱢᱠᱮ ᱞᱮᱯᱷᱴ ᱮ ᱦᱟᱛᱟᱣ ᱠᱮᱫᱟ, ᱟᱫᱚ ᱵᱟᱭ ᱵᱚᱞᱚ ᱫᱟᱲᱮᱭᱟᱜ ᱠᱟᱱᱟ᱾ ᱟᱢᱜᱮ ᱥᱟᱨᱦᱟᱣ ᱪᱟᱞ ᱟᱠᱚ ᱛᱟᱵᱚᱱ ᱢᱮ ᱟᱨ ᱢᱩᱪᱟᱹᱫ ᱨᱮ ᱥᱮᱨᱮᱧ ᱦᱚᱪᱚᱭ ᱛᱟᱵᱚᱱ ᱛᱮ ᱢᱩᱪᱟᱹᱫ ᱢᱮ᱾ ᱟᱪᱪᱷᱟ, ᱴᱷᱤᱠ ᱜᱮᱭᱟ᱾ ᱫᱚᱦᱲᱟ ᱛᱮ ᱥᱟᱱᱟᱢ ᱠᱚ ᱟᱨᱦᱚᱸ ᱡᱚᱦᱟᱨ᱾ ᱛᱮᱦᱮᱧᱟᱜ ᱟᱠᱷᱲᱟ ᱨᱮ ᱥᱮᱞᱮᱫ ᱞᱮᱱ ᱟᱭᱢᱟ ᱚᱱᱚᱲᱤᱭᱟᱹ ᱠᱚ ᱟᱭᱢᱟ ᱴᱚᱴᱷᱟ ᱠᱷᱚᱱ ᱠᱚ ᱥᱮᱴᱮᱨ ᱞᱮᱱ ᱛᱟᱵᱚᱱᱟ᱾ ᱟᱹᱰᱤ ᱱᱟᱯᱟᱭ ᱱᱟᱯᱟᱭ ᱚᱱᱚᱬᱦᱮ ᱟᱵᱚ ᱠᱚᱠᱚ ᱟᱸᱡᱚᱢ ᱟᱠᱟᱫ ᱵᱚᱱᱟ᱾ ᱟᱠᱚᱣᱟᱜ ᱥᱚᱨᱮᱥ ᱥᱤᱨᱡᱚᱱ ᱚᱱᱚᱬᱦᱮ ᱰᱟᱹᱞᱤ ᱟᱵᱚ ᱠᱚ ᱥᱟᱢᱟᱝ ᱨᱮ ᱟᱹᱰᱤ ᱢᱚᱡᱽ ᱦᱮᱲᱮᱢ ᱥᱤᱵᱤᱞ ᱨᱟᱥᱟ ᱠᱚ ᱥᱮᱯᱮᱧ ᱟᱠᱟᱫ ᱵᱚᱱᱟ᱾ ᱚᱱᱟ ᱠᱷᱟᱹᱛᱤᱨ ᱥᱟᱱᱟᱢ ᱚᱱᱚᱲᱦᱤᱭᱟᱹ ᱠᱚ ᱥᱟᱨᱦᱟᱣ ᱠᱚᱣᱟ᱾ ᱯᱳᱭᱞᱳ ᱛᱤᱧ ᱥᱟᱨᱦᱟᱣᱮᱭᱟ ᱢᱟᱱᱚᱛᱟᱱ ᱥᱩᱠᱫᱮᱵ ᱦᱮᱢᱵᱨᱚᱢ᱾ ᱩᱱᱤ ᱫᱚ ᱢᱟᱱᱵᱟᱡᱟᱨ ᱯᱩᱨᱩᱞᱤᱭᱟᱹ ᱠᱷᱚᱱ ᱥᱮᱴᱮᱨᱮ ᱛᱟᱦᱮᱸ ᱠᱟᱱᱟ᱾ ᱟᱭᱟᱜ ᱚᱱᱚᱬᱦᱮ ᱫᱚ ᱛᱟᱦᱮᱸ ᱠᱟᱱᱟ ᱡᱟᱱᱟᱢ ᱨᱚᱲ᱾ ᱡᱟᱱᱟᱢ ᱨᱚᱲ ᱛᱮ ᱟᱹᱰᱤ ᱠᱩᱥᱤ, ᱟᱹᱰᱤ ᱨᱟᱹᱥᱠᱟᱹ, ᱟᱹᱰᱤ ᱢᱚᱡᱽ, ᱟᱹᱰᱤ ᱱᱟᱯᱟᱭ ᱵᱩᱡᱷᱟᱹᱜᱼᱟ᱾ ᱟᱨ ᱡᱟᱱᱟᱢ ᱨᱚᱲ ᱨᱮᱱᱟᱜ ᱟᱹᱭᱫᱟᱹᱨ ᱠᱷᱟᱹᱛᱤᱨ ᱟᱡ ᱫᱚ ᱟᱹᱰᱤ ᱟᱭᱟᱜ ᱜᱟᱹᱦᱤᱨ, ᱟᱭᱟᱜ ᱟᱹᱱᱟᱹᱭᱠᱟᱹᱣ ᱨᱮᱱᱟᱜ ᱠᱟᱛᱷᱟ ᱠᱚᱭ ᱞᱟᱹᱭ ᱥᱚᱫᱚᱨ ᱟᱠᱟᱫ ᱵᱚᱱᱟᱭ᱾ ᱥᱟᱱᱟᱢ ᱡᱟᱭᱜᱟ ᱨᱮᱜᱮ ᱡᱟᱱᱟᱢ ᱨᱚᱲ ᱛᱮ ᱟᱹᱭᱫᱟᱹᱨᱤ ᱧᱟᱢ ᱨᱮᱱᱟᱜ ᱠᱟᱛᱷᱟ ᱟᱨ ᱡᱟᱱᱟᱢ ᱨᱚᱲ ᱠᱷᱟᱹᱛᱤᱨ ᱟᱡ ᱫᱚ ᱡᱤᱣᱤ ᱦᱚᱸ ᱡᱤᱣᱤ ᱟᱞᱟᱭ ᱨᱮᱱᱟᱜ ᱠᱟᱛᱷᱟᱭ ᱞᱟᱹᱭ ᱥᱚᱫᱚᱨ ᱟᱠᱟᱫ ᱵᱚᱱᱟ᱾ ᱟᱹᱰᱤ ᱢᱚᱡᱽ ᱢᱤᱫᱴᱟᱝ ᱚᱱᱚᱬᱦᱮ ᱟᱵᱚ ᱠᱚ ᱥᱟᱢᱟᱝ ᱨᱮ ᱥᱮᱴᱮᱨ ᱥᱚᱫᱚᱨ ᱟᱠᱟᱫ ᱵᱚᱱ ᱠᱷᱟᱹᱛᱤᱨ ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱮ ᱛᱟᱦᱮᱸ ᱞᱮᱱ ᱠᱷᱟᱹᱛᱤᱨ ᱟᱹᱰᱤ ᱟᱹᱰᱤ ᱥᱟᱨᱦᱟᱣᱤᱧ ᱪᱟᱞᱟᱭᱟ ᱟᱨ ᱢᱟᱱᱚᱛ ᱡᱚᱦᱟᱨᱤᱧ ᱪᱟᱞᱟᱭᱟ᱾ ᱚᱱᱟ ᱥᱟᱶᱛᱮ ᱱᱮᱦᱚᱨᱤᱧ ᱫᱚᱦᱚᱭᱟ ᱫᱟᱨᱟᱭ ᱠᱟᱱ ᱪᱟᱸᱫᱳ ᱨᱮ ᱥᱮ ᱫᱟᱨᱟᱭ ᱠᱟᱱ ᱫᱤᱱ ᱨᱮ ᱟᱨᱦᱚᱸ ᱟᱵᱚ ᱠᱚ ᱥᱟᱢᱟᱝ ᱨᱮ ᱥᱮᱴᱮᱨᱮ ᱛᱟᱦᱮᱱᱟ, ᱟᱵᱚ ᱠᱚ ᱥᱟᱶ ᱥᱮᱞᱮᱫ ᱨᱮ ᱛᱟᱦᱮᱱᱟᱭ ᱟᱨ ᱟᱭᱟᱜ ᱥᱚᱨᱮᱥ ᱥᱤᱨᱡᱚᱱ ᱚᱱᱚᱬᱦᱮ ᱠᱚ ᱟᱡ ᱥᱟᱶᱛᱮ ᱠᱟᱛᱮ ᱟᱵᱚ ᱠᱚ ᱥᱟᱢᱟᱝ ᱨᱮ ᱦᱤᱡᱩᱜ ᱟᱭ ᱟᱨ ᱚᱱᱚᱬᱦᱮ ᱨᱟᱥᱟᱭ ᱟᱹᱲᱛᱤᱭᱟᱵᱚᱱᱟ᱾ ᱤᱱᱟᱹ ᱛᱟᱭᱚᱢ ᱥᱟᱨᱦᱟᱣᱮᱭᱟᱹᱧ ᱢᱟᱱᱚᱛᱟᱱ ᱨᱟᱢᱞᱟᱞ ᱴᱩᱰᱩ ᱜᱚᱢᱠᱮ᱾ ᱩᱱᱤ ᱫᱚ ᱟᱭᱟᱜ ᱚᱱᱚᱬᱦᱮ ᱥᱩᱢᱤ ᱯᱟᱲᱦᱟᱣ ᱠᱟᱛᱮ ᱟᱸᱡᱚᱢ ᱟᱠᱟᱫ ᱵᱚᱱᱟᱭ᱾ ᱫᱩᱞᱟᱹᱲ ᱵᱤᱴᱤ ᱥᱩᱢᱤᱭᱟᱜ ᱦᱟᱨᱠᱮᱛ ᱥᱟᱥᱮᱛ ᱨᱮᱱᱟᱜ ᱠᱟᱛᱷᱟ, ᱩᱱᱤᱭᱟᱜ ᱫᱩᱠᱷᱟᱹᱞᱤ ᱡᱤᱭᱚᱱ ᱨᱮᱱᱟᱜ ᱠᱟᱛᱷᱟᱭ ᱥᱟᱵ ᱥᱚᱫᱚᱨ ᱟᱠᱟᱫ ᱵᱚᱱᱟᱭ᱾ ᱟᱨ ᱤᱱᱟᱹ ᱥᱟᱶᱛᱮ ᱞᱟᱹᱭ ᱥᱚᱫᱚᱨ ᱟᱠᱟᱫ ᱵᱚᱱᱟᱭ ᱟᱵᱚᱣᱟᱜ ᱥᱟᱶᱛᱟ ᱨᱮᱱᱟᱜ ᱡᱟᱦᱟᱸ ᱟᱸᱫᱷᱟ ᱯᱟᱹᱛᱭᱟᱹᱣ, ᱡᱟᱦᱟᱸ ᱵᱟᱹᱲᱤᱡ, ᱚᱱᱟ ᱟᱹᱨᱩ ᱯᱷᱮᱨᱟᱣ ᱞᱟᱹᱠᱛᱤ ᱠᱟᱱ ᱛᱟᱵᱚᱱᱟ᱾ ᱟᱨ ᱵᱟᱝᱠᱷᱟᱱ ᱫᱚ ᱥᱩᱢᱤ ᱞᱮᱠᱟ ᱱᱟᱪᱟᱨ ᱛᱤᱨᱞᱟᱹ ᱠᱚᱜᱮ ᱡᱟᱭᱡᱩᱜᱽ ᱰᱟᱹᱱ ᱟᱸᱫᱷᱟ ᱯᱟᱹᱛᱭᱟᱹᱣ ᱧᱟᱢ ᱠᱟᱛᱮ ᱦᱟᱨᱠᱮᱛ ᱥᱟᱥᱮᱛᱚᱜᱼᱟ ᱠᱚ, ᱱᱤᱥᱲᱟᱹᱣ ᱦᱚᱪᱚᱜᱼᱟ ᱠᱚ ᱟᱨ ᱠᱚ ᱠᱚᱪᱞᱚᱱ ᱦᱚᱪᱚᱜᱼᱟ᱾ ᱱᱚᱣᱟ ᱠᱷᱚᱱ ᱪᱤᱠᱟᱹ ᱞᱮᱠᱟ ᱨᱮᱵᱚᱱ ᱞᱟᱲᱟ ᱫᱩᱜᱩᱜᱼᱟ, ᱚᱱᱟ ᱨᱮᱱᱟᱜ ᱠᱟᱛᱷᱟ ᱜᱮ ᱞᱟᱹᱭ ᱥᱚᱫᱚᱨ ᱟᱠᱟᱫ ᱵᱚᱱᱟᱭ᱾ ᱚᱱᱟ ᱠᱷᱟᱹᱛᱤᱨ ᱢᱟᱱᱚᱛᱟᱱ ᱨᱟᱢᱞᱟᱞ ᱴᱩᱰᱩ ᱜᱚᱢᱠᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟᱢ ᱪᱟᱞ ᱟᱭᱟ ᱟᱨ ᱱᱮᱦᱚᱨᱤᱧ ᱫᱚᱦᱚᱭᱟ, ᱛᱟᱭᱚᱢ ᱫᱟᱨᱟᱢ ᱫᱤᱱ ᱨᱮ ᱨᱟᱢᱞᱟᱞ ᱴᱩᱰᱩ ᱜᱚᱢᱠᱮ ᱦᱚᱸ ᱟᱵᱚ ᱠᱚ ᱛᱟᱞᱟᱨᱮ ᱥᱮᱴᱮᱨᱮ ᱛᱟᱦᱮᱱᱟ ᱟᱨ ᱟᱭᱟᱜ ᱥᱚᱨᱮᱥ ᱥᱚᱨᱮᱥ ᱚᱱᱚᱬᱦᱮ ᱠᱚ ᱟᱵᱚ ᱠᱚ ᱯᱟᱲᱦᱟᱣ ᱠᱟᱛᱮ ᱟᱸᱡᱚᱢ ᱟᱵᱚᱱᱟᱭ ᱟᱨ ᱱᱚᱝᱠᱟ ᱜᱮ ᱱᱮᱣᱛᱟᱭ ᱛᱟᱦᱮᱱᱟ ᱫᱤᱱᱟᱹᱢ ᱫᱤᱱ᱾ ᱤᱱᱟᱹ ᱛᱟᱭᱚᱢ ᱥᱮᱴᱮᱨᱮ ᱛᱟᱦᱮᱸ ᱠᱟᱱᱟ ᱵᱤᱢᱚᱞᱟ ᱴᱩᱰᱩ᱾ ᱩᱱᱤᱭᱟᱜ ᱚᱱᱚᱬᱦᱮ ᱫᱚ ᱛᱟᱦᱮᱸ ᱠᱟᱱᱟ ᱦᱟᱥᱟ᱾ ᱵᱷᱟᱨᱚᱛ ᱫᱤᱥᱚᱢ ᱨᱮ ᱡᱟᱱᱟᱢ ᱟᱠᱟᱱᱟᱭ ᱟᱨ ᱱᱚᱣᱟ ᱵᱷᱟᱨᱚᱛ ᱫᱤᱥᱚᱢ ᱨᱮᱱᱟᱜ ᱚᱛ ᱦᱟᱥᱟ ᱨᱮᱜᱮ ᱟᱭᱟᱜ ᱢᱟᱱᱣᱟ ᱡᱚᱱᱚᱢ ᱥᱮ ᱥᱚᱨᱮᱥ ᱡᱚᱱᱚᱢ ᱟᱨ ᱚᱱᱟ ᱚᱛ ᱦᱟᱥᱟ ᱨᱮᱜᱮ ᱟᱭᱟᱜ ᱥᱟᱱᱟᱢᱟᱜ ᱠᱟᱹᱢᱤ ᱛᱚᱨᱟᱣ ᱨᱟᱠᱟᱵᱟᱭ, ᱫᱩᱞᱟᱹᱲᱮ ᱦᱟᱹᱴᱤᱧᱟ, ᱚᱱᱟ ᱨᱮᱱᱟᱜ ᱠᱟᱛᱷᱟ ᱜᱮ ᱢᱟᱱᱚᱛᱤᱭᱟᱹ ᱵᱤᱢᱚᱞᱟ ᱴᱩᱰᱩ ᱫᱚᱭ ᱞᱟᱹᱭ ᱥᱚᱫᱚᱨ ᱟᱠᱟᱫ ᱵᱚᱱᱟ᱾ ᱚᱱᱟ ᱠᱷᱟᱹᱛᱤᱨ ᱵᱤᱢᱚᱞᱟ ᱴᱩᱰᱩ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱟᱨ ᱛᱟᱭᱚᱢ ᱫᱟᱨᱟᱢ ᱫᱤᱱ ᱨᱮ ᱟᱨᱤᱧ ᱱᱮᱣᱛᱟᱭᱮᱭᱟ ᱡᱮ ᱱᱚᱝᱠᱟ ᱜᱮ ᱟᱭᱟᱜ ᱥᱚᱨᱮᱥ ᱥᱚᱨᱮᱥ ᱚᱱᱚᱬᱦᱮ ᱥᱤᱨᱡᱚᱱ ᱟᱛᱮ ᱟᱵᱚ ᱠᱚ ᱥᱟᱢᱟᱝ ᱨᱮ ᱥᱮᱴᱮᱨᱮ ᱛᱟᱦᱮᱱᱟ ᱟᱨ ᱟᱭᱟᱜ ᱱᱟᱯᱟᱭ ᱱᱟᱯᱟᱭ ᱚᱱᱚᱬᱦᱮ ᱟᱵᱚ ᱠᱚ ᱯᱟᱲᱦᱟᱣ ᱠᱟᱛᱮ ᱟᱸᱡᱚᱢ ᱟᱵᱚᱱᱟᱭ᱾ ᱤᱱᱟᱹ ᱛᱟᱭᱚᱢ ᱥᱮᱴᱮᱨᱮ ᱛᱟᱦᱮᱸ ᱠᱟᱱᱟ ᱫᱩᱨᱜᱟᱪᱚᱨᱚᱱ ᱢᱩᱨᱢᱩ ᱜᱚᱢᱠᱮ᱾ ᱩᱱᱤ ᱫᱚ ᱟᱭᱟᱜ ᱚᱱᱚᱬᱦᱮ ᱵᱤᱫᱟᱹᱭ ᱵᱮᱲᱟ ᱯᱟᱲᱦᱟᱣ ᱠᱟᱛᱮ ᱟᱸᱡᱚᱢ ᱟᱠᱟᱣᱟᱫ ᱵᱚᱱᱟᱭ᱾ ᱟᱹᱰᱤ ᱢᱚᱡᱽ᱾ ᱟᱹᱰᱤ ᱱᱟᱯᱟᱭ ᱢᱤᱫᱴᱟᱝ ᱚᱱᱚᱬᱦᱮ᱾ ᱚᱱᱟ ᱠᱷᱟᱹᱛᱤᱨ ᱢᱟᱱᱚᱛᱟᱱ ᱫᱩᱨᱜᱟᱪᱚᱨᱚᱱ ᱢᱩᱨᱢᱩ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱟᱨ ᱱᱮᱦᱚᱨ ᱫᱚᱦᱚᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱵᱚ ᱠᱚ ᱛᱟᱞᱟᱨᱮ ᱥᱮᱴᱮᱨᱮ ᱛᱟᱦᱮᱱᱟ ᱟᱨ ᱥᱮᱴᱮᱨ ᱠᱟᱛᱮ ᱟᱭᱟᱜ ᱥᱚᱨᱮᱥ ᱚᱱᱚᱬᱦᱮ ᱵᱚᱱ ᱟᱸᱡᱚᱢᱟ ᱟᱨ ᱚᱱᱚᱬᱦᱮ ᱨᱟᱥᱟ ᱟᱵᱚᱭ ᱥᱮᱯᱮᱧ ᱟᱵᱚᱱᱟ᱾ ᱤᱱᱟᱹ ᱛᱟᱭᱚᱢ ᱥᱮᱴᱮᱨ ᱛᱟᱦᱮᱸ ᱠᱟᱱᱟ ᱢᱟᱱᱚᱛᱟᱱ ᱥᱩᱨᱡᱚᱱ ᱢᱩᱨᱢᱩ᱾ ᱩᱱᱤ ᱫᱚ ᱟᱭᱟᱜ ᱚᱱᱚᱬᱦᱮ ᱛᱟᱺᱜᱤ ᱨᱮ ᱢᱮᱱᱟᱭᱟ ᱢᱤᱫ ᱠᱩᱲᱤ᱾ ᱟᱹᱰᱤ ᱱᱟᱯᱟᱭ ᱢᱤᱫᱴᱟᱝ ᱚᱱᱚᱬᱦᱮ ᱟᱵᱚ ᱠᱚ ᱛᱟᱞᱟᱨᱮ ᱯᱟᱲᱦᱟᱣ ᱠᱟᱛᱮ ᱟᱸᱡᱚᱢ ᱟᱠᱟᱫ ᱵᱚᱱᱟᱭ, ᱚᱱᱟ ᱠᱷᱟᱹᱛᱤᱨ ᱢᱟᱱᱚᱛᱟᱱ ᱥᱩᱨᱡᱚ ᱢᱩᱨᱢᱩ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞ ᱟᱭᱟ᱾ ᱟᱨ ᱱᱮᱦᱚᱨᱤᱧ ᱫᱚᱦᱚᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱟᱵᱚ ᱥᱟᱞᱟᱜ ᱜᱟᱛᱮ ᱢᱮᱥᱟᱜᱼᱟᱭ, ᱟᱭᱟᱜ ᱥᱚᱨᱮᱥ ᱚᱱᱚᱬᱦᱮ ᱥᱤᱨᱡᱚᱱ ᱟᱛᱮ ᱟᱵᱚ ᱠᱚᱴᱷᱮᱱ ᱥᱮᱴᱮᱨᱮ ᱛᱟᱦᱮᱱᱟ ᱟᱨ ᱟᱭᱟᱜ ᱚᱱᱚᱬᱦᱮ ᱠᱚ ᱟᱵᱚ ᱠᱚᱭ ᱟᱹᱲᱛᱤᱭᱟᱵᱚᱱᱟ᱾ ᱤᱱᱟᱹ ᱛᱟᱭᱚᱢ ᱥᱮᱴᱮᱨᱮ ᱛᱟᱦᱮᱸ ᱠᱟᱱᱟ ᱢᱟᱱᱚᱛᱟᱱ ᱠᱟᱹᱨᱩ ᱦᱟᱸᱥᱫᱟ᱾ ᱩᱱᱤ ᱫᱚ ᱟᱭᱟᱜ ᱚᱱᱚᱬᱦᱮ ᱴᱤᱯᱴᱤᱯᱤ ᱪᱮᱬᱮᱭᱟᱜ ᱱᱤᱥᱲᱟᱹᱣ ᱯᱟᱲᱦᱟᱣ ᱠᱟᱛᱮ ᱟᱸᱡᱚᱢ ᱟᱠᱟᱫ ᱵᱚᱱᱟ᱾ ᱟᱹᱰᱤ ᱢᱤᱫᱴᱟᱝ ᱢᱚᱡᱽ ᱚᱱᱚᱬᱦᱮ, ᱟᱹᱰᱤ ᱱᱟᱯᱟᱭ ᱚᱱᱚᱬᱦᱮ, ᱟᱭᱟᱜ ᱯᱩᱭᱞᱩ ᱩᱛᱟᱹᱨ ᱚᱱᱚᱬᱦᱮ ᱟᱵᱚ ᱠᱚ ᱛᱟᱞᱟᱨᱮ ᱥᱮ ᱱᱚᱣᱟ ᱫᱤᱥᱚᱢ ᱦᱚᱲ ᱛᱟᱞᱟᱨᱮ ᱯᱟᱲᱦᱟᱣ ᱠᱟᱛᱮ ᱟᱸᱡᱚᱢᱟᱫ ᱵᱚᱱᱟᱭ᱾ ᱚᱱᱟ ᱠᱷᱟᱹᱛᱤᱨ ᱢᱟᱱᱚᱛᱟᱱ ᱠᱟᱹᱨᱩ ᱦᱟᱸᱥᱫᱟ ᱜᱚᱢᱠᱮ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱭᱟ᱾ ᱟᱨ ᱱᱮᱦᱚᱨᱤᱧ ᱫᱚᱦᱚᱭᱟ ᱛᱟᱭᱚᱢ ᱫᱟᱨᱟᱢ ᱫᱤᱱ ᱨᱮ ᱟᱨᱚ ᱱᱚᱝᱠᱟ ᱜᱮ ᱱᱟᱯᱟᱭ ᱱᱟᱯᱟᱭ ᱚᱞ ᱠᱚᱭ ᱚᱞᱟ ᱟᱨ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱨᱮ ᱛᱟᱦᱮᱱᱟ ᱟᱨ ᱚᱱᱚᱬᱦᱮ ᱠᱚ ᱟᱵᱚ ᱟᱹᱲᱛᱤ ᱠᱟᱛᱮ ᱟᱸᱡᱚᱢ ᱟᱵᱚᱱᱟᱭ᱾ ᱤᱱᱟᱹ ᱛᱟᱭᱚᱢ ᱥᱮᱴᱮᱨ ᱨᱮ ᱛᱟᱦᱮᱸ ᱠᱟᱱᱟ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱛᱟᱦᱮᱸ ᱠᱟᱱᱟ ᱚᱠᱟ ᱨᱮᱛᱟᱢ ᱟᱹᱭᱫᱟᱹᱨᱤ᱾ ᱢᱟᱱᱚᱛᱤᱭᱟᱹ ᱪᱤᱱᱢᱚᱭᱤ ᱢᱟᱨᱟᱱᱰᱤ ᱟᱹᱰᱤ ᱢᱚᱡᱽ ᱢᱤᱫᱴᱟᱝ ᱚᱱᱚᱬᱦᱮ ᱚᱠᱟ ᱨᱮᱛᱟᱢ ᱟᱹᱭᱫᱟᱹᱨ ᱯᱟᱲᱦᱟᱣ ᱠᱟᱛᱮ ᱟᱸᱡᱚᱢ ᱟᱠᱟᱣᱟᱫ ᱵᱚᱱᱟᱭ᱾ ᱚᱱᱟ ᱠᱷᱟᱹᱛᱤᱨ ᱢᱟᱱᱚᱛᱤᱭᱟᱹ ᱪᱤᱱᱢᱚᱭᱤ ᱢᱟᱨᱟᱱᱰᱤ ᱫᱚ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱟᱨ ᱱᱚᱝᱠᱟ ᱜᱮ ᱟᱨᱦᱚᱸ ᱛᱟᱭᱚᱢ ᱫᱤᱱ ᱨᱮ ᱟᱵᱚ ᱥᱟᱶ ᱜᱟᱛᱮ ᱢᱮᱥᱟ ᱠᱚᱜᱼᱟᱭ, ᱟᱵᱚ ᱥᱟᱶ ᱡᱩᱲᱟᱹᱣ ᱨᱮ ᱛᱟᱦᱮᱱᱟᱭ᱾ ᱚᱱᱟ ᱠᱷᱟᱹᱛᱤᱨ ᱢᱟᱱᱚᱛᱤᱭᱟᱹ ᱪᱤᱱᱢᱚᱭᱤ ᱢᱟᱨᱟᱱᱰᱤ ᱫᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱶᱛᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣᱤᱧ ᱪᱟᱞᱟᱭᱟ ᱟᱨ ᱢᱟᱱᱚᱛ ᱡᱚᱦᱟᱨᱤᱧ ᱪᱟᱞᱟᱭᱟ᱾ ᱤᱱᱟᱹ ᱛᱟᱭᱚᱢ ᱥᱮᱴᱮᱨᱮ ᱛᱟᱦᱮᱸ ᱠᱟᱱ ᱛᱟᱵᱚᱱᱟ ᱠᱷᱮᱞᱟᱨᱟᱢ ᱢᱩᱨᱢᱩ᱾ ᱩᱱᱤ ᱫᱚ ᱟᱭᱟᱜ ᱚᱱᱚᱬᱦᱮ ᱦᱟᱥᱟ ᱯᱟᱲᱦᱟᱣ ᱠᱟᱛᱮ ᱟᱸᱡᱚᱢ ᱟᱠᱟᱣᱟᱫ ᱵᱚᱱᱟᱭ᱾ ᱟᱹᱰᱤ ᱢᱚᱡᱽ ᱢᱤᱫᱴᱟᱝ ᱚᱱᱚᱬᱦᱮ ᱨᱮᱱᱟᱜ ᱠᱟᱛᱷᱟ, ᱦᱟᱥᱟ, ᱦᱟᱥᱟ ᱵᱮᱜᱚᱨ ᱟᱵᱚ ᱪᱮᱫ ᱜᱮ ᱵᱟᱵᱚᱱ ᱪᱤᱠᱟᱹ ᱠᱮᱭᱟ᱾ ᱦᱟᱥᱟ ᱨᱮᱜᱮ ᱟᱵᱚᱣᱟᱜ ᱜᱤᱨᱟᱹᱵᱟᱥ, ᱦᱟᱥᱟ ᱨᱮᱜᱮ ᱟᱵᱚᱣᱟᱜ ᱪᱟᱥ, ᱟᱵᱚ ᱥᱟᱱᱟᱢᱟᱜ ᱜᱮ ᱦᱟᱥᱟ ᱛᱮᱜᱮ ᱢᱮᱱᱟᱜ ᱟᱠᱟᱫ ᱵᱚᱱᱟ᱾ ᱚᱱᱟ ᱠᱷᱟᱹᱛᱤᱨ ᱵᱟᱹᱵᱩ ᱠᱷᱮᱞᱟᱨᱟᱢ ᱢᱩᱨᱢᱩ ᱜᱚᱢᱠᱮ ᱟᱹᱰᱤ ᱟᱹᱰᱤ ᱥᱟᱨᱦᱟᱣ ᱤᱧ ᱪᱟᱞᱟᱭᱟ ᱟᱨ ᱚᱱᱟ ᱥᱟᱶᱛᱮ ᱢᱟᱱᱚᱛ ᱡᱚᱦᱟᱨ ᱤᱧ ᱪᱟᱞᱟᱭᱟ ᱟᱨ ᱱᱮᱦᱚᱨᱤᱧ ᱫᱚᱦᱚᱭᱟ ᱥᱮᱧ ᱟᱨᱫᱟᱥ ᱟᱭᱟ ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱥᱮᱴᱮᱨᱮ ᱛᱟᱦᱮᱱ ᱛᱟᱵᱚᱱᱟ ᱟᱨ ᱟᱭᱟᱜ ᱢᱚᱡᱽ ᱢᱚᱡᱽ ᱚᱱᱚᱬᱦᱮ ᱠᱚ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱹᱲᱛᱤ ᱟᱵᱚᱱᱟᱭ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱤᱱᱟᱹ ᱛᱟᱭᱚᱢ ᱥᱮᱴᱮᱨ ᱨᱮ ᱛᱟᱦᱮᱸ ᱠᱟᱱ ᱛᱟᱵᱚᱱᱟ ᱢᱟᱱᱚᱛᱟᱱ ᱜᱚᱯᱮᱥᱥᱚᱨ ᱢᱟᱱᱰᱤ᱾ ᱩᱱᱤ ᱫᱚ ᱟᱭᱟᱜ ᱚᱱᱚᱬᱦᱮ ᱤᱧ ᱵᱟᱹᱦᱩ ᱯᱟᱲᱦᱟᱣ ᱠᱟᱛᱮ ᱟᱸᱡᱚᱢ ᱟᱠᱟᱣᱟᱫ ᱵᱚᱱᱟᱭ᱾ ᱟᱹᱰᱤ ᱢᱚᱡᱽ ᱢᱤᱫᱴᱟᱝ ᱚᱱᱚᱬᱦᱮ, ᱟᱹᱰᱤ ᱱᱟᱯᱟᱭ ᱢᱤᱫᱴᱟᱝ ᱚᱱᱚᱬᱦᱮ ᱟᱵᱚ ᱠᱚ ᱥᱟᱢᱟᱝ ᱨᱮ ᱟᱹᱲᱛᱤ ᱟᱠᱟᱫ ᱵᱚᱱ ᱠᱷᱟᱹᱛᱤᱨ ᱢᱟᱱᱚᱛᱟᱱ ᱜᱚᱯᱮᱥᱥᱚᱨ ᱢᱟᱱᱰᱤ ᱟᱹᱰᱤ ᱟᱹᱰᱤ ᱥᱟᱨᱦᱟᱣ ᱤᱧ ᱪᱟᱞᱟᱭᱟ᱾ ᱟᱨ ᱚᱱᱟ ᱥᱟᱶᱛᱮ ᱛᱟᱭᱚᱢ ᱫᱟᱨᱟᱢ ᱱᱮᱣᱛᱟᱭ ᱛᱟᱦᱮᱱ ᱠᱟᱱᱟ ᱡᱮ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱥᱮᱴᱮᱨᱮ ᱛᱟᱦᱮᱱᱟ ᱟᱨ ᱟᱵᱚ ᱠᱚ ᱥᱟᱢᱟᱝ ᱨᱮ ᱟᱭᱟᱜ ᱥᱚᱨᱮᱥ ᱥᱚᱨᱮᱥ ᱥᱤᱨᱡᱚᱱ ᱚᱱᱚᱬᱦᱮ ᱟᱵᱚ ᱠᱚ ᱛᱟᱞᱟᱨᱮ ᱯᱟᱲᱦᱟᱣ ᱠᱟᱛᱮ ᱟᱸᱡᱚᱢ ᱟᱵᱚᱱᱟᱭ᱾ ᱟᱥᱚᱜ ᱟᱹᱧ ᱥᱟᱱᱟᱢ ᱚᱱᱚᱬᱦᱤᱭᱟᱹ ᱠᱚᱜᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱥᱮᱴᱮᱨ ᱛᱟᱦᱮᱱ ᱛᱟᱵᱚᱱ ᱯᱮ᱾ ᱟᱨ ᱚᱱᱟ ᱥᱟᱶᱛᱮ ᱥᱟᱨᱦᱟᱣ ᱤᱧ ᱪᱟᱞ ᱟᱠᱚᱣᱟ ᱡᱟᱦᱟᱸᱭ ᱱᱤᱱ ᱜᱷᱟᱹᱲᱤᱡ ᱟᱵᱚᱣᱟᱜ ᱟᱠᱷᱲᱟ ᱠᱚ ᱟᱸᱡᱚᱢ ᱥᱟᱸᱜᱮ ᱠᱮᱫᱟ, ᱡᱟᱦᱟᱸᱭ ᱠᱚᱣᱟᱜ ᱜᱚᱲᱚ ᱛᱮ, ᱩᱫᱽᱜᱟᱹᱣ ᱛᱮ ᱟᱵᱚᱣᱟᱜ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱥᱟᱹᱠᱷᱤ ᱥᱚᱵᱷᱟᱭᱮᱱᱟ᱾ ᱩᱱᱠᱩ ᱥᱟᱱᱟᱢ ᱟᱸᱡᱚᱢᱤᱭᱟᱹ ᱠᱚ ᱤᱧ ᱯᱟᱦᱴᱟ ᱠᱷᱚᱱ ᱫᱚᱦᱲᱟ ᱛᱮ ᱟᱨᱦᱚᱸ ᱥᱟᱨᱦᱟᱣ ᱟᱨ ᱢᱟᱱᱚᱛ ᱡᱚᱦᱟᱨ ᱤᱧ ᱪᱟᱞ ᱟᱠᱚᱣᱟ᱾ ᱟᱨ ᱥᱟᱱᱟᱢ ᱠᱚᱴᱷᱮᱱ ᱜᱮ ᱫᱚᱦᱲᱟ ᱛᱮ ᱟᱨᱦᱚᱸ ᱟᱨᱫᱟᱥ ᱤᱧ ᱫᱚᱦᱚᱭᱟ, ᱛᱟᱭᱚᱢ ᱫᱟᱨᱟᱢ ᱫᱤᱱ ᱨᱮ ᱟᱨᱦᱚᱸ ᱱᱚᱝᱠᱟ ᱜᱮ ᱥᱮᱴᱮᱨ ᱛᱟᱦᱮᱱ ᱛᱟᱵᱚᱱ ᱯᱮ, ᱥᱮᱞᱮᱫᱚᱜ ᱛᱟᱵᱚᱱ ᱯᱮ ᱟᱨ ᱟᱵᱚᱨᱮᱱ ᱚᱱᱚᱬᱦᱤᱭᱟᱹ ᱠᱚ ᱩᱫᱽᱜᱟᱹᱣ ᱪᱟᱞ ᱟᱠᱚ ᱯᱮ ᱟᱨ ᱟᱯᱮᱭᱟᱜ ᱜᱚᱲᱚ ᱥᱚᱯᱚᱦᱚᱫ ᱜᱮ ᱟᱞᱮ ᱦᱚᱸ ᱩᱫᱽᱜᱟᱹᱣ ᱨᱮᱱᱟᱜ ᱩᱫᱽᱜᱟᱹᱣ ᱞᱮ ᱧᱟᱢᱟ ᱟᱨ ᱛᱟᱭᱚᱢ ᱫᱟᱨᱟᱢ ᱛᱟᱲᱟᱢ ᱦᱚᱨ ᱨᱮ ᱱᱟᱯᱟᱭ ᱛᱮᱞᱮ ᱯᱟᱹᱣᱲᱤ ᱞᱮ ᱞᱟᱦᱟ ᱫᱟᱲᱮᱭᱟᱜᱼᱟ᱾ ᱟᱨ ᱚᱱᱟ ᱥᱟᱶᱛᱮᱧ ᱥᱟᱨᱦᱟᱣ ᱠᱤᱱᱟ ᱡᱟᱦᱟᱸᱭ ᱛᱮᱦᱮᱧᱟᱜ ᱱᱚᱣᱟ ᱟᱠᱷᱲᱟ ᱤᱭᱩᱴᱤᱭᱩᱵᱽ ᱨᱮᱠᱤᱱ ᱯᱟᱨᱥᱟᱞᱮᱫ ᱛᱟᱵᱚᱱᱟ, ᱢᱟᱱᱚᱛᱟᱱ ᱵᱤᱥᱣᱚᱱᱟᱛᱷ ᱵᱟᱹᱵᱩ ᱟᱨ ᱚᱱᱟ ᱥᱟᱶᱛᱮ ᱢᱟᱱᱚᱛᱟᱱ ᱜᱚᱱᱮᱥ ᱵᱟᱹᱵᱩ, ᱟᱹᱵᱤᱱ ᱦᱚᱸ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞ ᱟᱹᱵᱤᱱ ᱠᱟᱱᱟ᱾ ᱟᱹᱵᱤᱱᱟᱜ ᱜᱚᱲᱚ ᱥᱚᱯᱚᱦᱚᱫ ᱛᱮᱜᱮ ᱛᱮᱦᱮᱧ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱥᱚᱢ ᱦᱚᱲ ᱛᱟᱞᱟᱨᱮ ᱯᱟᱥᱱᱟᱣᱟᱜ ᱠᱟᱱᱟ ᱥᱮ ᱫᱤᱥᱚᱢ ᱦᱚᱲ ᱠᱚ ᱧᱮᱞᱮᱫ ᱛᱟᱵᱚᱱᱟ᱾ ᱟᱹᱰᱤ ᱟᱹᱰᱤ ᱫᱟᱢᱟᱱ ᱢᱤᱫᱴᱟᱝ ᱠᱟᱹᱢᱤ ᱦᱚᱨᱟ ᱟᱹᱵᱤᱱ ᱵᱤᱱ ᱥᱟᱹᱛ ᱥᱟᱯᱲᱟᱣᱮᱫ ᱠᱷᱟᱹᱛᱤᱨ, ᱚᱱᱟ ᱠᱷᱟᱹᱛᱤᱨ ᱟᱹᱵᱤᱱ ᱦᱚᱸ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞ ᱟᱹᱵᱤᱱ ᱠᱟᱱᱟ᱾ ᱱᱤᱛᱚᱜ ᱫᱚ ᱟᱠᱷᱲᱟ ᱨᱮᱱᱟᱜ ᱮᱠᱟᱞ ᱢᱩᱪᱟᱹᱫ ᱥᱮᱫ ᱵᱚᱱ ᱦᱮᱡ ᱟᱠᱟᱱᱟ᱾ ᱟᱨ ᱫᱚᱦᱲᱟ ᱛᱮ ᱟᱨ ᱢᱤᱫ ᱫᱷᱟᱣ ᱤᱧ ᱞᱟᱹᱭᱟ, ᱡᱟᱦᱟᱸᱭ ᱠᱚᱵᱚ ᱛᱟᱦᱮᱸ ᱠᱟᱱ ᱛᱟᱵᱚᱱᱟ, ᱢᱟᱱᱚᱛᱟᱱ ᱥᱩᱱᱤᱞ ᱥᱚᱨᱮᱱ, ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱢᱟᱱᱚᱛᱟᱱ ᱵᱤᱡᱚᱭ ᱦᱮᱢᱵᱨᱚᱢ ᱠᱟᱨᱡᱤ, ᱟᱯᱮ ᱡᱩᱫᱤ ᱥᱮᱴᱮᱨ ᱨᱮ ᱢᱮᱱᱟᱜ ᱛᱟᱵᱚᱱ ᱠᱷᱟᱱ, ᱛᱟᱦᱞᱮ ᱞᱟᱹᱭ ᱥᱚᱫᱚᱨ ᱛᱟᱵᱚᱱ ᱯᱮ᱾ ᱟᱨ ᱛᱟᱭᱚᱢ ᱫᱟᱨᱟᱢ ᱟᱯᱮ ᱦᱚᱸ ᱱᱮᱣᱛᱟ ᱯᱮ ᱛᱟᱦᱮᱱᱟ, ᱟᱯᱮ ᱦᱚᱸ ᱱᱚᱣᱟ ᱟᱠᱷᱲᱟ ᱨᱮ᱾ ᱵᱤᱡᱚᱭ ᱵᱚᱞᱚᱭᱮᱱᱟ ᱱᱤᱛᱚᱜ ᱜᱮ᱾ ᱟᱪᱪᱷᱟ᱾ ᱢᱟᱱᱚᱛᱟᱱ ᱵᱤᱡᱚᱭ ᱦᱮᱢᱵᱨᱚᱢ, ᱢᱟ ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱛᱟᱦᱞᱮ ᱟᱢ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱢᱟᱱᱚᱛᱟᱱ ᱵᱤᱡᱚᱭ ᱵᱟᱹᱵᱩ, ᱵᱤᱡᱚᱭ ᱦᱮᱢᱵᱨᱚᱢ, ᱟᱢ ᱡᱩᱫᱤᱢ ᱦᱮᱡ ᱥᱮᱴᱮᱨ ᱟᱠᱟᱱ ᱛᱟᱵᱚᱱ ᱠᱷᱟᱱ, ᱫᱮ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱛᱟᱦᱞᱮ ᱢᱩᱪᱟᱹᱫ ᱥᱮᱫ ᱜᱮᱵᱚᱱ ᱪᱟᱞᱟᱜᱼᱟ᱾ ᱱᱤᱛᱚᱜ ᱫᱚ ᱟᱠᱷᱲᱟ ᱨᱮᱱᱟᱜ ᱮᱠᱟᱞ ᱢᱩᱪᱟᱹᱫ ᱩᱛᱟᱹᱨ ᱨᱮᱵᱚᱱ ᱥᱮᱴᱮᱨ ᱟᱠᱟᱱᱟ᱾ ᱱᱤᱛᱚᱜ ᱫᱚ ᱟᱠᱷᱲᱟ ᱢᱩᱪᱟᱹᱫ ᱨᱮ ᱢᱤᱫᱴᱟᱝ ᱥᱮᱨᱮᱧ ᱵᱚᱱ ᱟᱸᱡᱚᱢᱟ᱾ ᱥᱮᱨᱮᱧ ᱞᱟᱹᱜᱤᱫ ᱞᱤᱧ ᱱᱮᱦᱚᱨᱟᱭᱟ ᱢᱟᱱᱚᱛᱟᱱ ᱠᱷᱚᱜᱮᱱᱫᱨᱚᱱᱟᱛᱷ ᱵᱟᱥᱠᱮ ᱜᱚᱢᱠᱮ᱾ ᱢᱟᱱᱚᱛᱟᱱ ᱠᱷᱚᱜᱮᱱᱫᱨᱚᱱᱟᱛᱷ ᱵᱟᱥᱠᱮ ᱜᱚᱢᱠᱮ, ᱱᱩᱭ ᱫᱚ ᱜᱳᱣᱟᱞᱵᱮᱲᱟ ᱡᱷᱟᱲᱜᱨᱟᱢ ᱠᱷᱚᱱ ᱥᱮᱴᱮᱨ ᱮ ᱛᱟᱦᱮᱱ ᱠᱟᱱ ᱛᱟᱵᱚᱱᱟ ᱟᱨ ᱟᱵᱚ ᱠᱚ ᱥᱟᱢᱟᱝ ᱨᱮ ᱨᱟᱦᱟ ᱨᱟᱥᱟᱭ ᱟᱹᱲᱛᱤ ᱟᱵᱚᱱᱟ ᱢᱟᱱᱚᱛᱟᱱ ᱠᱷᱚᱜᱮᱱᱫᱨᱚᱱᱟᱛᱷ ᱵᱟᱥᱠᱮ ᱜᱚᱢᱠᱮ᱾ ᱡᱚᱦᱟᱨ ᱜᱮ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱤᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱠᱷᱲᱟ ᱨᱮ ᱥᱮᱞᱮᱫ ᱟᱠᱟᱱ ᱜᱚᱢᱠᱮ ᱠᱚ, ᱟᱸᱡᱚᱢᱤᱭᱟᱹ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱢᱤᱫᱴᱟᱝ ᱞᱟᱜᱽᱲᱮ ᱥᱮᱨᱮᱧ ᱥᱟᱯᱲᱟᱣ ᱠᱟᱛᱮᱧ ᱥᱮᱴᱮᱨ ᱟᱠᱟᱱᱟ᱾ ᱢᱟ ᱮᱱᱠᱷᱟᱱ ᱵᱟᱝ ᱫᱮᱨᱤ ᱠᱟᱛᱮ ᱥᱮᱨᱮᱧ ᱤᱧ ᱮᱛᱚᱦᱚᱵᱮᱫ ᱛᱟᱵᱚᱱᱟ᱾ ᱡᱚᱦᱟᱨ ᱜᱮ, ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ᱾ ᱟᱪᱪᱷᱟ᱾ ᱫᱷᱟᱹᱨᱛᱤ ᱨᱮ ᱧᱩᱛᱩᱢ ᱫᱟᱫᱟᱧ ᱫᱚᱦᱚᱭᱟ, ᱦᱮᱸᱥᱟᱜ ᱵᱟᱲᱮ ᱫᱟᱨᱮᱧ ᱨᱚᱦᱚᱭᱟ, ᱦᱮᱸᱥᱟᱜ ᱵᱟᱲᱮ ᱫᱟᱨᱮᱧ ᱨᱚᱦᱚᱭᱟ᱾ ᱫᱷᱟᱹᱨᱛᱤ ᱨᱮ ᱧᱩᱛᱩᱢ ᱫᱟᱫᱟᱧ ᱫᱚᱦᱚᱭᱟ, ᱦᱮᱸᱥᱟᱜ ᱵᱟᱲᱮ ᱫᱟᱨᱮᱧ ᱨᱚᱦᱚᱭᱟ, ᱦᱮᱸᱥᱟᱜ ᱵᱟᱲᱮ ᱫᱟᱨᱮᱧ ᱨᱚᱦᱚᱭᱟ᱾ ᱡᱚᱛᱚᱱ ᱡᱚᱜᱟᱣ ᱠᱟᱛᱮ ᱦᱟᱨᱟ ᱵᱩᱨᱩᱭᱟ, ᱫᱷᱟᱹᱨᱛᱤ ᱥᱟᱨᱟ ᱧᱩᱛᱩᱢ ᱫᱚᱦᱚᱭᱟ, ᱫᱷᱟᱹᱨᱛᱤ ᱥᱟᱨᱟ ᱧᱩᱛᱩᱢ ᱫᱚᱦᱚᱭᱟ᱾ ᱥᱟᱹᱨᱫᱤ ᱥᱤᱛᱩᱝ ᱟᱞᱟ ᱟᱞᱟ ᱫᱤᱱ ᱨᱮ ᱟᱞᱟ ᱥᱩᱛᱟᱹ ᱡᱤᱣᱤ ᱡᱚᱦᱟᱨ᱾ ᱡᱚᱦᱟᱨ ᱥᱟᱱᱟᱢ ᱠᱚᱜᱮ, ᱡᱚᱦᱟᱨ᱾ ᱟᱹᱰᱤ ᱟᱹᱰᱤ ᱢᱚᱡᱽ ᱥᱮᱨᱮᱧ᱾ ᱫᱷᱟᱹᱨᱛᱤ ᱨᱮ ᱧᱩᱛᱩᱢ ᱫᱟᱫᱟᱧ ᱫᱚᱦᱚᱭᱟ, ᱦᱮᱸᱥᱟᱜ ᱵᱟᱲᱮ ᱫᱟᱨᱮᱧ ᱨᱚᱦᱚᱭᱟ᱾ ᱟᱹᱰᱤ ᱱᱟᱯᱟᱭ ᱢᱤᱫᱴᱟᱝ ᱥᱮᱨᱮᱧ᱾ ᱢᱤᱫ ᱰᱚᱸᱰᱮᱠ ᱨᱮ ᱦᱚᱲᱢᱚ ᱠᱚ ᱞᱩᱦᱩᱠᱮᱱ ᱞᱮᱠᱟ ᱟᱹᱭᱠᱟᱹᱣ ᱮᱱᱟ᱾ ᱮᱱᱮᱡ ᱟᱠᱷᱲᱟ ᱨᱮ ᱯᱟᱞᱮ ᱟᱹᱭᱩᱨ ᱤᱫᱤ ᱠᱮᱫ ᱵᱚᱱ ᱞᱮᱠᱟ ᱜᱮ ᱟᱹᱭᱠᱟᱹᱣ ᱮᱱᱟ᱾ ᱟᱹᱰᱤ ᱢᱚᱡᱽ, ᱟᱹᱰᱤ ᱱᱟᱯᱟᱭ ᱢᱤᱫᱴᱟᱝ ᱥᱮᱨᱮᱧ, ᱞᱟᱜᱽᱲᱮ ᱥᱮᱨᱮᱧ ᱮ ᱟᱬᱛᱤᱭᱟᱫ ᱵᱚᱱ ᱠᱷᱟᱹᱛᱤᱨ ᱢᱟᱱᱚᱛᱟᱱ ᱠᱷᱚᱜᱮᱱᱫᱨᱚᱱᱟᱛᱷ ᱵᱟᱥᱠᱮ ᱜᱚᱢᱠᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱶᱛᱮ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱭᱟ᱾ ᱚᱱᱟ ᱥᱟᱶᱛᱮ ᱱᱮᱣᱛᱟᱢ ᱛᱟᱦᱮᱱ ᱠᱟᱱᱟ ᱱᱚᱣᱟ ᱛᱟᱭᱚᱢ ᱫᱟᱨᱟᱢ ᱟᱞᱮᱭᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱨᱚ ᱥᱮᱴᱮᱨᱮᱢ ᱛᱟᱦᱮᱱ ᱛᱟᱵᱚᱱᱟ᱾ ᱟᱨ ᱱᱚᱝᱠᱟ ᱜᱮ ᱟᱹᱰᱤ ᱢᱚᱡᱽ, ᱟᱹᱰᱤ ᱱᱟᱯᱟᱭ ᱱᱟᱯᱟᱭ ᱥᱮᱨᱮᱧ ᱟᱢ ᱟᱵᱚ ᱠᱚ ᱥᱟᱢᱟᱝ ᱨᱮᱢ ᱥᱮᱨᱮᱧ ᱟᱵᱚᱱᱟ, ᱨᱟᱦᱟ ᱨᱟᱥᱟᱢ ᱟᱹᱲᱛᱤ ᱟᱵᱚᱱᱟ᱾ ᱱᱚᱣᱟ ᱟᱨᱫᱟᱥ ᱫᱚᱦᱚ ᱠᱟᱛᱮ ᱜᱮ ᱫᱚᱦᱲᱟ ᱛᱮ ᱟᱨᱦᱚᱸ ᱥᱟᱨᱦᱟᱣ ᱟᱨ ᱢᱟᱱᱚᱛ ᱡᱚᱦᱟᱨᱤᱧ ᱪᱟᱞᱟᱢ ᱠᱟᱱᱟ᱾ ᱱᱤᱛᱚᱜ ᱫᱚ ᱟᱠᱷᱲᱟ ᱨᱮᱱᱟᱜ ᱮᱠᱟᱞ ᱢᱩᱪᱟᱹᱫ ᱩᱛᱟᱹᱨ ᱨᱮᱵᱚᱱ ᱦᱮᱡ ᱥᱮᱴᱮᱨ ᱟᱠᱟᱱᱟ᱾ ᱟᱨ ᱥᱟᱱᱟᱢ ᱠᱚᱜᱮ ᱟᱨᱦᱚᱸ ᱫᱚᱦᱲᱟ ᱛᱮ ᱡᱚᱦᱟᱨᱤᱧ ᱪᱟᱞ ᱟᱵᱚᱱ ᱠᱟᱱᱟ᱾ ᱟᱨ ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ, ᱫᱟᱨᱟᱭ ᱠᱟᱱ ᱪᱟᱸᱫᱚ ᱟᱨᱦᱚᱸ ᱱᱚᱝᱠᱟ ᱜᱮ ᱥᱟᱱᱟᱢ ᱠᱚ ᱥᱮᱴᱮᱨᱚᱜ ᱛᱟᱵᱚᱱ ᱯᱮ᱾ ᱟᱨ ᱱᱚᱝᱠᱟ ᱜᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱨᱦᱚᱸ ᱵᱚᱱ ᱢᱟᱲᱟᱝ ᱥᱮᱫ ᱵᱚᱱ ᱞᱟᱦᱟ ᱤᱫᱤᱭᱟ᱾ ᱥᱟᱱᱟᱢ ᱠᱚ ᱟᱨᱫᱟᱥ ᱫᱚᱦᱚ ᱠᱟᱛᱮ ᱟᱨ ᱥᱟᱱᱟᱢ ᱠᱚ ᱫᱚᱦᱲᱟ ᱛᱮ ᱡᱚᱦᱟᱨ ᱪᱟᱞ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚ ᱡᱚᱦᱟᱨ᱾ ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ᱾ ᱡᱚᱦᱟᱨ ᱜᱮ᱾